ᱱᱮᱴ ᱥᱮᱴ ᱤᱱᱥᱯᱤᱨᱮᱥᱚᱱ ᱠᱞᱟᱥ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱥᱟᱱᱛᱟᱲᱤ ᱥᱟᱵᱡᱮᱠᱴ ᱨᱮᱱᱟᱜ ᱠᱞᱟᱥ ᱦᱩᱭᱩᱜᱼᱟ᱾ ᱥᱟᱱᱛᱟᱲᱤ ᱥᱟᱵᱡᱮᱠᱴ ᱱᱮᱴ ᱨᱮᱭᱟᱜ ᱢᱤᱫᱴᱮᱱ ᱡᱟᱦᱟᱸ ᱴᱚᱯᱤᱠᱥ ᱢᱮᱱᱟᱜᱼᱟ, ᱚᱱᱟ ᱫᱚ ᱦᱩᱭᱩᱜ ᱠᱟᱱᱟ ᱤᱛᱷᱱᱳᱞᱚᱡᱤ᱾ ᱱᱚᱣᱟ ᱤᱛᱷᱱᱳᱞᱚᱡᱤ ᱵᱟᱵᱚᱫ ᱛᱮᱜᱮ ᱛᱮᱦᱮᱧ ᱠᱞᱟᱥ ᱮ ᱦᱟᱛᱟᱣᱟᱭ ᱢᱟᱱᱚᱛᱟᱱ ᱱᱚᱫᱩᱱᱟᱛᱷ ᱢᱩᱨᱢᱩ ᱜᱚᱢᱠᱮ᱾ ᱢᱟᱱᱚᱛᱟᱱ ᱱᱚᱫᱩᱱᱟᱛᱷ ᱢᱩᱨᱢᱩ ᱜᱚᱢᱠᱮ ᱫᱚ ᱡᱷᱟᱲᱜᱨᱟᱢ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱨᱮᱱ ᱥᱟᱱᱛᱟᱲᱤ ᱨᱮᱱ ᱢᱟᱪᱮᱫ ᱠᱟᱱᱟᱭ᱾ ᱱᱤᱛᱚᱜ ᱢᱟᱱᱚᱛᱟᱱ ᱱᱚᱫᱩᱱᱟᱛᱷ ᱢᱩᱨᱢᱩ ᱜᱚᱢᱠᱮᱧ ᱱᱮᱦᱚᱨᱟᱭᱟ ᱛᱮᱦᱮᱧᱟᱜ ᱠᱞᱟᱥ ᱮᱦᱚᱵ ᱞᱟᱹᱜᱤᱫ ᱛᱮ᱾ ᱥᱟᱱᱟᱢ ᱠᱚᱜᱮ ᱥᱟᱹᱜᱩᱱ ᱤᱵᱷᱤᱱᱤᱝ, ᱥᱟᱹᱜᱩᱱ ᱥᱤᱸᱜᱟᱹᱲ᱾ ᱛᱮᱦᱮᱧ ᱡᱟᱹᱛᱤ ᱵᱤᱜᱽᱜᱟᱱ ᱤᱫᱤ ᱠᱟᱛᱮ ᱵᱚᱱ ᱟᱞᱳᱪᱚᱱᱟᱭᱟ᱾ ᱡᱟᱹᱛᱤ ᱵᱤᱜᱽᱜᱟᱱ ᱚᱱᱟ ᱥᱤᱞᱮᱵᱟᱥ ᱨᱮ ᱤᱭᱩᱱᱤᱴ 1 ᱨᱮ ᱢᱮᱱᱟᱜᱼᱟ᱾ ᱱᱚᱰᱮ ᱧᱮᱞ ᱟᱠᱟᱱᱟ ᱡᱮ ᱡᱟᱦᱟᱸ ᱛᱤᱱᱟᱹᱜ ᱟᱹᱫᱤᱢ ᱡᱟᱹᱛᱤ ᱢᱮᱱᱟᱜ ᱠᱚᱣᱟ, ᱴᱨᱟᱭᱤᱵᱽ ᱢᱮᱱᱟᱜ ᱠᱚᱣᱟ, ᱩᱱᱠᱩ ᱤᱫᱤ ᱠᱟᱛᱮ ᱥᱟᱱᱟᱢ ᱠᱤᱪᱷᱩ ᱢᱮᱱᱟᱜᱼᱟ᱾ ᱩᱱᱠᱩᱣᱟᱜ ᱟᱹᱨᱤᱪᱟᱹᱞᱤ, ᱩᱱᱠᱩ ᱨᱮᱱ ᱵᱚᱸᱜᱟ ᱵᱩᱨᱩ, ᱩᱱᱠᱩ ᱨᱮᱱ ᱯᱷᱟᱹᱫ ᱢᱟᱱᱣᱟ ᱠᱷᱚᱱ ᱮᱦᱚᱵ ᱠᱟᱛᱮ ᱡᱟ ᱠᱤᱪᱷᱩ ᱡᱚᱛᱚ ᱜᱮ ᱱᱚᱣᱟ ᱡᱟᱹᱛᱤ ᱵᱤᱜᱽᱜᱟᱱ ᱨᱮ ᱯᱟᱲᱦᱟᱣ ᱦᱩᱭᱩᱜᱼᱟ᱾ ᱚᱱᱟᱛᱮ ᱛᱮᱦᱮᱧ ᱫᱚ ᱡᱟᱹᱛᱤ ᱵᱤᱜᱽᱜᱟᱱ ᱵᱚᱱ ᱯᱟᱲᱦᱟᱣᱟ᱾ ᱱᱚᱰᱮ ᱢᱤᱫᱴᱟᱝ PDF ᱟᱜ ᱠᱳᱞᱮᱫ ᱛᱟᱵᱚᱱᱟ, ᱚᱱᱟ ᱧᱮᱞ ᱛᱟᱵᱚᱱ ᱯᱮ᱾ ᱪᱟᱞᱟᱣ ᱠᱟᱱᱟ? ᱦᱮᱸ, ᱦᱮᱡ ᱠᱟᱱᱟ᱾ ᱦᱮᱸ, ᱦᱮᱡ ᱠᱟᱱᱟ᱾ ᱟᱪᱪᱷᱟ᱾ ᱱᱚᱣᱟ PDF ᱠᱟᱹᱡ ᱧᱮᱞ ᱛᱟᱵᱚᱱ ᱯᱮ᱾ ᱟᱫᱚ ᱥᱚᱨᱴ ᱥᱚᱨᱴ ᱦᱟᱞᱠᱟ ᱦᱟᱞᱠᱟ ᱵᱚᱱ ᱴᱟᱪ ᱤᱫᱤᱭᱟ᱾ ᱟᱫᱚ ᱩᱱᱟᱹᱜ ᱫᱚ ᱦᱟᱸᱜ 1 ᱜᱷᱚᱱᱴᱟ ᱵᱷᱤᱛᱤᱨ ᱨᱮ ᱟᱥᱚᱞ ᱟᱥᱚᱞ ᱡᱤᱱᱤᱥ ᱠᱚᱵᱚᱱ ᱯᱟᱲᱦᱟᱣ ᱤᱫᱤᱭᱟ᱾ ᱴᱷᱤᱠ ᱜᱮᱭᱟ? ᱱᱚᱰᱮ ᱯᱳᱭᱞᱳ ᱨᱮ ᱧᱮᱞ ᱯᱮ, ᱱᱚᱣᱟ PDF ᱞᱟᱲᱟ ᱞᱮᱠᱷᱟᱱ ᱧᱮᱞᱟᱯᱮ ᱯᱮᱭᱟ ᱯᱤᱥᱴᱟ ᱢᱮᱱᱟᱜᱼᱟ᱾ ᱵᱟᱨᱭᱟ ᱯᱤᱥᱴᱟ ᱫᱚ ᱢᱮᱱᱟᱜᱼᱟ ᱱᱩᱠᱩ ᱟᱹᱫᱤᱢ ᱡᱟᱹᱛᱤ ᱠᱚ ᱤᱫᱤ ᱠᱟᱛᱮ ᱩᱱᱠᱩᱣᱟᱜ ᱰᱤᱴᱮᱞᱥ ᱢᱮᱱᱟᱜᱼᱟ᱾ ᱚᱱᱟ ᱛᱟᱭᱚᱢ ᱢᱩᱪᱟᱹᱫ ᱨᱮ ᱢᱮᱱᱟᱜᱼᱟ ᱯᱨᱮᱠᱴᱤᱥ ᱥᱮᱴ 30ᱴᱤ ᱠᱚᱥᱪᱮᱱ ᱢᱮᱱᱟᱜᱼᱟ᱾ ᱱᱚᱣᱟ ᱠᱚᱥᱪᱮᱱ ᱠᱚᱫᱚ ᱵᱮᱥᱤᱨ ᱵᱷᱟᱜᱽ ᱜᱮ ᱞᱟᱦᱟᱛᱮ ᱯᱚᱨᱤᱠᱠᱷᱟ ᱠᱚᱨᱮ ᱧᱩᱨ ᱵᱟᱲᱟ ᱟᱠᱟᱱᱟ, ᱢᱤᱫ ᱫᱷᱟᱣ ᱵᱟᱨ ᱫᱷᱟᱣ᱾ ᱟᱹᱰᱤ ᱤᱢᱯᱚᱨᱴᱮᱱᱴ ᱠᱚᱥᱪᱮᱱ ᱠᱟᱱᱟ, ᱚᱱᱟ ᱦᱚᱸ ᱱᱮᱠᱥᱴ ᱴᱟᱭᱤᱢ ᱧᱩᱨ ᱦᱚᱸ ᱫᱟᱲᱮᱭᱟᱜᱼᱟ᱾ ᱚᱱᱟᱛᱮ ᱚᱱᱟ ᱢᱩᱪᱟᱹᱫ ᱨᱮ ᱚᱱᱟ ᱵᱚᱱ ᱜᱟᱞᱢᱟᱨᱟᱣᱟ᱾ ᱵᱟᱨᱭᱟ ᱚᱯᱥᱮᱱ ᱢᱮᱱᱟᱜᱼᱟ, ᱚᱱᱟ ᱵᱷᱤᱛᱤᱨ ᱨᱮ ᱢᱤᱫᱴᱮᱱ ᱮᱱᱥᱟᱨ ᱫᱟᱲᱮᱭᱟᱜᱼᱟ ᱟᱵᱚ᱾ ᱛᱚ ᱧᱮᱞ ᱯᱮ, ᱯᱳᱭᱞᱳ ᱨᱮ ᱡᱷᱟᱲᱠᱷᱚᱸᱰ, ᱚᱱᱟ ᱠᱚᱥᱪᱮᱱ ᱧᱩᱨ ᱵᱟᱲᱟ ᱞᱮᱱ ᱛᱟᱦᱮᱸᱫ ᱡᱮ ᱡᱷᱟᱲᱠᱷᱚᱸᱰ ᱯᱚᱱᱚᱛ ᱥᱮ ᱡᱷᱟᱲᱠᱷᱚᱸᱰ ᱥᱴᱮᱴ ᱛᱤᱱᱟᱹᱜ ᱥᱟᱞ ᱨᱮ ᱵᱮᱱᱟᱣ ᱞᱮᱱᱟ ᱥᱮ ᱛᱤᱱᱟᱹᱜ ᱥᱟᱞ ᱨᱮ ᱱᱚᱣᱟ ᱮᱥᱴᱟᱵᱞᱤᱥ ᱞᱮᱱ ᱛᱟᱦᱮᱸᱫ᱾ ᱚᱱᱮ ᱱᱚᱰᱮ ᱵᱨᱮᱠᱮᱴ ᱨᱮᱜᱮ ᱢᱮᱱᱟᱜᱼᱟ 2000 ᱥᱮᱨᱢᱟ 15 ᱱᱚᱵᱷᱮᱢᱵᱚᱨ᱾ ᱤᱱᱟᱹ ᱯᱚᱨᱮ ᱡᱷᱟᱲᱠᱷᱚᱸᱰ ᱥᱴᱮᱴ ᱨᱮᱱᱟᱜ ᱱᱚᱰᱮ ᱵᱚᱱ ᱧᱮᱞᱟ ᱮᱥᱮᱢᱵᱞᱤ, ᱢᱟᱱᱮ ᱚᱸᱰᱮ MLA ᱡᱚᱠᱷᱚᱱ ᱵᱷᱳᱴ ᱦᱩᱭᱩᱜᱼᱟ, ᱮᱥᱮᱢᱵᱞᱤ ᱵᱷᱳᱴ, ᱵᱤᱫᱷᱟᱱ ᱥᱚᱵᱷᱟ ᱵᱷᱳᱴ, ᱚᱸᱰᱮ 81ᱴᱤ ᱚᱱᱟ ᱥᱤᱴ ᱢᱮᱱᱟᱜᱼᱟ᱾ ᱯᱟᱨᱞᱟᱢᱮᱱᱴ ᱨᱮ ᱢᱮᱱᱟᱜᱼᱟ, MP ᱡᱟᱦᱟᱸ ᱠᱚ ᱢᱮᱱᱟᱜᱼᱟ, ᱚᱸᱰᱮ 14ᱴᱤ ᱢᱮᱱᱟᱜᱼᱟ᱾ ᱟᱨ ᱨᱟᱡᱽᱡᱚ ᱥᱚᱵᱷᱟ ᱨᱮ ᱛᱩᱨᱩᱭ ᱜᱚᱴᱟᱝ᱾ ᱛᱟᱨᱯᱚᱨᱮ ᱧᱮᱞᱟᱵᱚᱱ total MP seat, tribes in India, Bharat ᱫᱤᱥᱚᱢ ᱨᱮ ᱟᱵᱚ ᱴᱨᱟᱭᱤᱵᱥ ᱠᱚᱣᱟᱜ ᱛᱤᱱᱟᱹᱜ ᱟᱵᱚᱨᱮᱱ MP ᱠᱚ ᱦᱩᱭ ᱫᱟᱲᱮᱭᱟᱜᱼᱟ᱾ ᱦᱮᱸ, ᱚᱱᱟ ᱱᱚᱰᱮ 47ᱴᱤ ᱢᱮᱱᱟᱜᱼᱟ ᱴᱳᱴᱟᱞ ᱚᱞ ᱚᱵᱷᱟᱨ ᱫᱚ ᱤᱱᱰᱤᱭᱟ ᱨᱮ 543ᱴᱤ ᱜᱟᱱ ᱥᱤᱴ ᱢᱮᱱᱟᱜᱼᱟ᱾ ᱤᱱᱟᱹ ᱯᱚᱨᱮ ᱵᱚᱱ ᱧᱮᱞᱟ ᱯᱨᱚᱛᱤᱴᱤ ᱥᱴᱮᱴ ᱨᱮ ᱡᱟᱦᱟᱸ ᱥᱴᱮᱴ ᱠᱚᱨᱮ ᱟᱵᱚ ᱟᱹᱫᱤᱵᱟᱹᱥᱤ ᱠᱚ ᱢᱮᱱᱟᱜ ᱠᱚᱣᱟ, ᱴᱨᱟᱭᱤᱵᱥ ᱠᱚ ᱢᱮᱱᱟᱜ ᱠᱚᱣᱟ, ᱚᱱᱟ ᱠᱚᱨᱮ ᱛᱤᱱᱟᱹᱜ ᱛᱤᱱᱟᱹᱜ ᱠᱟᱛᱮ ᱢᱮᱱᱟᱜ ᱠᱚᱣᱟ᱾ ᱟᱫᱚ ᱟᱹᱫᱤᱵᱟᱹᱥᱤ ᱢᱟ ᱟᱹᱰᱤ ᱩᱥᱛᱟᱹᱭ, ᱴᱨᱟᱭᱤᱵᱥ ᱢᱟ ᱟᱹᱰᱤ ᱩᱥᱛᱟᱹᱭ ᱜᱳᱥᱴᱤ᱾ ᱚᱱᱟᱛᱮ ᱧᱮᱞᱟᱵᱚᱱ ᱴᱳᱴᱟᱞ ᱴᱨᱟᱭᱤᱵᱥ ᱥᱴᱮᱴ ᱣᱟᱭᱤᱡ 32, ᱡᱷᱟᱲᱠᱷᱚᱸᱰ ᱥᱴᱮᱴ ᱨᱮ 32 ᱜᱚᱴᱟᱝ ᱵᱟ ᱴᱨᱟᱭᱤᱵᱽ ᱢᱮᱱᱟᱜ ᱠᱚᱣᱟ, ᱟᱹᱫᱤᱵᱟᱹᱥᱤ ᱢᱮᱱᱟᱜ ᱠᱚᱣᱟ᱾ ᱟᱵᱚ ᱯᱚᱥᱪᱤᱢ ᱵᱟᱝᱞᱟ ᱨᱮ 40ᱴᱤ, ᱱᱚᱣᱟᱴᱟᱜ ᱠᱚᱥᱪᱮᱱ ᱧᱩᱨ ᱞᱮᱱ ᱛᱟᱦᱮᱸᱜᱼᱟ ᱯᱨᱟᱭ ᱥᱮᱴ 2018 17 ᱱᱚᱝᱠᱟ ᱞᱟᱦᱟᱛᱮ ᱢᱤᱫᱴᱮᱱ ᱦᱩᱭ ᱞᱮᱱᱟ, ᱚᱱᱟᱴᱟᱜ ᱨᱮ ᱱᱚᱣᱟᱴᱟᱜ ᱠᱚᱥᱪᱮᱱ ᱦᱮᱡ ᱞᱮᱱᱟ ᱡᱮ ᱯᱚᱥᱪᱤᱢ ᱵᱟᱝᱞᱟ ᱯᱚᱱᱚᱛ ᱨᱮ ᱛᱤᱱᱟᱹᱜ ᱟᱹᱫᱤᱵᱟᱹᱥᱤ ᱢᱮᱱᱟᱜ ᱠᱚᱣᱟ? 40, 41, 42, 44 ᱱᱚᱝᱠᱟ ᱚᱯᱥᱮᱱ ᱛᱟᱦᱮᱸ ᱠᱟᱱᱟ᱾ ᱛᱟᱨᱯᱚᱨᱮ ᱳᱰᱤᱥᱟ ᱨᱮ ᱵᱚᱱ ᱧᱮᱞ ᱠᱚᱣᱟ, ᱳᱰᱤᱥᱟ ᱫᱚ ᱟᱹᱰᱤ ᱡᱟᱹᱥᱛᱤ ᱜᱮ ᱢᱮᱱᱟᱜ ᱠᱚᱣᱟ, 62, ᱟᱨ ᱵᱤᱦᱟᱨ ᱨᱮ ᱵᱚᱱ ᱧᱮᱞ ᱠᱚᱣᱟ 30 ᱜᱚᱴᱟᱝ᱾ ᱤᱱᱟᱹ ᱛᱟᱭᱚᱢ ᱧᱮᱞᱟᱵᱚᱱ ᱱᱚᱰᱮ 1 2 ᱠᱟᱛᱮ ᱟᱹᱰᱤ ᱩᱛᱟᱹᱨ ᱡᱟᱹᱛᱤ ᱢᱮᱱᱟᱜ ᱠᱚᱣᱟ, ᱜᱳᱥᱴᱤ ᱢᱮᱱᱟᱜ ᱠᱚᱣᱟ᱾ ᱛᱟᱨᱯᱚᱨᱮ ᱯᱨᱚᱡᱟᱛᱤ ᱢᱮᱱᱟᱜᱼᱟ, ᱪᱮᱛᱟᱱ ᱨᱮ ᱧᱮᱞ ᱯᱮ ᱦᱟᱸᱜ, ᱛᱟᱨᱯᱚᱨᱮ ᱵᱷᱟᱥᱟ ᱯᱚᱨᱤᱵᱟᱨ ᱢᱮᱱᱟᱜᱼᱟ, ᱚᱠᱟ ᱵᱷᱟᱥᱟ ᱯᱚᱨᱤᱵᱟᱨ ᱨᱮᱱ ᱠᱟᱱᱟ ᱠᱚ, ᱯᱮᱥᱟ ᱥᱮ ᱡᱤᱵᱤᱠᱟ, ᱩᱱᱠᱩᱣᱟᱜ ᱟᱹᱥᱩᱞᱚᱜ ᱦᱚᱨᱟ ᱪᱮᱫ ᱛᱟᱠᱚ, ᱩᱱᱠᱩᱣᱟᱜ ᱯᱮᱥᱟ ᱪᱮᱫ ᱛᱟᱠᱚ, ᱚᱱᱟ ᱛᱟᱭᱚᱢ ᱢᱮᱱᱟᱜᱼᱟ ᱟᱠᱚᱨᱮᱱ ᱵᱚᱸᱜᱟ ᱵᱩᱨᱩ, ᱥᱟᱶ ᱥᱟᱶᱛᱮ ᱟᱛᱳ ᱨᱮᱱ ᱦᱮᱰ ᱡᱟᱦᱟᱸᱭ ᱫᱚ ᱜᱨᱟᱢ ᱯᱨᱚᱫᱷᱟᱱ, ᱱᱚᱣᱟ ᱥᱟᱶᱛᱮ ᱟᱨᱚ ᱟᱹᱰᱤ ᱟᱭᱢᱟ ᱞᱮᱠᱟᱱᱟᱜ ᱤᱭᱟᱹ ᱠᱚ ᱢᱮᱱᱟᱜᱼᱟ, ᱡᱟᱦᱟᱸ ᱠᱚᱫᱚ ᱚᱱᱟ ᱩᱱᱠᱩ ᱡᱟᱹᱛᱤ ᱵᱷᱤᱛᱤᱨ ᱨᱮ ᱟᱹᱰᱤ ᱤᱢᱯᱚᱨᱴᱮᱱᱴ᱾ ᱯᱳᱭᱞᱳ ᱨᱮᱵᱚᱱ ᱧᱮᱞᱟ, ᱧᱮᱞ ᱠᱚᱣᱟ ᱩᱥᱩᱨ᱾ ᱱᱩᱠᱩ ᱩᱥᱩᱨ ᱫᱚ ᱫᱨᱟᱵᱤᱲᱤᱭᱟᱱ ᱯᱨᱚᱡᱟᱛᱤ ᱨᱮᱱ ᱠᱟᱱᱟ ᱠᱚ᱾ ᱩᱱᱠᱩᱣᱟᱜ ᱵᱷᱟᱥᱟ ᱯᱚᱨᱤᱵᱟᱨ ᱫᱚ ᱩᱥᱩᱨᱤ, ᱚᱥᱴᱨᱳ ᱮᱥᱤᱭᱟᱴᱤᱠ ᱵᱷᱟᱥᱟ ᱯᱚᱨᱤᱵᱟᱨ ᱨᱮᱱᱟᱜ ᱜᱮ ᱠᱟᱱᱟ, ᱯᱚᱨᱤᱵᱟᱨ ᱨᱮᱱ ᱠᱟᱱᱟ᱾ ᱩᱱᱠᱩᱣᱟᱜ ᱡᱤᱵᱤᱠᱟ ᱵᱚᱱ ᱧᱮᱞᱟ, ᱱᱚᱣᱟ ᱦᱚᱸ ᱩᱱᱠᱩᱣᱟᱜ ᱯᱮᱥᱟ ᱫᱚ ᱛᱟᱦᱮᱸ ᱠᱟᱱ ᱛᱟᱠᱚᱣᱟ, ᱢᱮᱱᱟᱜ ᱛᱟᱠᱚᱣᱟ, ᱥᱮ ᱱᱩᱠᱩ ᱫᱚ ᱢᱮᱲᱦᱮᱫ ᱨᱮᱱᱟᱜ ᱡᱤᱱᱤᱥ ᱠᱚ ᱵᱮᱱᱟᱣᱟ, ᱢᱮᱲᱦᱮᱫ ᱜᱚᱞᱟᱣ ᱠᱟᱛᱮ ᱟᱭᱢᱟ ᱨᱚᱠᱚᱢ ᱡᱤᱱᱤᱥ ᱠᱚ ᱵᱮᱱᱟᱣᱟ᱾ ᱩᱱᱠᱩ ᱨᱮᱱ ᱵᱚᱸᱜᱟ ᱵᱩᱨᱩ ᱫᱚ ᱥᱤᱧ ᱵᱚᱸᱜᱟ᱾ ᱟᱨ ᱱᱚᱰᱮ ᱢᱤᱫᱴᱮᱱ ᱜᱤᱛᱤᱡ ᱚᱲᱟᱜ, ᱡᱚᱵᱟ ᱜᱨᱤᱦᱚ ᱜᱤᱛᱤᱡ ᱚᱲᱟᱜ᱾ ᱟᱫᱚ ᱜᱤᱛᱤᱡ ᱚᱲᱟᱜ ᱫᱚ ᱪᱮᱫ ᱠᱟᱱᱟ? ᱩᱥᱩᱨ ᱱᱚᱰᱮ ᱩᱱᱠᱩ ᱡᱟᱹᱛᱤ ᱨᱮᱱ ᱡᱟᱦᱟᱸᱭ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ, ᱩᱱᱠᱩ ᱥᱟᱶᱛᱟ ᱨᱮᱱᱟᱜ ᱮᱱᱮᱡ ᱥᱮᱨᱮᱧ ᱟᱹᱨᱤᱪᱟᱹᱞᱤ ᱥᱟᱱᱟᱢ ᱞᱮᱠᱟᱱᱟᱜ ᱱᱚᱰᱮ ᱜᱤᱛᱤᱡ ᱚᱲᱟᱜ ᱢᱤᱫᱴᱮᱱ ᱡᱟᱭᱜᱟ ᱢᱮᱱᱟᱜᱼᱟ, ᱴᱷᱟᱶ ᱢᱮᱱᱟᱜᱼᱟ, ᱠᱞᱟᱵᱽ ᱚᱲᱟᱜ ᱞᱮᱠᱟ ᱦᱚᱸ ᱞᱟᱹᱭ ᱜᱟᱱᱚᱜᱼᱟ᱾ ᱮᱢᱱᱤ ᱢᱟᱱᱮ ᱵᱩᱡᱷᱟᱹᱣ ᱞᱮᱠᱟ ᱛᱮᱫᱚ ᱚᱸᱰᱮ ᱩᱱᱠᱩ ᱠᱚ ᱥᱮᱬᱟᱭᱟ, ᱚᱱᱟ ᱫᱚ ᱜᱤᱛᱤᱡ ᱚᱲᱟᱜ ᱠᱚ ᱧᱩᱛᱩᱢ ᱛᱟᱠᱚᱣᱟ᱾ ᱤᱱᱟᱹ ᱛᱟᱭᱚᱢ 2 ᱱᱚᱢᱵᱚᱨ ᱪᱟᱞᱟᱜᱼᱟ ᱳᱨᱟᱣ᱾ ᱳᱨᱟᱣ ᱡᱟᱹᱛᱤ ᱵᱚᱱ ᱧᱮᱞ ᱠᱚᱣᱟ, ᱱᱩᱠᱩ ᱫᱚ ᱫᱨᱟᱵᱤᱲᱤᱭᱟᱱ ᱯᱨᱚᱡᱟᱛᱤ ᱨᱮᱱ ᱠᱟᱱᱟ ᱠᱚ᱾ ᱟᱨ ᱩᱱᱠᱩᱣᱟᱜ ᱵᱷᱟᱥᱟ ᱫᱚ ᱦᱩᱭᱩᱜ ᱠᱟᱱ, ᱩᱱᱠᱩᱣᱟᱜ ᱯᱟᱹᱨᱥᱤ ᱫᱚ ᱦᱩᱭᱩᱜ ᱠᱟᱱ ᱛᱟᱠᱚᱣᱟ ᱠᱩᱠᱩ᱾ ᱱᱚᱣᱟ ᱫᱚ ᱫᱨᱟᱵᱤᱲᱤᱭᱟᱱ ᱵᱷᱟᱥᱟ ᱯᱚᱨᱤᱵᱟᱨ ᱨᱮᱱᱟᱜ ᱜᱮ ᱠᱟᱱᱟ᱾ ᱱᱩᱠᱩ ᱱᱩᱠᱩᱣᱟᱜ ᱯᱟᱲᱦᱟᱣ ᱵᱮᱵᱚᱥᱛᱷᱟ ᱢᱮᱱᱟᱜ ᱛᱟᱠᱚᱣᱟ᱾ ᱜᱨᱟᱢ, ᱱᱩᱠᱩ ᱯᱨᱚᱫᱷᱟᱱ ᱦᱮᱰ ᱠᱟᱱ ᱛᱟᱠᱚᱣᱟᱭ ᱯᱟᱲᱟ ᱟᱨ ᱫᱮᱵᱚᱛᱟ ᱫᱚ ᱵᱚᱸᱜᱟ ᱵᱩᱨᱩ ᱟᱠᱚᱭᱤᱡ ᱫᱷᱚᱨᱢᱮᱥ᱾ ᱱᱚᱣᱟ ᱫᱚ ᱠᱚᱥᱪᱮᱱ ᱞᱟᱦᱟᱛᱮ ᱦᱮᱡ ᱵᱟᱲᱟ ᱟᱠᱟᱱᱟ᱾ ᱡᱟᱦᱟᱸ ᱠᱚ ᱚᱸᱰᱮ ᱟᱞᱟᱫᱟ ᱠᱟᱞᱟᱨ ᱛᱮ ᱚᱸᱰᱮ ᱮᱢ ᱢᱮᱱᱟᱜᱼᱟ, ᱚᱱᱟ ᱠᱚᱫᱚ ᱞᱟᱦᱟᱛᱮ ᱦᱮᱡ ᱵᱟᱲᱟ ᱟᱠᱟᱱ, ᱱᱚᱣᱟ ᱠᱚ ᱧᱮᱞ ᱵᱟᱲᱟ ᱦᱩᱭ ᱟᱠᱟᱱᱟ᱾ ᱟᱨ ᱱᱩᱠᱩᱣᱟᱜ ᱦᱚᱸ ᱵᱚᱨᱟ ᱠᱚᱣᱟᱜ ᱡᱚᱵᱟᱜᱨᱤᱦᱚ ᱫᱚ ᱫᱷᱩᱢᱯᱩᱲᱤᱭᱟᱹ ᱠᱚ ᱢᱮᱛᱟᱜᱼᱟ᱾ ᱛᱟᱦᱞᱮ ᱚᱥᱩᱨ ᱠᱚᱣᱟᱜ ᱫᱚ ᱡᱚᱵᱟᱜᱨᱤᱦᱚ ᱠᱚ ᱢᱮᱛᱟᱜᱼᱟ, ᱡᱚᱵᱟᱜᱨᱤᱦᱚ ᱜᱤᱛᱤ ᱚᱲᱟᱜ ᱠᱚ ᱢᱮᱛᱟᱜᱼᱟ, ᱟᱨ ᱚᱨᱟ ᱠᱚᱣᱟᱜ ᱫᱚ ᱫᱷᱩᱢᱯᱩᱲᱤᱭᱟᱹ ᱠᱚ ᱢᱮᱛᱟᱜᱼᱟ᱾ ᱤᱱᱟᱹ ᱯᱚᱨ ᱠᱚᱨᱢᱟᱞᱤ, ᱠᱚᱨᱢᱟᱞᱤ ᱠᱚᱣᱟᱜ ᱫᱚ ᱱᱩᱠᱩ ᱫᱚ, ᱱᱩᱠᱩ ᱡᱟᱦᱟᱸ ᱵᱚᱸᱜᱟ ᱵᱩᱨᱩ ᱛᱟᱠᱚᱣᱟᱭ, ᱟᱵᱚ ᱡᱟᱦᱟᱸ ᱱᱟᱭᱠᱮ ᱵᱚᱱ ᱞᱟᱹᱭᱟ, ᱱᱩᱠᱩ ᱫᱚ ᱯᱟᱦᱟᱱ ᱠᱚ ᱞᱟᱹᱭ ᱠᱚᱣᱟ᱾ ᱟᱨ ᱡᱟᱦᱮᱨ ᱛᱷᱟᱱ ᱫᱚ, ᱢᱟᱱᱮ ᱵᱚᱸᱜᱟ ᱵᱩᱨᱩ, ᱡᱟᱦᱟᱸ ᱞᱮᱠᱟ ᱵᱚᱸᱜᱟ ᱵᱩᱨᱩᱭᱟ, ᱚᱱᱟ ᱫᱚ ᱥᱟᱨᱟ ᱠᱚ ᱢᱮᱛᱟᱜᱼᱟ᱾ ᱛᱟᱨᱯᱚᱨᱮ ᱠᱤᱥᱟᱱ, ᱠᱤᱥᱟᱱ ᱡᱟᱹᱛᱤ ᱫᱚ ᱱᱩᱠᱩ ᱫᱚ ᱵᱚᱸᱜᱟ ᱵᱩᱨᱩ ᱡᱟᱦᱟᱸ ᱱᱟᱭᱠᱮ ᱵᱚᱸᱜᱟ ᱵᱩᱨᱩ ᱠᱟᱹᱢᱤᱭᱟᱭ, ᱩᱱᱤ ᱫᱚ ᱵᱚᱭᱜᱟ ᱠᱚ ᱢᱮᱛᱟᱭᱟ᱾ ᱱᱚᱣᱟᱴᱟᱜ ᱠᱚᱥᱪᱮᱱ ᱦᱚᱸ ᱞᱟᱦᱟᱛᱮ ᱦᱮᱡ ᱵᱟᱲᱟ ᱟᱠᱟᱱᱟ᱾ ᱛᱟᱨᱯᱚᱨ 5 ᱱᱚᱢᱵᱚᱨ ᱨᱮ ᱠᱳᱞ ᱵᱚᱱ ᱧᱮᱞ ᱠᱚᱣᱟ, ᱱᱩᱠᱩ ᱫᱚ ᱯᱨᱳᱴᱳ ᱚᱥᱴᱨᱟᱞᱚᱭᱮᱰ ᱯᱨᱚᱡᱟᱛᱤ ᱨᱮᱱ ᱠᱟᱱᱟ ᱠᱚ, ᱟᱹᱫᱤᱢ ᱢᱟᱱᱚᱵ᱾ ᱠᱳᱞ ᱨᱮᱱ ᱟᱹᱫᱤᱢ ᱢᱟᱱᱚᱵ ᱫᱚ ᱚᱠᱚᱭ? ᱱᱚᱣᱟ ᱠᱚᱥᱪᱮᱱ ᱦᱮᱡ ᱵᱟᱲᱟ ᱟᱠᱟᱱᱟ ᱞᱟᱦᱟᱛᱮ᱾ ᱛᱟᱦᱞᱮ ᱞᱩᱠᱩ ᱦᱟᱲᱟᱢ, ᱞᱩᱠᱩ ᱵᱩᱲᱦᱤ᱾ ᱠᱳᱞ ᱨᱮᱱ ᱟᱹᱫᱤᱢ ᱢᱟᱱᱚᱵ ᱫᱚ ᱞᱩᱠᱩ ᱦᱟᱲᱟᱢ, ᱞᱩᱠᱩ ᱵᱩᱲᱦᱤ᱾ ᱤᱱᱟᱹ ᱛᱟᱭᱚᱢ ᱩᱱᱠᱩ ᱨᱮᱱ ᱵᱚᱸᱜᱟ ᱵᱩᱨᱩ ᱫᱚ ᱥᱤᱧ ᱵᱚᱸᱜᱟ ᱜᱮ, ᱟᱨ ᱜᱚᱱᱚᱝ ᱴᱟᱠᱟ ᱫᱚ ᱢᱮᱛᱟᱜ ᱠᱟᱱᱟ ᱠᱚ ᱯᱚᱴᱮ ᱴᱟᱠᱟ᱾ ᱛᱟᱨᱯᱚᱨᱮ ᱦᱤᱡᱩᱜ ᱠᱟᱱᱟ ᱵᱚᱱ ᱠᱳᱨᱣᱟ᱾ ᱱᱩᱠᱩ ᱦᱚᱸ ᱯᱨᱳᱴᱳ ᱚᱥᱴᱨᱟᱞᱚᱭᱮᱰ ᱯᱨᱚᱡᱟᱛᱤ ᱨᱮᱱ ᱠᱟᱱᱟ ᱠᱚ᱾ ᱟᱠᱚᱣᱟᱜ ᱵᱷᱟᱥᱟ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱜᱮ ᱠᱟᱱᱟ᱾ ᱟᱨ ᱯᱟᱞᱟᱢᱩ ᱠᱳᱨᱣᱟ ᱟᱱᱫᱳᱞᱚᱱ ᱢᱤᱫ ᱫᱷᱟᱣ ᱦᱩᱭ ᱞᱮᱱᱟ᱾ ᱱᱩᱠᱩ ᱠᱳᱨᱣᱟ ᱡᱟᱹᱛᱤ ᱨᱮᱱ ᱦᱚᱲ ᱠᱚ ᱱᱚᱣᱟ ᱛᱮᱭᱟᱨ ᱞᱮᱫ ᱛᱟᱦᱮᱸᱫ᱾ ᱱᱚᱣᱟ ᱫᱚ ᱯᱨᱟᱭ 1981 82, 1881-82 ᱥᱮᱨᱢᱟ ᱥᱮᱫ ᱱᱚᱣᱟ ᱟᱱᱫᱳᱞᱚᱱ ᱦᱩᱭ ᱞᱮᱱ ᱛᱟᱦᱮᱸᱫ᱾ ᱛᱟᱨᱯᱚᱨᱮ ᱠᱳᱰᱟ ᱵᱚᱱ ᱧᱮᱞ ᱠᱚᱣᱟ᱾ ᱠᱳᱰᱟ ᱫᱚ ᱯᱨᱳᱴᱳ ᱚᱥᱴᱨᱟᱞᱚᱭᱮᱰ ᱯᱨᱚᱡᱟᱛᱤ ᱨᱮᱱ ᱠᱟᱱᱟ ᱠᱚ ᱱᱩᱠᱩ ᱦᱚᱸ᱾ ᱩᱱᱠᱩᱣᱟᱜ ᱦᱚᱸ ᱚᱥᱴᱨᱤᱠ ᱵᱷᱟᱥᱟ ᱯᱚᱨᱤᱵᱟᱨ ᱥᱮ ᱚᱥᱴᱨᱤᱠ ᱵᱷᱟᱥᱟ ᱯᱟᱹᱨᱥᱤ ᱜᱷᱟᱨᱚᱸᱡᱽ ᱨᱮᱱ ᱜᱮ ᱠᱟᱱᱟ ᱠᱚ᱾ ᱟᱪᱪᱷᱟ, ᱱᱩᱠᱩᱣᱟᱜ ᱫᱚ ᱚᱱᱠᱟ ᱵᱟᱹᱱᱩᱜᱼᱟ᱾ ᱛᱟᱨᱯᱚᱨ ᱠᱷᱚᱲᱤᱭᱟ ᱵᱚᱱ ᱧᱮᱞ ᱠᱚᱣᱟ᱾ ᱱᱩᱠᱩ ᱦᱚᱸ ᱯᱨᱳᱴᱳ ᱚᱥᱴᱨᱟᱞᱚᱭᱮᱰ ᱯᱨᱚᱡᱟᱛᱤ ᱨᱮᱱ ᱠᱟᱱᱟ ᱠᱚ᱾ ᱱᱚᱰᱮ ᱩᱱᱠᱩ ᱫᱚ ᱯᱮ ᱨᱚᱠᱚᱢ, ᱢᱟᱱᱮ ᱟᱠᱚᱨᱮᱱ ᱡᱟᱹᱛᱤ, ᱟᱠᱚᱣᱟᱜ ᱡᱟᱹᱛᱤ ᱯᱮᱭᱟ ᱞᱮᱠᱟᱛᱮ ᱦᱟᱹᱴᱤᱧ ᱟᱠᱟᱱᱟ, ᱯᱮᱭᱟ ᱩᱯᱚᱡᱟᱹᱛᱤ ᱢᱮᱱᱟᱜ ᱠᱚᱣᱟ᱾ ᱫᱩᱠ ᱠᱷᱚᱲᱤᱭᱟ, ᱥᱤᱞᱯᱷᱚᱲᱤᱭᱟ, ᱰᱮᱞᱯᱷᱤ ᱯᱷᱚᱲᱤᱭᱟ᱾ ᱱᱩᱠᱩᱭ ᱵᱚᱸᱜᱟ ᱫᱚ ᱦᱩᱭᱩᱜ ᱠᱟᱱᱟ ᱥᱤᱧ ᱵᱚᱸᱜᱟ᱾ ᱟᱨ ᱱᱩᱠᱩ ᱨᱮᱱ ᱟᱹᱫᱤᱢ ᱢᱟᱱᱚᱵ ᱫᱚ ᱢᱩᱨᱱᱤ ᱯᱚᱠᱠᱷᱤ᱾ ᱟᱵᱚ ᱡᱮᱢᱚᱱ ᱯᱤᱞᱪᱩ ᱦᱟᱲᱟᱢ ᱯᱤᱞᱪᱩ ᱵᱩᱲᱦᱤ ᱵᱚᱱ ᱞᱟᱹᱭᱟ, ᱱᱩᱠᱩ ᱫᱚ ᱢᱩᱨᱱᱤ ᱯᱚᱠᱠᱷᱤ᱾ ᱛᱟᱨᱯᱚᱨ ᱠᱷᱚᱨᱣᱟᱲ ᱯᱟᱲᱟᱜ ᱫᱚ ᱯᱩᱡᱟᱨᱤ, ᱱᱚᱰᱮ ᱠᱷᱚᱱ ᱫᱚ ᱯᱩᱡᱟᱨᱤ ᱧᱩᱨᱩᱜᱼᱟ᱾ ᱠᱷᱚᱨᱣᱟᱲ ᱨᱮᱱ ᱯᱩᱡᱟᱨᱤ ᱫᱚ ᱪᱤᱞᱤ ᱠᱟᱱᱟ ᱠᱚ, ᱢᱟᱱᱮ ᱪᱤᱞᱤ ᱠᱚ ᱢᱮᱛᱟᱭᱟ? ᱵᱚᱭᱜᱟ᱾ ᱟᱨ ᱱᱩᱠᱩᱣᱟᱜ ᱦᱚᱸ ᱢᱤᱫᱴᱟᱝ ᱟᱱᱫᱳᱞᱚᱱ ᱦᱩᱭ ᱞᱮᱱ ᱛᱟᱦᱮᱸᱫ, ᱚᱱᱟ ᱱᱤᱞᱟᱢᱵᱚᱨ ᱯᱤᱛᱟᱢᱵᱚᱨ ᱟᱱᱫᱳᱞᱚᱱ᱾ ᱩᱱᱠᱤᱱᱟᱜ, ᱱᱤᱞᱟᱢᱵᱚᱨ ᱯᱤᱛᱟᱢᱵᱚᱨᱟᱜ ᱟᱹᱭᱩᱨ ᱛᱮ 1857 ᱥᱮᱨᱢᱟ ᱨᱮ ᱢᱤᱫᱴᱮᱱ ᱟᱱᱫᱳᱞᱚᱱ ᱦᱩᱭ ᱞᱮᱱ ᱛᱟᱦᱮᱸᱫ᱾ ᱤᱱᱟᱹ ᱯᱚᱨᱮ ᱵᱚᱱ ᱧᱮᱞᱟ 10 ᱠᱷᱚᱱ 11 ᱵᱚᱱ ᱧᱮᱞᱟ ᱜᱚᱰᱟᱭᱤᱴ᱾ ᱱᱩᱠᱩᱣᱟᱜ ᱡᱤᱵᱤᱠᱟ ᱟᱹᱥᱩᱞᱚᱜ ᱦᱚᱨᱟ ᱫᱚ ᱦᱩᱭᱩᱜ ᱠᱟᱱᱟ ᱢᱟᱫ ᱨᱮᱱᱟᱜ ᱥᱟᱢᱟᱱ ᱠᱚ ᱵᱮᱱᱟᱣᱟ᱾ ᱢᱟᱫ ᱨᱮᱱᱟᱜ ᱟᱭᱢᱟ ᱞᱮᱠᱟᱱ ᱦᱟᱴᱟᱜ ᱠᱷᱚᱱ ᱮᱦᱚᱵ ᱠᱟᱛᱮ, ᱡᱷᱚᱲᱟ ᱠᱷᱚᱱ ᱮᱦᱚᱵ ᱠᱟᱛᱮ ᱟᱹᱰᱤ ᱠᱤᱪᱷᱩ ᱵᱮᱱᱟᱣᱟ᱾ ᱟᱨ ᱱᱩᱠᱩᱣᱟᱜ ᱥᱚᱢᱟᱡᱽ ᱵᱮᱵᱚᱥᱛᱷᱟ ᱫᱚ ᱡᱟᱹᱫᱩᱯᱚᱴᱤᱭᱟ ᱠᱚ ᱢᱮᱛᱟᱜᱼᱟ᱾ ᱛᱟᱨᱯᱚᱨ ᱵᱚᱱ ᱪᱟᱞᱟᱜᱼᱟ ᱜᱳᱸᱰ 12 ᱨᱮ᱾ ᱱᱩᱠᱩ ᱵᱤᱨ ᱨᱮ ᱡᱟᱦᱟᱸ ᱵᱚᱸᱜᱟ, ᱵᱤᱨ ᱨᱮ ᱡᱟᱦᱟᱸ ᱠᱚ ᱫᱮᱵᱟ ᱥᱮᱵᱟᱭᱟ, ᱩᱱᱤ ᱵᱚᱸᱜᱟ ᱧᱩᱛᱩᱢ ᱦᱩᱭᱩᱜ ᱠᱟᱱᱟ ᱨᱮᱡᱩᱯᱮᱱ᱾ ᱟᱨ ᱟᱛᱳ ᱨᱮ ᱡᱟᱦᱟᱸ ᱠᱚ ᱵᱚᱸᱜᱟᱭᱟ, ᱩᱱᱤ ᱧᱩᱛᱩᱢ ᱫᱚ ᱦᱩᱭᱩᱜ ᱠᱟᱱᱟ ᱟᱹᱠᱤᱯᱟᱱ᱾ ᱟᱨ ᱚᱲᱟᱜ ᱨᱮ ᱡᱟᱦᱟᱸ ᱠᱚ ᱵᱚᱸᱜᱟᱭᱟ, ᱩᱱᱤ ᱵᱚᱸᱜᱟ ᱫᱚ ᱦᱩᱭᱩᱜ ᱠᱟᱱᱟ ᱯᱚᱨᱥᱟᱯᱮᱱ᱾ ᱤᱱᱟᱹ ᱛᱟᱭᱚᱢ 13 ᱱᱚᱢᱵᱚᱨ ᱨᱮ ᱱᱚᱰᱮ ᱧᱮᱞ ᱯᱮ, ᱪᱤᱠ ᱵᱚᱲᱟᱭᱤᱴ᱾ ᱪᱤᱠ ᱵᱚᱲᱟᱭᱤᱴ, ᱱᱩᱠᱩᱣᱟᱜ ᱦᱚᱸ, ᱱᱩᱠᱩᱣᱟᱜ ᱯᱮᱥᱟ ᱫᱚ ᱦᱩᱭᱩᱜ ᱠᱟᱱᱟ, ᱱᱩᱠᱩᱣᱟᱜ ᱟᱹᱥᱩᱞᱚᱜ ᱦᱚᱨᱟ ᱫᱚ ᱦᱩᱭᱩᱜ ᱠᱟᱱᱟ ᱜᱮᱸᱫᱟᱜ ᱛᱮᱧ᱾ ᱱᱩᱠᱩ ᱫᱚ ᱜᱮᱸᱫᱟᱜ ᱠᱚ ᱛᱮᱧᱟ, ᱜᱮᱸᱫᱟᱜ ᱛᱮᱧ ᱠᱟᱛᱮ ᱟᱹᱥᱩᱞᱚᱜ ᱠᱟᱱᱟ ᱠᱚ᱾ ᱟᱨ ᱟᱠᱚᱭᱤᱡ ᱟᱛᱳ ᱨᱤᱱᱤᱡ ᱦᱮᱰ ᱫᱚ ᱠᱟᱱᱟᱭ ᱨᱟᱡᱟ ᱠᱚ ᱢᱮᱛᱟᱭᱟ᱾ ᱟᱨ ᱩᱱᱤ ᱨᱟᱡᱟ ᱡᱟᱦᱟᱸᱭ ᱜᱚᱲᱚ ᱟᱭᱟ, ᱩᱱᱤ ᱫᱚ ᱯᱟᱛᱛᱤ᱾ ᱛᱟᱨᱯᱚᱨᱮ ᱯᱨᱤᱥᱴᱷᱟ ᱩᱞᱴᱟᱹᱣ ᱯᱮ, ᱯᱮᱡᱽ 2, 14 ᱱᱚᱢᱵᱚᱨ, ᱡᱮᱨᱳ, ᱱᱩᱠᱩ ᱫᱚ ᱯᱨᱚᱴᱳ-ᱚᱥᱴᱨᱳᱞᱚᱭᱤᱰ ᱠᱟᱱᱟ ᱠᱚ, ᱩᱱᱠᱩ ᱤᱭᱟᱹ ᱠᱚ ᱧᱩᱨᱩᱜ ᱠᱟᱱᱟ ᱡᱟᱹᱛᱤ ᱨᱮ᱾ ᱟᱪᱪᱷᱟ, ᱱᱩᱠᱩ ᱵᱚᱸᱜᱟ ᱵᱩᱨᱩ ᱫᱚ ᱢᱮᱛᱟᱭᱟ ᱠᱚ ᱥᱚᱠᱛᱤᱢᱟᱱ᱾ ᱛᱟᱨᱯᱚᱨᱮ ᱡᱩᱣᱟᱹᱝ, ᱡᱩᱣᱟᱹᱝ ᱢᱤᱫᱴᱮᱱ ᱡᱟᱹᱛᱤ ᱢᱮᱱᱟᱜ ᱠᱚᱣᱟ, ᱡᱩᱣᱟᱹᱝ᱾ ᱱᱩᱠᱩ ᱦᱚᱸ ᱯᱨᱳᱴᱳᱥᱴᱚᱭᱮᱰ ᱯᱨᱚᱡᱟᱛᱤ ᱨᱮᱱ ᱜᱮ ᱠᱟᱱᱟ ᱠᱚ᱾ ᱟᱠᱚᱣᱟᱜ ᱵᱷᱟᱥᱟ, ᱯᱟᱹᱨᱥᱤ ᱫᱚ ᱡᱩᱣᱟᱹᱱ ᱠᱚ ᱢᱮᱛᱟᱜᱼᱟ᱾ ᱩᱱᱠᱩᱣᱟᱜ ᱯᱮᱥᱟ ᱫᱚ ᱦᱩᱭᱩᱜ ᱠᱟᱱ ᱛᱟᱠᱚᱣᱟ, ᱟᱹᱥᱩᱞᱚᱜ ᱦᱚᱨᱟ ᱫᱚ ᱦᱩᱭᱩᱜ ᱠᱟᱱ ᱛᱟᱠᱚᱣᱟ ᱪᱟᱥᱵᱟᱥ, ᱦᱟᱹᱠᱩ ᱥᱟᱵ, ᱚᱱᱟ ᱥᱟᱶ ᱥᱟᱶᱛᱮ ᱰᱟᱝᱨᱤ ᱢᱮᱨᱚᱢ ᱠᱚ ᱟᱹᱥᱩᱞ ᱠᱚᱣᱟ, ᱯᱚᱥᱩ ᱯᱟᱞᱚᱱ ᱢᱮᱱᱫᱚ᱾ ᱱᱩᱠᱩ ᱫᱚ, ᱱᱩᱠᱩ ᱡᱟᱦᱟᱸᱭ ᱵᱚᱸᱜᱟ ᱵᱩᱨᱩ ᱠᱚ ᱢᱟᱱᱟᱣᱮᱭᱟ, ᱩᱱᱤ ᱫᱚ ᱪᱤᱞᱤ ᱠᱚ ᱢᱮᱛᱟᱭᱟ? ᱛᱷᱟᱱᱯᱚᱛᱤ᱾ ᱛᱟᱨᱯᱚᱨᱮ 16 ᱨᱮ ᱧᱮᱞ ᱯᱮ, ᱯᱚᱦᱚᱨᱤᱭᱟ ᱡᱟᱹᱛ ᱢᱤᱫᱴᱮᱱ ᱢᱮᱱᱟᱜ ᱠᱚᱣᱟ, ᱱᱩᱠᱩ ᱦᱚᱸ ᱯᱨᱳᱴᱳᱥᱴᱚᱭᱮᱰ ᱯᱨᱚᱡᱟᱛᱤ ᱨᱮᱱ ᱠᱟᱱᱟ ᱠᱚ᱾ ᱱᱩᱠᱩᱣᱟᱜ ᱯᱮᱥᱟ ᱫᱚ ᱦᱩᱭᱩᱜ ᱠᱟᱱᱟ ᱢᱟᱫ ᱟᱨ ᱜᱷᱟᱥ ᱨᱮᱱᱟᱜ ᱥᱟᱢᱟᱱ ᱠᱚ ᱵᱮᱱᱟᱣᱟ᱾ ᱢᱟᱫ ᱨᱮᱱᱟᱜ ᱟᱭᱢᱟ ᱨᱚᱠᱚᱢ, ᱟᱭᱢᱟ ᱞᱮᱠᱟᱱᱟᱜ ᱡᱤᱱᱤᱥ ᱠᱚ ᱵᱮᱱᱟᱣᱟ᱾ ᱟᱫᱚ ᱦᱟᱴᱟᱜ ᱠᱚ, ᱴᱷᱮᱠᱟ ᱠᱚ ᱮᱢ ᱠᱟᱛᱮ ᱪᱮᱫ ᱠᱚ ᱦᱩᱭᱩᱜᱼᱟ, ᱚᱱᱟ ᱠᱚ᱾ ᱚᱱᱟ ᱥᱟᱶᱛᱮ ᱜᱷᱟᱥ ᱨᱮᱱᱟᱜ ᱦᱚᱸ ᱟᱭᱢᱟ ᱞᱮᱠᱟᱱ ᱥᱟᱢᱟᱱ ᱠᱚ ᱵᱮᱱᱟᱣ ᱜᱟᱱᱚᱜᱼᱟ᱾ ᱚᱱᱟ ᱠᱚ ᱟᱠᱷᱨᱤᱧ ᱠᱟᱛᱮ ᱩᱱᱠᱩᱣᱟᱜ ᱡᱤᱵᱤᱠᱟ ᱠᱚ ᱱᱤᱨᱵᱟᱦᱟ᱾ ᱱᱩᱠᱩ ᱨᱮᱱ ᱵᱚᱸᱜᱟ ᱵᱩᱨᱩ ᱫᱚ ᱟᱨ ᱱᱚᱰᱮ ᱵᱟᱨᱭᱟ ᱢᱮᱱᱟᱜ ᱠᱤᱱᱟ, ᱥᱤᱧ ᱵᱚᱸᱜᱟ ᱟᱨ ᱪᱚᱱᱰᱤ᱾ ᱵᱤᱧᱪᱤᱭᱟᱹ ᱫᱚ ᱱᱩᱠᱩ ᱟᱛᱳ ᱨᱤᱱᱤᱡ ᱦᱮᱰ, ᱜᱨᱟᱢ ᱯᱨᱚᱫᱷᱟᱱ ᱫᱚ ᱢᱳᱫᱤ ᱠᱚ ᱢᱮᱛᱟᱭᱟ ᱟᱨ ᱜᱳᱰᱰᱤ ᱦᱚᱸᱠᱚ ᱢᱮᱛᱟ ᱠᱚᱜᱮᱭᱟ᱾ ᱛᱟᱨᱯᱚᱨᱮ 18 ᱱᱚᱢᱵᱚᱨ ᱧᱮᱞ ᱯᱮ, ᱵᱤᱨ ᱦᱚᱲ᱾ ᱵᱤᱨ ᱦᱚᱲᱟᱜ ᱟᱹᱥᱩᱞᱚᱜ ᱡᱤᱭᱚᱱ ᱫᱚ, ᱟᱹᱥᱩᱞᱚᱜ ᱡᱤᱭᱚᱱ ᱦᱚᱨᱟ ᱫᱚ, ᱚᱱᱟ ᱫᱚ ᱵᱤᱨ ᱦᱚᱲ ᱞᱟᱹᱭ ᱠᱷᱟᱱ ᱫᱚ ᱵᱩᱡᱷᱟᱹᱜᱼᱟ ᱡᱮ ᱩᱱᱠᱩ ᱫᱚ ᱥᱮᱸᱫᱽᱨᱟ ᱠᱟᱨᱠᱟ ᱠᱟᱛᱮ ᱡᱚᱢ ᱦᱚᱲ ᱠᱟᱱᱟ ᱠᱚ᱾ ᱟᱨ ᱱᱩᱠᱩᱣᱟᱜ ᱯᱟᱹᱨᱥᱤ ᱫᱚ ᱠᱷᱮᱨᱣᱟᱲᱤ ᱯᱟᱹᱨᱥᱤ, ᱡᱟᱦᱟᱸ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱯᱟᱹᱨᱥᱤ ᱠᱟᱱᱟ᱾ ᱟᱨ ᱯᱨᱳᱴᱳ ᱚᱥᱴᱨᱳᱞᱚᱭᱮᱰ ᱯᱨᱚᱡᱟᱛᱤ ᱨᱮᱱ ᱠᱟᱱᱟ ᱠᱚ᱾ ᱛᱟᱨᱯᱚᱨ ᱵᱚᱱ ᱧᱮᱞᱟ 19 ᱱᱚᱢᱵᱚᱨ, ᱵᱤᱨ ᱡᱤᱭᱟᱹ, ᱯᱨᱳᱴᱳ ᱚᱥᱴᱨᱳᱞᱚᱭᱮᱰ ᱯᱨᱚᱡᱟᱛᱤ ᱨᱮᱱ ᱠᱟᱱᱟ ᱠᱚ᱾ ᱱᱩᱠᱩᱣᱟᱜ ᱯᱟᱹᱨᱥᱤ ᱦᱚᱸ ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ ᱨᱮᱱᱟᱜ ᱠᱟᱱᱟ᱾ ᱟᱫᱚ ᱱᱩᱠᱩ ᱤᱫᱤ ᱠᱟᱛᱮ ᱫᱚ ᱱᱚᱰᱮ ᱫᱚ ᱚᱱᱠᱟ ᱪᱮᱫ ᱦᱚᱸ ᱵᱟᱹᱱᱩᱜᱼᱟ᱾ ᱛᱟᱨ 20 ᱱᱚᱢᱵᱚᱨ ᱵᱮᱫᱤᱭᱟ᱾ ᱵᱮᱫᱤᱭᱟ ᱠᱚᱣᱟᱜ ᱜᱚᱱᱚᱝ ᱴᱟᱠᱟ ᱫᱚ ᱪᱮᱫ ᱠᱚ ᱢᱮᱛᱟᱜᱼᱟ? ᱱᱚᱣᱟ ᱫᱚ ᱯᱚᱨᱤᱠᱠᱷᱟ ᱨᱮ ᱧᱮᱞ ᱵᱟᱲᱟ ᱟᱠᱟᱱᱟ ᱞᱟᱦᱟᱛᱮ, ᱵᱟᱨ ᱯᱮ ᱫᱷᱟᱣ ᱡᱟᱹᱱᱤᱡ ᱠᱷᱟᱱ ᱧᱮᱞ ᱵᱟᱲᱟ ᱟᱠᱟᱱᱟ᱾ ᱜᱚᱱᱚᱝ ᱴᱟᱠᱟ ᱱᱩᱠᱩ ᱫᱚᱠᱚ ᱢᱮᱛᱟᱜᱼᱟ ᱰᱷᱟᱹᱞᱤ ᱴᱟᱠᱟ᱾ ᱟᱨ ᱱᱩᱠᱩ ᱫᱚ ᱯᱨᱳᱴᱳ ᱚᱥᱴᱨᱳᱞᱚᱭᱮᱰ ᱯᱨᱚᱡᱟᱛᱤ ᱨᱮᱱ ᱦᱚᱲ ᱠᱟᱱᱟ ᱠᱚ᱾ ᱱᱚᱰᱮ 21 ᱱᱚᱢᱵᱚᱨ ᱫᱚ ᱟᱹᱰᱤ ᱤᱢᱯᱚᱨᱴᱮᱱᱴ, ᱵᱳᱭᱜᱟ᱾ ᱱᱚᱣᱟ ᱫᱚ ᱵᱟᱨᱭᱟ ᱱᱚᱰᱮ ᱯᱚᱭᱮᱱᱴ ᱢᱮᱱᱟᱜᱼᱟ, ᱵᱟᱨᱭᱟ ᱜᱮ ᱵᱷᱮᱨᱤ ᱵᱷᱮᱨᱤ ᱤᱢᱯᱚᱨᱴᱮᱱᱴ ᱯᱚᱭᱮᱱᱴ ᱠᱟᱱᱟ᱾ ᱟᱨ ᱱᱚᱰᱮ ᱵᱚᱡᱷᱟ ᱠᱟᱛᱷᱟ ᱨᱮᱱᱟᱜ ᱢᱮᱱᱮᱫ ᱫᱚ ᱪᱮᱫ ᱠᱟᱱᱟ? ᱚᱡᱷᱟ᱾ ᱟᱨ ᱱᱩᱠᱩᱣᱟᱜ ᱯᱮᱥᱟ ᱥᱮ ᱱᱩᱠᱩᱣᱟᱜ ᱡᱤᱵᱤᱠᱟ ᱫᱚ ᱠᱟᱱ ᱛᱟᱠᱚᱣᱟ ᱡᱮ ᱨᱟᱱ ᱟᱹᱠᱷᱨᱤᱧ, ᱨᱟᱱ ᱟᱭᱢᱟ ᱞᱮᱠᱟᱱ ᱨᱮᱦᱮᱫ ᱠᱚ, ᱨᱮᱦᱮᱫ ᱨᱮᱱᱟᱜ ᱨᱮᱦᱮᱫ, ᱛᱟᱨᱯᱚᱨᱮ ᱱᱚᱛᱮ ᱥᱟᱠᱟᱢ, ᱡᱚ, ᱮᱢᱟᱱ ᱛᱮᱢᱟᱱ ᱚᱱᱟ ᱠᱚᱨᱮᱱᱟᱜ ᱨᱟᱱ ᱵᱮᱱᱟᱣ ᱠᱟᱛᱮ ᱠᱚ ᱟᱹᱠᱷᱨᱤᱧᱟ᱾ ᱛᱟᱨᱯᱚᱨᱮ ᱵᱷᱩᱢᱤᱡ, ᱵᱷᱩᱢᱤᱡ ᱵᱚᱱ ᱧᱮᱞ ᱵᱟᱲᱟ ᱟᱠᱟᱫ ᱠᱚᱣᱟ, ᱵᱷᱩᱢᱤᱡᱟᱜ ᱫᱚ ᱥᱮᱨᱚᱠᱚᱢ ᱵᱟᱹᱱᱩᱜᱼᱟ ᱱᱚᱰᱮ, ᱠᱷᱟᱹᱞᱤ ᱩᱱᱠᱩ ᱫᱚ ᱯᱨᱳᱴᱳ ᱚᱥᱴᱨᱳᱞᱚᱭᱮᱰ ᱯᱨᱚᱡᱟᱛᱤ ᱨᱮᱱ ᱜᱮ ᱠᱟᱱᱟ ᱠᱚ᱾ ᱟᱨ ᱯᱨᱚᱡᱟᱛᱤ ᱱᱚᱰᱮ ᱡᱟᱦᱟᱸ ᱢᱮᱱᱟᱜᱼᱟ, ᱚᱱᱟ ᱫᱚ ᱮᱠᱫᱚᱢ ᱢᱟᱱᱮ ᱯᱨᱚᱛᱤᱴᱤ ᱯᱚᱨᱤᱠᱠᱷᱟ ᱨᱮᱜᱮ ᱛᱟᱦᱮᱸ ᱠᱟᱱ ᱜᱮᱭᱟ ᱢᱤᱫᱴᱮᱱ ᱠᱚᱥᱪᱮᱱ ᱫᱚ, ᱡᱟᱦᱟᱸ 2 ᱱᱚᱢᱵᱚᱨ ᱤᱭᱟᱹ ᱨᱮᱱᱟᱜ ᱯᱨᱚᱡᱟᱛᱤ ᱢᱮᱱᱟᱜᱼᱟ, ᱚᱠᱟ ᱫᱚ ᱫᱨᱟᱵᱤᱲᱤᱭᱟᱱ, ᱚᱠᱟ ᱫᱚ ᱦᱩᱭᱩᱜ ᱠᱟᱱᱟ ᱯᱨᱳᱴᱳ ᱚᱥᱴᱨᱳᱞᱚᱭᱮᱰ, ᱚᱠᱟ ᱫᱚ ᱦᱩᱭᱩᱜ ᱠᱟᱱᱟ, ᱚᱱᱟ ᱵᱟᱨᱭᱟ ᱜᱮ ᱵᱮᱥᱤ ᱢᱮᱱᱟᱜᱼᱟ᱾ ᱚᱱᱟ ᱠᱚ ᱚᱠᱚᱭ ᱡᱟᱹᱛᱤ ᱚᱠᱟᱴᱟᱜ ᱨᱤᱱᱤᱡ ᱠᱟᱱᱟᱭ, ᱚᱱᱟᱴᱟᱜ ᱯᱨᱚᱛᱤᱴᱤ ᱯᱚᱨᱤᱠᱠᱷᱟ ᱨᱮᱜᱮ ᱠᱚᱥᱪᱮᱱ ᱦᱤᱡᱩᱜᱼᱟ᱾ ᱚᱠᱟ ᱫᱷᱟᱹᱨᱤᱡ ᱯᱟᱲᱦᱟᱣ ᱠᱮᱫᱟ? ᱛᱤᱱᱟᱹᱜ ᱫᱷᱟᱹᱨᱤᱡ? ᱜᱚᱢᱠᱮ, 22 ᱵᱷᱩᱢᱤᱡ ᱠᱟᱱᱟ᱾ ᱦᱳᱭ, 22 ᱱᱚᱢᱵᱚᱨ ᱫᱷᱟᱹᱨᱤᱡ ᱵᱚᱱ ᱯᱟᱲᱦᱟᱣ ᱠᱟᱫᱟ᱾ ᱴᱷᱤᱠ ᱜᱮᱭᱟ, ᱱᱤᱛᱚᱜ 23 ᱱᱚᱢᱵᱚᱨ ᱧᱮᱞ ᱯᱮ᱾ ᱵᱷᱩᱭᱟᱹ, ᱵᱷᱩᱭᱟᱹ ᱦᱚᱸ, ᱱᱩᱠᱩᱣᱟᱜ ᱫᱚ ᱱᱚᱣᱟᱴᱟᱜ ᱵᱤᱨᱟᱴ ᱤᱢᱯᱚᱨᱴᱮᱱᱴᱼᱟ ᱡᱮ ᱴᱤᱠᱴᱚᱥ, ᱴᱤᱠᱚᱭᱴᱚᱥ, ᱡᱟᱦᱟᱸ ᱫᱚ ᱟᱛᱳ ᱨᱤᱱᱤᱡ ᱦᱮᱰ ᱠᱟᱱ ᱛᱟᱠᱚᱣᱟ, ᱜᱨᱟᱢ ᱯᱨᱚᱫᱷᱟᱱ ᱠᱟᱱ ᱛᱟᱠᱚᱣᱟᱭ, ᱩᱱᱤ ᱫᱚ ᱴᱤᱠᱚᱭᱴᱚᱥ ᱠᱚ ᱢᱮᱛᱟᱭᱟ᱾ ᱟᱨᱚ ᱱᱩᱠᱩ ᱫᱚ ᱦᱩᱭᱩᱜ ᱠᱟᱱᱟ ᱠᱚ ᱫᱨᱟᱵᱤᱲᱤᱭᱟᱱ ᱯᱨᱚᱡᱟᱛᱤ ᱨᱮᱱ ᱠᱟᱱᱟ ᱠᱚ᱾ ᱟᱨ ᱱᱩᱠᱩᱣᱟᱜ ᱯᱟᱹᱨᱥᱤ ᱫᱚ ᱦᱩᱭᱩᱜ ᱠᱟᱱ ᱛᱟᱠᱚᱣᱟ ᱢᱟᱞᱛᱳ᱾ ᱱᱚᱣᱟ ᱢᱟᱞᱛᱳ ᱦᱚᱸ ᱡᱟᱹᱱᱤᱡ ᱠᱷᱟᱱ ᱚᱠᱟ ᱥᱮᱨᱢᱟ ᱪᱚ ᱡᱟᱹᱱᱤᱡ ᱠᱷᱟᱱ ᱮᱠᱡᱟᱢ ᱨᱮ ᱦᱮᱡ ᱞᱮᱱ ᱛᱟᱦᱮᱸᱜᱼᱟ᱾ ᱩᱭᱦᱟᱹᱨ ᱫᱚᱦᱚ ᱠᱟᱜ ᱯᱮ ᱱᱚᱣᱟ᱾ ᱛᱟᱯᱚᱨᱮ ᱦᱤᱡᱩᱜ ᱠᱟᱱᱟ ᱵᱚᱱ 24 ᱱᱚᱢᱵᱚᱨ ᱨᱮ, ᱢᱩᱱᱰᱟᱹ᱾ ᱢᱩᱱᱰᱟᱹ ᱠᱷᱚᱱᱟᱜ ᱟᱹᱰᱤ ᱟᱢᱫᱟ ᱠᱚᱥᱪᱮᱱ ᱦᱤᱡᱩᱜᱼᱟ, ᱟᱹᱰᱤ ᱟᱢᱫᱟ ᱠᱚᱥᱪᱮᱱ ᱦᱮᱡ ᱵᱟᱲᱟ ᱟᱠᱟᱱᱟ ᱞᱟᱦᱟᱛᱮ᱾ ᱩᱱᱠᱩ ᱫᱚ ᱯᱨᱳᱴᱳ ᱚᱥᱴᱨᱳᱞᱚᱭᱮᱰ ᱯᱨᱚᱡᱟᱛᱤ ᱨᱮᱱ ᱜᱮ ᱠᱟᱱᱟ ᱠᱚ᱾ ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ ᱨᱮᱱ ᱟᱹᱰᱤ ᱧᱩᱢᱟᱱ ᱯᱟᱹᱨᱥᱤ ᱜᱷᱟᱨᱚᱸᱡᱽ ᱠᱟᱱᱟ ᱠᱚ ᱱᱩᱠᱩ᱾ ᱯᱟᱹᱨᱥᱤ ᱜᱷᱟᱨᱚᱸᱡᱽ ᱠᱚ ᱧᱩᱨᱩᱜ ᱠᱟᱱᱟ᱾ ᱩᱱᱠᱩ ᱢᱩᱱᱰᱟᱹ ᱯᱟᱹᱨᱥᱤ ᱜᱷᱟᱨᱚᱸᱡᱽ ᱠᱷᱚᱱ ᱜᱮ ᱟᱨᱚ ᱟᱹᱰᱤ ᱟᱢᱫᱟ ᱪᱟᱸᱜᱟ ᱟᱠᱟᱱᱟ, ᱚᱱᱟᱨᱮ ᱟᱵᱚ ᱥᱟᱱᱛᱟᱲᱤ ᱦᱚᱸᱵᱚᱱ ᱞᱟᱹᱭ ᱠᱚᱣᱟ᱾ ᱛᱟᱨᱯᱚᱨ ᱩᱱᱠᱩᱣᱟᱜ ᱡᱚᱢᱤᱱ ᱵᱮᱵᱚᱥᱛᱷᱟ ᱵᱚᱞᱛᱮ ᱦᱟᱥᱟ ᱡᱟᱭᱜᱟ ᱡᱟᱦᱟᱸ ᱥᱤᱥᱴᱮᱢ ᱢᱮᱱᱟᱜ ᱛᱟᱠᱚᱣᱟ, ᱩᱱᱠᱩ ᱱᱚᱰᱮ ᱢᱩᱱᱰᱟᱹ ᱠᱚᱫᱚ ᱠᱚ ᱞᱟᱹᱭᱟ ᱠᱷᱩᱱᱠᱩᱴᱤ᱾ ᱢᱩᱱᱰᱟᱹ ᱠᱚᱣᱟᱜ ᱡᱚᱢᱤᱱ ᱵᱮᱵᱚᱥᱛᱷᱟ ᱥᱤᱥᱴᱮᱢ ᱫᱚᱠᱚ ᱢᱮᱛᱟᱜᱼᱟ ᱠᱷᱩᱱᱠᱩᱴᱤ, ᱟᱨ ᱳᱨᱟᱣ ᱠᱚᱣᱟᱜ ᱡᱚᱢᱤᱱ ᱵᱮᱵᱚᱥᱛᱷᱟ ᱫᱚᱠᱚ ᱢᱮᱛᱟᱜᱼᱟ, ᱚᱱᱟ ᱫᱚ ᱵᱷᱩᱸᱭᱦᱟᱹᱨᱤ᱾ ᱵᱟᱨᱭᱟ ᱜᱮ ᱟᱹᱰᱤ ᱤᱢᱯᱚᱨᱴᱮᱱᱴᱼᱟ᱾ ᱟᱨ ᱮᱴᱟᱜ ᱠᱚᱣᱟᱜ, ᱚᱱᱱᱟᱱᱚ ᱡᱟᱹᱛᱤ, ᱢᱮᱱᱫᱚ ᱮᱴᱟᱜ ᱡᱟᱹᱛᱤ ᱠᱚᱣᱟᱜ ᱫᱚ ᱯᱳᱴᱠᱟᱨ, ᱯᱳᱴᱠᱟᱨ ᱠᱚ ᱢᱮᱛᱟᱜᱼᱟ᱾ ᱥᱚᱥᱟᱱ ᱫᱷᱤᱨᱤ, ᱥᱚᱥᱟᱱ ᱫᱷᱤᱨᱤ ᱢᱮᱱᱫᱚ ᱦᱟᱯᱲᱟᱢ ᱠᱚ ᱵᱚᱸᱜᱟ ᱛᱟᱞᱟ ᱞᱮᱱᱠᱷᱟᱱ ᱩᱱᱠᱩ ᱫᱚ ᱢᱤᱫᱴᱮᱱ ᱫᱷᱤᱨᱤ ᱠᱚ ᱵᱤᱫᱟ, ᱢᱟᱱᱮ ᱩᱱᱠᱩ ᱩᱭᱦᱟᱹᱨ ᱠᱟᱛᱮ, ᱚᱱᱟ ᱫᱚ ᱥᱚᱥᱟᱱ ᱫᱷᱤᱨᱤ ᱠᱚ ᱢᱮᱛᱟᱜᱼᱟ᱾ ᱟᱨ ᱢᱩᱱᱰᱟᱹ ᱠᱚᱨᱮᱱ ᱟᱹᱫᱤ ᱢᱟᱱᱚᱵ ᱫᱚ ᱞᱩᱴᱠᱩ ᱦᱟᱲᱟᱢ, ᱞᱩᱴᱠᱩ ᱵᱩᱰᱷᱤ ᱠᱚ ᱧᱩᱛᱩᱢ ᱛᱟᱹᱠᱤᱱᱟ᱾ ᱟᱵᱚ ᱡᱮᱢᱚᱱ ᱯᱟᱹᱛᱭᱟᱹᱣ ᱢᱮᱱᱟᱜ ᱛᱟᱵᱚᱱᱟ ᱡᱮ ᱟᱵᱚᱨᱮᱱ ᱟᱹᱫᱤ ᱢᱟᱱᱚᱵ ᱫᱚ, ᱥᱟᱱᱛᱟᱲ ᱨᱮᱱ ᱟᱹᱫᱤ ᱢᱟᱱᱚᱵ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ᱾ ᱟᱫᱚ ᱱᱩᱠᱤᱱ ᱴᱷᱮᱱ ᱠᱷᱚᱱᱟᱜ ᱜᱮ ᱟᱵᱚ ᱵᱚᱱ ᱵᱚᱝᱥᱚ ᱵᱤᱥᱛᱟᱨ ᱟᱠᱟᱱᱟ᱾ ᱚᱱᱠᱟᱜᱮ ᱢᱩᱱᱰᱟᱹ ᱠᱚᱣᱟᱜ ᱦᱚᱸ, ᱱᱩᱠᱩᱣᱟᱜ ᱯᱟᱹᱛᱭᱟᱹᱣ ᱥᱮ ᱱᱩᱠᱩᱣᱟᱜ ᱵᱟᱲᱟᱭ ᱛᱮᱫᱚ, ᱟᱠᱚᱣᱟᱜ ᱵᱟᱲᱟᱭ ᱛᱮᱫᱚ ᱞᱩᱴᱠᱩ ᱦᱟᱲᱟᱢ ᱟᱨ ᱞᱩᱴᱠᱩ ᱵᱩᱰᱷᱤ ᱜᱮ ᱟᱹᱫ ᱢᱟᱱᱣᱟ ᱠᱟᱱᱟ ᱠᱤᱱ, ᱩᱱᱠᱤᱱ ᱜᱮ ᱯᱟᱹᱦᱤᱞ ᱨᱮᱱ ᱠᱟᱱᱟ ᱠᱤᱱ᱾ ᱟᱨ ᱩᱱᱠᱤᱱ ᱛᱟᱞᱟ ᱛᱮᱜᱮ ᱟᱠᱚ ᱥᱟᱱᱟᱢ ᱠᱚ ᱯᱚᱨᱠᱮᱛ ᱟᱠᱟᱱᱟ᱾ ᱛᱟᱨᱯᱚᱨᱮ ᱧᱮᱞ ᱛᱟᱵᱚᱱ ᱯᱮ 25 ᱱᱚᱢᱵᱚᱨ ᱨᱮ ᱦᱳ᱾ ᱦᱳ ᱦᱚᱸ, ᱱᱩᱠᱩ ᱦᱳ ᱡᱟᱹᱛᱤ ᱨᱮᱱ ᱦᱚᱲ ᱦᱚᱸ ᱯᱨᱳᱴᱳ ᱚᱥᱴᱨᱳᱞᱚᱭᱤᱰ ᱯᱨᱚᱡᱟᱛᱤ ᱨᱮᱠᱚ ᱧᱩᱨᱩᱜ ᱠᱟᱱᱟ᱾ ᱱᱩᱠᱩᱣᱟᱜ ᱯᱟᱹᱨᱥᱤ ᱦᱚᱸ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱜᱮ ᱢᱤᱫ ᱯᱟᱹᱨᱥᱤ ᱠᱟᱱᱟ᱾ ᱟᱨ ᱱᱩᱠᱩᱭᱤᱡ ᱟᱛᱳ ᱨᱤᱱᱤᱡ ᱦᱮᱰ, ᱩᱱᱤ ᱫᱚ ᱢᱩᱱᱰᱟ ᱠᱚ ᱢᱮᱛᱟᱭᱟ᱾ ᱟᱨ ᱟᱹᱫᱤ ᱢᱟᱱᱚᱵ ᱫᱚ ᱞᱩᱠᱩ ᱦᱟᱲᱟᱢ ᱞᱩᱠᱩ ᱵᱩᱲᱦᱤ᱾ ᱛᱟᱦᱞᱮ ᱱᱚᱰᱮ ᱛᱤᱱᱟᱹᱜ ᱟᱹᱰᱤ ᱟᱢᱫᱟ ᱟᱹᱫᱤ ᱢᱟᱱᱚᱵ ᱵᱚᱱ ᱧᱟᱢ ᱠᱮᱫ ᱠᱚᱣᱟ᱾ ᱦᱳ ᱨᱮᱱ ᱫᱚ ᱦᱩᱭᱩᱜ ᱠᱟᱱᱟ ᱞᱩᱠᱩ ᱦᱟᱲᱟᱢ ᱞᱩᱠᱩ ᱵᱩᱲᱦᱤ᱾ ᱢᱩᱱᱰᱟ ᱨᱮᱱ ᱫᱚ ᱪᱮᱫ ᱞᱤᱧ ᱞᱟᱹᱭ ᱠᱮᱫ ᱠᱚᱣᱟ? ᱪᱮᱫ ᱞᱤᱧ ᱞᱟᱹᱭ ᱠᱮᱫ ᱠᱤᱱᱟ ᱢᱩᱱᱰᱟ ᱨᱮᱱ? ᱞᱩᱴᱠᱩ ᱦᱟᱲᱟᱢ ᱞᱩᱴᱠᱩ ᱵᱩᱲᱦᱤ᱾ ᱟᱨ ᱠᱷᱚᱲᱤᱭᱟ ᱨᱮᱱ ᱫᱚ, ᱠᱷᱚᱲᱤᱭᱟ ᱡᱟᱹᱛᱤ ᱨᱮᱱ? ᱢᱩᱨᱞᱤ ᱯᱚᱠᱠᱷᱤ᱾ ᱦᱮᱸ᱾ ᱟᱨ ᱠᱩᱞ ᱨᱮᱱ, ᱠᱩᱞ ᱨᱮᱱ ᱪᱤᱞᱤ? 5 ᱱᱚᱢᱵᱚᱨ ᱧᱮᱞ ᱯᱮ, 5 ᱱᱚᱢᱵᱚᱨ᱾ ᱞᱩᱠᱩ ᱦᱟᱲᱟᱢ ᱞᱩᱠᱩ ᱵᱩᱰᱷᱤ᱾ 5 ᱱᱚᱢᱵᱚᱨ, 8 ᱱᱚᱢᱵᱚᱨ, 25 ᱱᱚᱢᱵᱚᱨ, 24 ᱱᱚᱢᱵᱚᱨ ᱟᱨ 26 ᱱᱚᱢᱵᱚᱨ᱾ ᱱᱩᱠᱩ ᱯᱩᱱᱭᱟ ᱡᱟᱹᱛᱤ ᱨᱮᱱ ᱜᱮ ᱟᱹᱫᱤ ᱢᱟᱱᱚᱵ ᱵᱚᱱ ᱧᱟᱢᱮᱫ ᱠᱚ ᱛᱟᱠᱚᱣᱟ, ᱚᱸᱰᱮ ᱢᱮᱱᱟᱜ ᱠᱚᱣᱟ᱾ ᱛᱟᱦᱞᱮ 26 ᱱᱚᱢᱵᱚᱨ ᱵᱚᱱ ᱧᱮᱞᱟ ᱥᱚᱨᱤᱭᱟ ᱯᱟᱦᱟᱲᱤᱭᱟ᱾ ᱩᱱᱠᱩ ᱦᱚᱸ ᱯᱨᱳᱴᱳ ᱚᱥᱴᱨᱟᱞᱚᱭᱮᱰ ᱯᱨᱚᱡᱟᱛᱤ ᱨᱮᱱ ᱜᱮ ᱢᱤᱫ ᱧᱩᱢᱟᱱ ᱡᱟᱹᱛᱤ ᱠᱟᱱᱟ ᱠᱚ᱾ ᱱᱩᱠᱩᱭ ᱟᱛᱳ ᱨᱤᱱᱤᱡ ᱦᱮᱰ ᱢᱟᱹᱡᱷᱤ ᱠᱚ ᱢᱮᱛᱟᱭᱟ, ᱟᱨ ᱟᱹᱫᱤ ᱢᱟᱱᱚᱵ ᱫᱚ ᱞᱤᱫᱵᱟ ᱟᱨ ᱞᱤᱫᱢᱟ᱾ ᱪᱮᱫ ᱤᱧ ᱞᱟᱹᱭ ᱠᱮᱫᱟ? ᱞᱤᱫᱵᱟ ᱟᱨ ᱞᱤᱫᱢᱟ᱾ ᱦᱮᱸ᱾ ᱛᱟᱯᱚᱨᱮ 27 ᱱᱚᱢᱵᱚᱨ ᱧᱮᱞ ᱯᱮ ᱢᱩᱪᱟᱹᱫ ᱨᱮ ᱢᱟᱞ ᱯᱟᱦᱟᱲᱤᱭᱟᱹ᱾ ᱱᱩᱠᱩ ᱦᱚᱸ ᱯᱨᱳᱴᱳ ᱚᱥᱴᱨᱟᱞᱚᱭᱮᱰ ᱯᱨᱚᱡᱟᱛᱤ ᱨᱮᱱ ᱜᱮ ᱠᱟᱱᱟ ᱠᱚ᱾ ᱱᱩᱠᱩᱣᱟᱜ ᱵᱷᱟᱥᱟ ᱱᱚᱰᱮ ᱫᱚ ᱟᱥᱟ ᱠᱟᱱᱟ, ᱤᱧ ᱵᱟᱹᱧ ᱴᱷᱤᱠ ᱫᱟᱲᱮ ᱠᱟᱣᱫᱟ, ᱡᱟᱹᱱᱤᱡ ᱠᱷᱟᱱ ᱵᱟᱹᱧ ᱧᱮᱞ ᱟᱠᱟᱫᱟ᱾ ᱚᱱᱟ ᱫᱚ ᱵᱷᱟᱥᱟ ᱦᱩᱭᱩᱜᱼᱟ, ᱵᱷᱟᱥᱟ ᱱᱩᱠᱩᱣᱟᱜ ᱢᱟᱞᱛᱳ ᱵᱷᱟᱥᱟ ᱛᱟᱠᱚ, ᱫᱨᱟᱵᱤᱲᱤᱭᱟᱱ ᱯᱟᱹᱨᱥᱤ ᱜᱷᱟᱨᱚᱸᱡᱽ ᱨᱮᱱᱟᱜ ᱜᱮ ᱱᱚᱣᱟ ᱫᱚ ᱢᱤᱫ ᱵᱷᱟᱥᱟ ᱠᱟᱱᱟ᱾ ᱱᱩᱠᱩ ᱡᱟᱦᱟᱸ ᱨᱮᱠᱚ ᱵᱚᱸᱜᱟ ᱵᱩᱨᱩᱭᱟ, ᱚᱱᱟ ᱫᱚ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ, ᱞᱟᱹᱭ ᱯᱮ? ᱥᱟᱨᱱᱟ᱾ ᱚᱞ ᱠᱚᱨᱟ ᱜᱮ ᱢᱮᱱᱟᱜᱼᱟ, ᱦᱳᱭ, ᱥᱟᱨᱱᱟ᱾ ᱥᱟᱨᱱᱟ᱾ ᱢᱟᱞᱯᱟᱦᱟᱲᱤᱭᱟᱹ ᱠᱚᱣᱟᱜ ᱡᱟᱦᱮᱨ ᱛᱷᱟᱱ ᱫᱚ ᱢᱮᱛᱟᱜ ᱠᱚ ᱥᱟᱨᱱᱟ᱾ ᱛᱟᱦᱞᱮ ᱩᱱᱠᱩᱣᱟᱜ ᱥᱚᱨᱴ ᱛᱮᱵᱚᱱ ᱵᱟᱲᱟᱭ ᱠᱮᱫᱟ᱾ ᱛᱚᱵᱩ ᱨᱮᱦᱚᱸ ᱨᱤᱯᱷᱟᱨᱮᱱᱥ ᱵᱩᱠ ᱠᱮᱥᱤ ᱴᱩᱰᱩᱣᱟᱜ ᱢᱤᱫᱴᱮᱱ ᱢᱮᱱᱟᱜᱼᱟ, ᱟᱨ ᱫᱷᱤᱨᱮᱱᱫᱨᱚ ᱵᱟᱥᱠᱮᱭᱟᱜ, ᱩᱱᱠᱤᱱᱟᱜ ᱚᱸᱰᱮ ᱯᱮ ᱯᱟᱲᱦᱟᱣ ᱞᱮᱠᱷᱟᱱ ᱩᱱᱠᱩᱣᱟᱜ ᱥᱟᱱᱟᱢ ᱰᱤᱴᱮᱞᱥ ᱯᱮ ᱧᱟᱢᱟ᱾ ᱟᱨ ᱯᱟᱲᱦᱟᱣ ᱫᱚᱨᱠᱟᱨ ᱠᱟᱱᱟ, ᱟᱹᱰᱤ ᱠᱤᱪᱷᱩ ᱵᱟᱲᱟᱭ ᱧᱟᱢᱚᱜᱼᱟ᱾ ᱚᱱᱟ ᱫᱚ ᱡᱟᱥᱴ ᱡᱟᱦᱟᱸ ᱤᱢᱯᱚᱨᱴᱮᱱᱴ ᱠᱟᱱᱟ, ᱥᱚᱨᱴ ᱴᱟᱭᱤᱢ ᱛᱮ ᱡᱟᱦᱟᱸ ᱯᱚᱨᱤᱠᱠᱷᱟ ᱠᱷᱚᱱ ᱱᱚᱰᱮ ᱠᱷᱚᱱ ᱧᱩᱨ ᱵᱟᱲᱟ ᱟᱠᱟᱱᱟ ᱥᱮ ᱧᱩᱨᱩᱜᱼᱟ, ᱚᱱᱟᱜᱮ ᱱᱚᱰᱮ ᱥᱟᱵ ᱨᱟᱠᱟᱵ ᱟᱠᱟᱱᱟ᱾ ᱤᱱᱟᱹ ᱛᱟᱭᱚᱢ ᱧᱮᱞ ᱯᱮ ᱦᱟᱸᱜ, ᱱᱚᱣᱟ ᱡᱟᱹᱛᱤ ᱵᱤᱜᱽᱜᱟᱱ ᱨᱤᱞᱮᱴᱮᱰ ᱠᱤᱪᱷᱩ ᱥᱚᱝᱵᱤᱫᱷᱟᱱ ᱟᱨ ᱠᱤᱪᱷᱩ ᱟᱭᱤᱱ ᱠᱚ, ᱮᱠᱴ ᱠᱚ ᱢᱮᱱᱟᱜᱼᱟ᱾ ᱚᱱᱟ ᱠᱚ ᱱᱚᱰᱮ 11ᱴᱤ ᱢᱮᱱᱟᱜᱼᱟ᱾ ᱚᱱᱟ 11ᱴᱤ ᱵᱚᱱ ᱧᱮᱞ ᱞᱮᱜᱮ᱾ ᱯᱳᱭᱞᱳ ᱨᱮᱱᱟᱜ 366, 25 ᱱᱚᱢᱵᱚᱨ ᱫᱷᱟᱨᱟ ᱨᱮ ᱟᱹᱫᱤᱵᱟᱹᱥᱤ ᱠᱚᱣᱟᱜ ᱫᱷᱚᱨᱚᱢ, ᱞᱟᱭᱼᱞᱟᱠᱪᱟᱨ ᱠᱟᱛᱷᱟ ᱚᱞ ᱢᱮᱱᱟᱜᱼᱟ᱾ ᱛᱟᱦᱞᱮ 366 ᱱᱚᱢᱵᱚᱨ, 366 ᱨᱮᱱᱟᱜ 25 ᱱᱚᱢᱵᱚᱨ ᱫᱷᱟᱨᱟ ᱨᱮ ᱟᱹᱫᱤᱵᱟᱹᱥᱤ ᱠᱚᱣᱟᱜ ᱪᱮᱫ ᱚᱞ ᱢᱮᱱᱟᱜᱼᱟ? ᱫᱷᱚᱨᱚᱢ, ᱞᱟᱭᱼᱞᱟᱠᱪᱟᱨ ᱠᱟᱛᱷᱟ᱾ ᱦᱮᱸ, ᱫᱷᱚᱨᱚᱢ, ᱞᱟᱭᱼᱞᱟᱠᱪᱟᱨ ᱠᱟᱛᱷᱟ ᱠᱚ ᱚᱞ ᱢᱮᱱᱟᱜᱼᱟ᱾ ᱤᱱᱟᱹ ᱛᱟᱭᱚᱢ 2 ᱱᱚᱢᱵᱚᱨ ᱧᱮᱞ ᱯᱮ, 366 ᱫᱷᱟᱨᱟ ᱨᱮ ᱪᱮᱫ ᱢᱮᱱᱟᱜᱼᱟ? ᱚᱱᱩᱥᱩᱪᱤᱛ ᱡᱟᱹᱛᱤ ᱠᱚᱣᱟᱜ ᱯᱚᱨᱤᱵᱷᱟᱥᱟ ᱚᱞ ᱢᱮᱱᱟᱜᱼᱟ᱾ ᱛᱟᱨᱯᱚᱨᱮ 3 ᱱᱚᱢᱵᱚᱨ ᱦᱮᱡ ᱞᱮᱱᱟ᱾ 342 ᱫᱷᱟᱨᱟ ᱨᱮ ᱨᱟᱥᱴᱨᱚᱯᱚᱛᱤᱭᱟᱜ ᱡᱟᱹᱛᱤ ᱦᱟᱹᱴᱤᱧ ᱨᱮᱭᱟᱜ ᱠᱟᱛᱷᱟ ᱚᱞ ᱢᱮᱱᱟᱜᱼᱟ᱾ ᱛᱟᱨᱯᱚᱨᱮ 4 ᱱᱚᱢᱵᱚᱨ ᱧᱮᱞ ᱯᱮ, 21A ᱫᱷᱟᱨᱟ ᱨᱮ ᱥᱮᱪᱮᱫ ᱨᱮᱭᱟᱜ ᱟᱹᱭᱫᱟᱹᱨ ᱢᱮᱱᱟᱜᱼᱟ, ᱥᱤᱠᱠᱷᱟᱨ ᱚᱫᱷᱤᱠᱟᱨ᱾ 21 ᱱᱚᱢᱵᱚᱨ, 21 ᱨᱮᱱᱟᱜ A ᱫᱷᱟᱨᱟ ᱨᱮ ᱚᱱᱟ ᱢᱮᱱᱟᱜᱼᱟ᱾ ᱛᱟᱨᱯᱚᱨ 5 ᱱᱚᱢᱵᱚᱨ ᱢᱮᱱᱟᱜᱼᱟ, ᱧᱮᱞ ᱯᱮ, 240 ᱫᱷᱟᱨᱟ ᱨᱮ ᱟᱹᱫᱤᱢ ᱡᱟᱹᱛᱤ ᱠᱚᱣᱟᱜ ᱪᱮᱫ ᱢᱮᱱᱟᱜᱼᱟ? ᱞᱮᱠᱷᱟ ᱢᱮᱱᱟᱜᱼᱟ᱾ ᱚᱸᱰᱮ ᱫᱚ ᱟᱹᱫᱤᱢ ᱡᱟᱹᱛᱤ ᱛᱤᱱᱟᱹᱜ ᱢᱮᱱᱟᱜ ᱠᱚᱣᱟ, ᱟᱹᱫᱤᱢ ᱡᱟᱹᱛᱤ ᱠᱚ ᱤᱫᱤ ᱠᱟᱛᱮ ᱚᱸᱰᱮ ᱜᱟᱞᱚᱪ ᱢᱮᱱᱟᱜᱼᱟ᱾ ᱛᱟᱨᱯᱚᱨᱮ 6 ᱱᱚᱢᱵᱚᱨ ᱨᱮ ᱧᱮᱞ ᱯᱮ, CNT act, CNT act, Chotanagpur ᱠᱟᱥᱟᱛᱠᱟᱨᱤ ᱚᱫᱷᱤᱱᱤᱭᱚᱢ, ᱱᱚᱣᱟ 1908 ᱥᱮᱨᱢᱟ ᱨᱮ ᱵᱮᱱᱟᱣ ᱟᱠᱟᱱ ᱛᱟᱦᱮᱸᱫᱼᱟ᱾ CNT act, SPT act ᱤᱫᱤ ᱠᱟᱛᱮ ᱡᱷᱟᱲᱠᱷᱚᱸᱰ ᱨᱮ ᱮᱠᱷᱚᱱᱳ ᱚᱱᱟ ᱨᱮᱱᱟᱜ ᱵᱤᱛᱚᱨᱠᱤᱛᱚ ᱪᱟᱞᱟᱜ ᱠᱟᱱ ᱜᱮᱭᱟ, ᱚᱱᱟ ᱟᱭᱤᱱ ᱵᱟᱝ ᱠᱚ ᱵᱟᱛᱟᱣ ᱮᱫᱟ᱾ CNT act, ᱱᱚᱣᱟ ᱟᱭᱤᱱ ᱨᱮ ᱱᱚᱝᱠᱟ ᱛᱟᱦᱮᱸ ᱠᱟᱱᱟ ᱡᱮ ᱢᱤᱫᱴᱮᱱ ᱦᱚᱲ, ᱢᱤᱫᱴᱮᱱ ᱟᱹᱫᱤᱵᱟᱹᱥᱤ ᱦᱚᱲ ᱟᱭᱟᱜ ᱦᱟᱥᱟ ᱡᱟᱭᱜᱟ ᱡᱩᱫᱤ ᱟᱹᱠᱷᱨᱤᱧᱟᱭ, ᱛᱟᱦᱚᱞᱮ ᱠᱷᱟᱱ ᱚᱱᱟ ᱚᱱᱟ ᱡᱮᱞᱟ ᱨᱤᱱᱤᱡ ᱯᱨᱚᱥᱟᱥᱚᱱ ᱦᱮᱰ ᱡᱟᱦᱟᱸᱭ ᱠᱟᱱᱟᱭ, ᱩᱱᱤᱭᱟᱜ ᱯᱟᱨᱢᱤᱥᱚᱱ ᱦᱟᱛᱟᱣ ᱠᱟᱛᱮ ᱜᱮ, ᱩᱱᱤᱭᱟᱜ ᱚᱱᱩᱢᱚᱛᱤ ᱦᱟᱛᱟᱣ ᱠᱟᱛᱮ ᱜᱮ ᱟᱠᱚᱨᱮᱱ ᱱᱤᱡ ᱡᱟᱹᱛᱤ ᱨᱮᱜᱮ ᱟᱹᱠᱷᱨᱤᱧ ᱫᱟᱲᱮᱭᱟᱜᱼᱟ ᱚᱱᱟ ᱫᱚ᱾ ᱢᱟᱱᱮ ᱡᱟᱦᱟᱸᱭ ᱡᱩᱫᱤ ᱟᱹᱫᱤᱵᱟᱹᱥᱤ ᱠᱟᱱᱟ ᱠᱚ, ᱩᱱᱠᱩ ᱫᱚ ᱟᱹᱫᱤᱵᱟᱹᱥᱤ ᱠᱚ ᱛᱟᱞᱟ ᱨᱮᱜᱮ ᱠᱤᱨᱤᱧ ᱟᱹᱠᱷᱨᱤᱧ ᱜᱟᱱᱚᱜᱼᱟ᱾ ᱮᱴᱟᱜ ᱡᱟᱹᱛᱤ ᱠᱚᱫᱚ, ᱮᱴᱟᱜ ᱡᱟᱹᱛᱤ ᱴᱷᱮᱱ ᱫᱚ ᱟᱹᱠᱷᱨᱤᱧ ᱵᱟᱝ ᱜᱟᱱᱚᱜᱼᱟ᱾ ᱛᱟᱨᱯᱚᱨᱮ SPT act 1939 ᱥᱮᱨᱢᱟ ᱨᱮ ᱥᱟᱱᱛᱟᱞ ᱯᱚᱨᱜᱚᱱᱟ ᱠᱟᱥᱛᱠᱟᱨᱤ ᱚᱫᱷᱤᱱᱤᱭᱚᱢ ᱱᱚᱣᱟ ᱵᱮᱱᱟᱣ ᱟᱠᱟᱱᱟ᱾ ᱛᱟᱨᱯᱚᱨ 8 ᱱᱚᱢᱵᱚᱨ ᱧᱮᱞ ᱯᱮ, ᱦᱤᱞ ᱮᱥᱮᱢᱵᱞᱤ 1778᱾ ᱛᱟᱨᱯᱚᱨᱮ ᱥᱤᱞᱤᱝ ᱮᱠᱴ 1976᱾ ᱱᱚᱣᱟ ᱥᱟᱞ ᱠᱚᱫᱚ ᱟᱹᱰᱤ ᱤᱢᱯᱚᱨᱴᱮᱱᱴ ᱥᱟᱞ ᱠᱟᱱᱟ, ᱮᱠᱫᱚᱢ ᱩᱭᱦᱟᱹᱨ ᱫᱚ ᱫᱚᱨᱠᱟᱨ ᱠᱟᱱᱟ᱾ ᱛᱟᱨᱯᱚᱨᱮ 1707 ᱫᱟᱢᱤᱱᱤ ᱠᱚ, ᱱᱚᱣᱟ ᱢᱤᱫᱴᱮᱱ ᱟᱭᱤᱱ ᱥᱮ ᱱᱚᱠᱥᱟ ᱞᱮᱠᱟ ᱩᱱ ᱥᱚᱢᱚᱭ ᱵᱮᱱᱟᱣ ᱞᱮᱱ ᱛᱟᱦᱮᱸᱜᱼᱟ᱾ ᱠᱚᱨᱱᱮᱞ ᱨᱮᱵᱮᱱ ᱵᱮᱱᱟᱣ ᱞᱮᱫ ᱛᱟᱦᱮᱸᱜ᱾ ᱱᱚᱣᱟ ᱫᱚ ᱤᱛᱤᱦᱟᱥ ᱨᱮ, ᱱᱟᱜᱟᱢ ᱨᱮᱵᱚᱱ ᱧᱟᱢ ᱵᱟᱲᱟ ᱟᱠᱟᱫᱟ ᱞᱟᱦᱟ᱾ ᱛᱟᱨᱯᱚᱨᱮ ᱱᱚᱰᱮ, ᱱᱚᱣᱟ ᱫᱚ ᱢᱤᱫᱴᱮᱱ ᱥᱟᱞ ᱠᱟᱱᱟ, 1857 ᱥᱮᱨᱢᱟ ᱨᱮ ᱴᱷᱟᱹᱠᱩᱨ ᱵᱤᱥᱥᱚᱱᱟᱛᱷ ᱢᱤᱫᱴᱮᱱ ᱟᱱᱫᱳᱞᱚᱱ ᱦᱩᱭ ᱞᱮᱱᱟ, ᱠᱨᱟᱱᱛᱤ ᱦᱩᱭ ᱞᱮᱱᱟ, ᱚᱱᱟᱨᱮ ᱩᱱᱤ ᱥᱟᱢᱤᱞ ᱛᱟᱦᱮᱸ ᱠᱟᱱ ᱛᱟᱦᱮᱸᱜ, ᱚᱝᱥᱚᱜᱨᱚᱦᱚᱱ ᱞᱮᱫ ᱛᱟᱦᱮᱸᱜ᱾ ᱛᱟᱦᱞᱮ ᱥᱚᱨᱴ ᱛᱮᱵᱚᱱ ᱧᱮᱞ ᱠᱮᱫᱟ, ᱥᱚᱨᱴ ᱛᱮ ᱧᱮᱞ ᱠᱮᱫᱟ ᱵᱚᱱ ᱱᱚᱰᱮ ᱟᱹᱰᱤ ᱟᱢᱫᱟ ᱠᱚᱥᱪᱮᱱ ᱠᱚ, ᱟᱹᱰᱤ ᱟᱢᱫᱟ ᱤᱢᱯᱚᱨᱴᱮᱱᱴ ᱥᱟᱱᱟᱢ ᱡᱟᱹᱛᱤᱭᱟᱜ ᱛᱚᱛᱛᱷᱚ ᱠᱚ᱾ ᱚᱱᱟ ᱛᱚᱛᱛᱷᱚ ᱛᱟᱞᱟᱛᱮ ᱵᱟᱲᱟᱭᱚᱜ ᱠᱟᱱᱟ ᱡᱮ ᱱᱩᱠᱩᱣᱟᱜ ᱩᱯᱨᱩᱢ ᱚᱠᱟ ᱞᱮᱠᱟ ᱛᱟᱠᱚ᱾ ᱛᱟᱨᱯᱚᱨᱮ ᱱᱤᱛᱚᱜ ᱯᱨᱮᱠᱴᱤᱥ ᱟᱵᱚᱱ᱾ ᱱᱚᱰᱮ ᱠᱷᱚᱱ ᱜᱮ ᱡᱟᱹᱥᱛᱤ ᱠᱟᱭᱛᱮ ᱢᱮᱱᱟᱜᱼᱟ, ᱡᱟᱦᱟᱸ ᱛᱤᱱᱟᱹᱜ ᱱᱚᱰᱮ ᱵᱚᱱ ᱯᱟᱲᱦᱟᱣ ᱠᱮᱫᱟ, ᱚᱸᱰᱮ ᱠᱷᱚᱱ ᱜᱮ ᱵᱮᱥᱤᱨ ᱵᱷᱟᱜᱽ ᱱᱚᱰᱮ ᱠᱚᱥᱪᱮᱱ ᱮᱞᱚᱴ ᱢᱮᱱᱟᱜᱼᱟ᱾ ᱟᱨ ᱱᱚᱣᱟ ᱠᱚᱫᱚ ᱞᱟᱦᱟᱛᱮ ᱧᱮᱞ ᱵᱟᱲᱟ ᱟᱠᱟᱱᱟ᱾ ᱟᱨ ᱯᱳᱭᱞᱳ 30ᱴᱤ ᱢᱮᱱᱟᱜᱼᱟ, ᱯᱳᱭᱞᱳ ᱫᱚ ᱠᱩᱲᱤ ᱜᱤᱫᱽᱨᱟᱹ ᱠᱚ ᱯᱟᱲᱦᱟᱣᱟ, ᱛᱟᱨᱯᱚᱨᱮ ᱠᱚᱲᱟ ᱜᱤᱫᱽᱨᱟᱹ ᱠᱚ ᱯᱟᱲᱦᱟᱣᱟ᱾ ᱮᱱᱥᱟᱨ ᱫᱚ ᱡᱩᱫᱤ ᱵᱟᱯᱮ ᱞᱟᱹᱭ ᱫᱟᱲᱮᱭᱟᱜ ᱠᱷᱟᱱ ᱤᱧ ᱦᱟᱸᱜ ᱤᱧ ᱞᱟᱹᱭ ᱛᱟᱵᱚᱱᱟ, ᱴᱷᱤᱠ ᱜᱮᱭᱟ? 1 ᱱᱚᱢᱵᱚᱨ ᱢᱮᱱᱟᱜᱼᱟ, ᱧᱮᱞ ᱯᱮ, ᱠᱚᱲᱟ ᱜᱤᱫᱽᱨᱟᱹ ᱠᱚ ᱯᱟᱲᱦᱟᱣᱟ, 1 ᱱᱚᱢᱵᱚᱨ ᱫᱚ ᱠᱚᱲᱟ ᱜᱤᱫᱽᱨᱟᱹ ᱠᱚ ᱯᱟᱲᱦᱟᱣᱟ, ᱛᱟᱨᱯᱚᱨᱮ 2 ᱱᱚᱢᱵᱚᱨ ᱠᱩᱲᱤ ᱜᱤᱫᱽᱨᱟᱹ ᱠᱚ ᱯᱟᱲᱦᱟᱣ ᱛᱟᱵᱚᱱᱟ᱾ ᱮᱱᱤᱣᱟᱱ, ᱯᱟᱲᱦᱟᱣ ᱛᱟᱵᱚᱱ ᱯᱮ ᱡᱟᱦᱟᱸᱭ ᱜᱮ᱾ ᱜᱚᱱᱰᱚ ᱟᱹᱫᱤᱵᱟᱹᱥᱤ ᱫᱚ ᱵᱤᱨ ᱨᱮ ᱪᱮᱞᱮ ᱵᱚᱸᱜᱟ ᱧᱩᱛᱩᱢ ᱛᱮᱠᱚ ᱵᱚᱸᱜᱟᱭᱟ? ᱟᱪᱪᱷᱟ, ᱵᱷᱮᱨᱤ ᱜᱩᱰ᱾ ᱜᱚᱱᱰ ᱟᱹᱫᱤᱵᱟᱹᱥᱤ ᱫᱚ ᱵᱤᱨ ᱨᱮ ᱪᱮᱞᱮ ᱵᱚᱸᱜᱟ ᱧᱩᱛᱩᱢ ᱛᱮᱠᱚ ᱵᱚᱸᱜᱟᱭᱟ? ᱱᱚᱣᱟ ᱱᱚᱰᱮ ᱞᱟᱦᱟ ᱨᱮᱵᱚᱱ ᱯᱟᱲᱦᱟᱣ ᱞᱮᱫ ᱛᱟᱦᱮᱸᱫ᱾ ᱧᱮᱞ ᱯᱮ, 12 ᱱᱚᱢᱵᱚᱨ ᱨᱮ ᱧᱮᱞ ᱯᱮ᱾ ᱛᱟᱦᱞᱮ ᱚᱠᱟᱴᱟᱜ ᱮᱱᱥᱟᱨ ᱦᱩᱭᱩᱜᱼᱟ? ᱱᱚᱰᱮ ᱵᱟᱨᱭᱟ ᱢᱮᱱᱟᱜᱼᱟ, ᱨᱤᱢᱤᱞ ᱥᱚᱨᱮᱱ ᱥᱮ ᱟᱹᱠᱤᱞ ᱠᱷᱟᱱ? ᱦᱳᱭ, ᱜᱟᱶ ᱟᱹᱠᱤᱞ ᱠᱷᱟᱱ ᱟᱨ ᱵᱷᱚᱨᱯᱩᱨ᱾ ᱚᱠᱟᱴᱟᱜ ᱮᱱᱥᱟᱨ ᱦᱩᱭᱩᱜᱼᱟ ᱛᱟᱦᱞᱮ? ᱟᱹᱠᱤᱯᱟᱱ᱾ ᱟᱹᱠᱤᱯᱟᱱ᱾ ᱟᱹᱠᱤᱯᱟᱱ ᱫᱚ ᱟᱹᱛᱩ ᱨᱮᱠᱚ ᱵᱚᱸᱜᱟᱭᱟ, ᱜᱟᱶ᱾ ᱚᱸᱰᱮ ᱜᱟᱶ ᱩল্ᱞᱮᱠᱷ ᱢᱮᱱᱟᱜᱼᱟ᱾ ᱡᱚᱝᱜᱚᱞ ᱫᱚ ᱨᱟᱹᱡᱩ ᱠᱩᱲᱢᱤ᱾ ᱡᱚᱝᱜᱚᱞ ᱢᱟᱱᱮ ᱜᱮᱛᱚ ᱵᱤᱨ᱾ ᱵᱩᱡᱽ ᱫᱟᱲᱮᱭᱟᱜ ᱠᱟᱱᱟ ᱯᱮ? ᱚ᱾ ᱟᱪᱪᱷᱟ, ᱟᱪᱪᱷᱟ᱾ ᱵᱩᱡᱷᱟᱹᱣ ᱠᱟᱹᱫᱟᱹᱧ ᱱᱤᱛᱚᱜ᱾ ᱦᱳᱭ, ᱛᱟᱦᱞᱮ ᱚᱸᱰᱮ ᱮᱱᱥᱟᱨ ᱛᱮᱫ ᱚᱞ ᱫᱚᱦᱚ ᱠᱟᱜ ᱯᱮ ᱠᱷᱟᱛᱟ ᱨᱮ, 1 ᱱᱚᱢᱵᱚᱨ ᱤᱭᱟᱹ ᱠᱟᱛᱮᱫ, ᱵᱟᱠᱷᱟᱱ ᱫᱚ ᱟᱪᱪᱷᱟ, ᱜᱚᱢᱠᱮ, ᱤᱧᱟᱹᱜ ᱢᱤᱫᱴᱮᱱ ᱠᱩᱠᱞᱤ ᱛᱟᱦᱮᱸ ᱠᱟᱱᱟ᱾ ᱦᱮᱸ, ᱦᱮᱸ᱾ ᱞᱟᱹᱭᱫᱟᱹᱧ, ᱱᱚᱰᱮ ᱡᱮᱢᱚᱱ ᱚᱞ ᱢᱮᱱᱟᱜᱼᱟ, ᱚᱱᱮ ᱡᱚᱝᱜᱚᱞ ᱫᱚ ᱨᱟᱹᱡᱩ ᱯᱮᱱ, ᱜᱟᱶ ᱫᱚ ᱟᱹᱠᱤᱯᱟᱱ ᱟᱨ ᱜᱷᱚᱨ ᱫᱚ ᱯᱷᱚᱨᱥᱟ ᱯᱮᱱ, ᱢᱟᱱᱮ ᱚᱱᱟ ᱫᱚ ᱡᱚᱝᱜᱚᱞ ᱨᱮᱱᱟᱜ ᱨᱮᱫᱚ ᱩᱱᱤᱴᱟᱜ, ᱦᱚᱸ, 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 ᱦᱚᱸ᱾ ᱟᱛᱳ ᱨᱮᱫᱚ ᱩᱱᱤᱴᱟᱜ, ᱟᱨ ᱚᱲᱟᱜ ᱨᱮᱫᱚ ᱱᱩᱭᱴᱟᱜ᱾ ᱦᱳᱭ, ᱵᱤᱨ ᱨᱮ ᱟᱵᱚ ᱥᱮᱸᱫᱽᱨᱟ ᱵᱚᱸᱜᱟ ᱵᱟᱵᱚᱱ ᱞᱟᱹᱭᱟ? ᱥᱮᱸᱫᱽᱨᱟ ᱵᱚᱸᱜᱟ ᱠᱚ ᱢᱟᱱᱟᱣ ᱜᱮᱭᱟ ᱥᱮ? ᱴᱷᱤᱠ ᱱᱩᱠᱩ ᱦᱚᱸ ᱚᱱᱠᱟ ᱥᱮᱸᱫᱽᱨᱟ ᱵᱚᱸᱜᱟ ᱠᱚ ᱢᱟᱱᱟᱣ ᱠᱚᱣᱟ, ᱵᱤᱨ ᱨᱮᱠᱚ ᱵᱚᱸᱜᱟᱭᱟ᱾ ᱵᱚᱸᱜᱟᱭᱟ, ᱩᱱᱤ ᱨᱤᱡᱤᱞ ᱯᱮᱱ ᱧᱩᱛᱩᱢ, ᱩᱱᱤ ᱵᱚᱸᱜᱟ ᱧᱩᱛᱩᱢ ᱛᱟᱭ ᱨᱤᱡᱤᱞ ᱯᱮᱱ᱾ ᱟᱨ ᱟᱛᱳ ᱨᱮ ᱡᱟᱦᱟᱸ ᱠᱚ ᱵᱚᱸᱜᱟᱭᱟ, ᱟᱵᱚ ᱡᱮᱢᱚᱱ ᱡᱟᱦᱮᱨ ᱨᱮᱵᱚᱱ ᱵᱚᱸᱜᱟ ᱵᱩᱨᱩᱭᱟ, ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ, ᱩᱱᱠᱩ ᱫᱚ ᱟᱹᱠᱤᱯᱟᱱ ᱧᱩᱛᱩᱢ ᱛᱟᱭ ᱩᱱᱤ ᱵᱚᱸᱜᱟ ᱫᱚ᱾ ᱟᱨ ᱚᱲᱟᱜ ᱨᱮ ᱡᱟᱦᱟᱸ ᱠᱚ ᱵᱚᱸᱜᱟᱭᱟ, ᱩᱱᱤ ᱫᱚ ᱯᱚᱨᱥᱟ ᱯᱮᱱ᱾ ᱯᱚᱨᱥᱟ ᱯᱮᱱ᱾ ᱛᱟᱦᱞᱮ ᱚᱸᱰᱮ ᱫᱚ ᱮᱱᱥᱟᱨ ᱫᱚ ᱟᱹᱠᱤᱯᱟᱱ ᱜᱮ ᱦᱩᱭᱩᱜᱼᱟ? ᱵᱟᱝ, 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 ᱨᱤᱡᱩ ᱯᱮᱱ᱾ ᱮᱱᱥᱟᱨ ᱫᱚ ᱨᱤᱡᱩ ᱯᱮᱱ᱾ ᱯᱟᱹᱦᱤᱞ ᱨᱮᱱᱟᱜ ᱦᱩᱭᱩᱜᱼᱟ᱾ 1 ᱱᱚᱢᱵᱚᱨ ᱚᱞ ᱠᱟᱛᱮ ᱮᱱᱥᱟᱨ ᱚᱞ ᱫᱚᱦᱚᱭ ᱯᱮ ᱠᱷᱟᱛᱟ ᱨᱮ᱾ 1 ᱱᱚᱢᱵᱚᱨ ᱚᱞ ᱠᱟᱛᱮ ᱨᱤᱡᱩ ᱯᱮᱱ᱾ ᱠᱞᱤᱭᱟᱨ? ᱡᱟᱦᱟᱸᱭ ᱵᱟᱯᱮ ᱵᱩᱡᱽ ᱠᱟᱫᱟ ᱠᱤ? ᱦᱮᱸ ᱥᱟᱨ᱾ ᱴᱷᱤᱠ᱾ ᱵᱳᱰᱳ ᱡᱚᱱᱚᱡᱟᱹᱛᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱫᱨᱟᱵᱤᱲ ᱚᱵᱽᱞᱤᱠ ᱛᱤᱵᱵᱚᱛᱤ ᱪᱤᱱᱤ ᱯᱟᱹᱨᱥᱤ ᱜᱷᱟᱨᱚᱸᱡᱽ᱾ ᱟᱪᱪᱷᱟ, ᱟᱪᱪᱷᱟ, ᱟᱪᱪᱷᱟ᱾ ᱛᱟᱦᱞᱮ ᱵᱳᱰᱳ ᱡᱚᱱᱚᱡᱟᱹᱛᱤ ᱠᱟᱱᱟ ᱠᱚ, ᱱᱩᱠᱩ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ, ᱱᱩᱠᱩᱣᱟᱜ ᱯᱟᱹᱨᱥᱤ ᱡᱟᱦᱟᱸ, ᱩᱱᱠᱩ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱠᱟᱱᱟ? ᱱᱚᱰᱮ ᱵᱟᱨᱭᱟ ᱚᱯᱥᱮᱱ ᱢᱮᱱᱟᱜᱼᱟ, ᱫᱨᱟᱵᱤᱲ ᱨᱮᱭᱟᱜ, ᱛᱤᱵᱵᱚᱛᱤ ᱪᱤᱱᱤ ᱯᱟᱹᱨᱥᱤ ᱜᱷᱟᱨᱚᱸᱡᱽ᱾ ᱱᱚᱰᱮ ᱫᱚ ᱠᱚ ᱨᱮᱱᱟᱜ ᱦᱩᱭᱩᱜᱼᱟ, ᱛᱤᱵᱵᱚᱛᱤ ᱪᱤᱱᱤ ᱯᱟᱹᱨᱥᱤ ᱜᱷᱟᱨᱚᱸᱡᱽ ᱨᱮᱱᱟᱜ ᱦᱩᱭᱩᱜᱼᱟ᱾ 2 ᱱᱚᱢᱵᱚᱨ ᱮᱱᱥᱟᱨ ᱚᱞ ᱯᱮ, ᱛᱤᱵᱵᱚᱛᱤ ᱪᱤᱱᱤ ᱯᱟᱹᱨᱥᱤ ᱜᱷᱟᱨᱚᱸᱡᱽ᱾ 3 ᱱᱚᱢᱵᱚᱨ ᱫᱚ ᱠᱩᱲᱤ ᱜᱤᱫᱽᱨᱟᱹ ᱠᱚ ᱯᱟᱲᱦᱟᱣ ᱛᱟᱵᱚᱱᱟ᱾ Anyone read out? ᱡᱟᱹᱛᱤ ᱵᱤᱜᱽᱜᱟᱱ ᱯᱟᱲᱦᱟᱣ ᱨᱮᱭᱟᱜ ᱡᱚᱥ ᱫᱚ ᱱᱚᱣᱟᱛᱮ ᱦᱚᱲ ᱥᱟᱶᱦᱮᱫ ᱵᱷᱟᱜᱮ ᱛᱮ ᱵᱟᱲᱟᱭ ᱠᱚᱜᱼᱟ᱾ ᱵᱤᱜᱽᱜᱟᱱ ᱤᱫᱤ ᱠᱟᱛᱮ, ᱱᱚᱣᱟ ᱨᱮᱱᱟᱜ ᱮᱱᱥᱟᱨ ᱫᱚ ᱦᱩᱭᱩᱜᱼᱟ ᱵᱤᱜᱽᱜᱟᱱ ᱤᱫᱤ ᱠᱟᱛᱮ ᱜᱮᱭᱟᱱ ᱦᱩᱭᱩᱜᱼᱟ᱾ ᱟᱪᱪᱷᱟ᱾ ᱟᱨ ᱡᱟᱦᱟᱸᱭ ᱮᱱᱥᱟᱨ ᱯᱮ ᱮᱢᱟ? ᱜᱚᱢᱠᱮ, ᱱᱤᱭᱟᱹ ᱦᱚᱲ ᱥᱟᱶᱦᱮᱫ ᱵᱷᱟᱜᱮ ᱞᱮᱠᱟᱛᱮ ᱵᱟᱲᱟᱭᱚᱜᱼᱟ᱾ ᱦᱮᱸ, ᱦᱚᱲ ᱥᱟᱶᱦᱮᱫ ᱵᱷᱟᱜᱮ ᱞᱮᱠᱟᱛᱮ ᱵᱟᱲᱟᱭᱚᱜᱼᱟ᱾ ᱡᱟᱹᱛᱤ ᱵᱤᱜᱽᱜᱟᱱ ᱢᱟᱱᱮ ᱪᱮᱫ? ᱩᱱᱠᱩ ᱥᱟᱱᱟᱢ ᱡᱟᱹᱛᱤ ᱠᱚᱣᱟᱜ ᱡᱚᱛᱚ ᱠᱤᱪᱷᱩ ᱯᱟᱲᱦᱟᱣ ᱦᱩᱭᱩᱜᱼᱟ ᱱᱚᱰᱮ ᱫᱚ᱾ ᱟᱨ ᱵᱤᱜᱽᱜᱟᱱ ᱫᱚ ᱟᱞᱟᱫᱟ ᱡᱤᱱᱤᱥ ᱠᱟᱱᱟ, ᱴᱷᱤᱠ ᱜᱮᱭᱟ? ᱟᱨ 3 ᱱᱚᱢᱵᱚᱨ ᱨᱮᱱᱟᱜ ᱦᱳᱭ ᱛᱚ, ᱡᱟᱹᱛᱤ ᱵᱤᱜᱽᱜᱟᱱ ᱢᱟᱱᱮ ᱛᱚ ᱚᱱᱮ ᱡᱟᱦᱟᱸ ᱯᱟᱹᱨᱥᱤ ᱥᱟᱬᱮᱥ ᱵᱚᱱ ᱞᱟᱹᱭᱮᱫ ᱫᱚ᱾ ᱦᱮᱸ, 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 ᱦᱮᱸ᱾ ᱵᱟᱝ, ᱯᱟᱹᱨᱥᱤ ᱥᱟᱬᱮᱥ ᱫᱚ ᱟᱞᱟᱫᱟ ᱢᱮᱱᱟᱜᱼᱟ᱾ ᱯᱟᱹᱨᱥᱤ ᱥᱟᱬᱮᱥ ᱫᱚ ᱟᱞᱟᱫᱟ ᱢᱮᱱᱟᱜᱼᱟ, ᱯᱟᱹᱨᱥᱤ ᱫᱚ ᱵᱷᱟᱥᱟ ᱵᱤᱜᱽᱜᱟᱱ᱾ ᱯᱟᱹᱨᱥᱤ ᱥᱟᱬᱮᱥ ᱫᱚ ᱵᱷᱟᱥᱟ ᱵᱤᱜᱽᱜᱟᱱ᱾ ᱮᱛᱷᱱᱳᱞᱚᱡᱤ ᱡᱟᱦᱟᱸ ᱫᱚ ᱜᱚᱢᱠᱮ᱾ ᱦᱮᱸ, ᱦᱮᱸ, ᱱᱚᱣᱟ ᱫᱚ ᱮᱛᱷᱱᱳᱞᱚᱡᱤ ᱠᱟᱱᱟ᱾ ᱟᱪᱪᱷᱟ, ᱟᱪᱪᱷᱟ᱾ ᱡᱟᱹᱛᱤ ᱵᱤᱜᱽᱜᱟᱱ ᱨᱮᱱᱟᱜ ᱰᱮᱯᱷᱤᱱᱤᱥᱚᱱ, ᱯᱟᱹᱨᱥᱤ ᱥᱟᱬᱮᱥ ᱨᱮᱱᱟᱜ ᱰᱮᱯᱷᱤᱱᱤᱥᱚᱱ ᱫᱚ ᱟᱞᱟᱫᱟ ᱜᱮᱭᱟ᱾ Study of language. ᱯᱟᱹᱨᱥᱤ ᱠᱚ ᱨᱮᱭᱟᱜ ᱵᱤᱜᱽᱜᱟᱱ ᱦᱚᱨᱟ ᱛᱮ ᱥᱮ ᱵᱤᱜᱽᱜᱟᱱ ᱫᱷᱟᱹᱨ ᱛᱮ ᱯᱟᱲᱦᱟᱣ ᱨᱮᱭᱟᱜ ᱥᱤᱥᱴᱮᱢ ᱥᱮ ᱦᱚᱨᱟ ᱜᱮ ᱚᱱᱟ ᱫᱚ ᱯᱟᱹᱨᱥᱤ ᱵᱤᱜᱽᱜᱟᱱ ᱠᱚ ᱢᱮᱛᱟᱜᱼᱟ᱾ ᱚᱱᱟ ᱫᱚ ᱯᱚᱨᱮᱛᱮ ᱟᱨᱚ ᱦᱟᱸᱜ ᱠᱞᱟᱥ ᱦᱩᱭᱩᱜ ᱛᱟᱵᱚᱱᱟ᱾ ᱚᱞ ᱠᱮᱫᱟ ᱯᱮ? 3 ᱱᱚᱢᱵᱚᱨ ᱟᱱᱥᱟᱨ ᱦᱩᱭᱩᱜᱼᱟ, ᱱᱚᱣᱟ ᱛᱮ ᱦᱚᱲ ᱥᱟᱶᱦᱮᱫ ᱵᱷᱟᱜᱮ ᱛᱮ ᱵᱟᱲᱟᱭᱚᱜᱼᱟ᱾ 4 ᱱᱚᱢᱵᱚᱨ ᱯᱟᱲᱦᱟᱣ ᱛᱟᱵᱚᱱ ᱯᱮ, 4 ᱱᱚᱢᱵᱚᱨ ᱯᱟᱲᱦᱟᱣ ᱡᱚᱛᱚ ᱯᱟᱲᱦᱟᱣ ᱛᱟᱵᱚᱱᱟ᱾ ᱠᱚᱲᱟ ᱜᱤᱫᱽᱨᱟᱹ ᱠᱚ ᱯᱟᱲᱦᱟᱣ ᱛᱟᱵᱚᱱ ᱢᱮ, ᱡᱟᱦᱟᱸᱭ ᱜᱮ᱾ ᱚᱠᱚᱭ ᱡᱚᱱᱚᱡᱟᱹᱛᱤ ᱠᱚ ᱫᱷᱩᱢᱠᱩᱲᱤᱭᱟ ᱫᱚ ᱚᱠᱚᱭ ᱟᱹᱫᱤᱵᱟᱹᱥᱤ ᱠᱚ ᱛᱟᱞᱟᱨᱮ ᱢᱮᱱᱟᱜᱼᱟ? ᱱᱚᱣᱟ ᱨᱮᱱᱟᱜ ᱮᱱᱥᱟᱨ ᱦᱩᱭᱩᱜᱼᱟ ᱳᱨᱟᱣ᱾ ᱦᱮᱸ, ᱳᱨᱟᱣ ᱦᱩᱭᱩᱜᱼᱟ ᱱᱚᱣᱟ ᱨᱮᱱᱟᱜ ᱮᱱᱥᱟᱨ ᱫᱚ᱾ ᱤᱧᱟᱹᱜ 4 ᱱᱟᱢᱵᱟᱨ ᱵᱟᱝ ᱦᱩᱭ ᱠᱟᱱᱟ᱾ ᱟᱪᱪᱷᱟ, ᱚᱱᱟ ᱫᱚ ᱵᱟᱝ, 4 ᱱᱟᱢᱵᱟᱨ, ᱚᱱᱟ 4 ᱱᱟᱢᱵᱟᱨ ᱵᱟᱝ᱾ ᱚᱫᱽᱫᱷᱟᱭᱚᱱ ᱨᱮ ᱚᱠᱟ ᱡᱳᱨᱮ ᱮᱢᱟᱜ ᱠᱟᱱᱟ? ᱟᱪᱪᱷᱟ, ᱟᱹᱨᱤᱪᱟᱹᱞᱤ ᱨᱮᱭᱟᱜ ᱚᱫᱽᱫᱷᱟᱭᱚᱱ ᱥᱟᱶᱦᱮᱫ ᱵᱷᱟᱜᱮ ᱛᱮ ᱵᱟᱲᱟᱭ ᱠᱚᱜᱼᱟ, ᱚᱱᱟ ᱫᱚ ᱵᱟᱝ, ᱟᱹᱨᱤᱪᱟᱹᱞᱤ ᱨᱮᱭᱟᱜ ᱚᱫᱽᱫᱷᱟᱭᱚᱱ ᱚᱱᱟ ᱦᱩᱭᱩᱜᱼᱟ᱾ ᱟᱪᱪᱷᱟ, ᱟᱨ ᱡᱟᱦᱟᱸᱭ ᱯᱮ ᱞᱟᱹᱭᱟ? ᱱᱚᱣᱟ ᱫᱚ ᱟᱹᱨᱤᱪᱟᱹᱞᱤ ᱨᱮᱭᱟᱜ ᱚᱫᱽᱫᱷᱟᱭᱚᱱ ᱜᱮ ᱦᱩᱭᱩᱜᱼᱟ ᱮᱱᱥᱟᱨ, ᱦᱮᱸ? ᱯᱳᱭᱞᱳ ᱨᱮᱱᱟᱜ, 4, ᱯᱳᱭᱞᱳ ᱨᱮᱱᱟᱜ᱾ ᱛᱟᱨᱯᱚᱨ 5 ᱱᱚᱢᱵᱚᱨ ᱠᱩᱲᱤ ᱜᱤᱫᱽᱨᱟᱹ ᱠᱚ ᱯᱟᱲᱦᱟᱣ ᱛᱟᱵᱚᱱᱟ ᱱᱤᱛᱚᱜ᱾ ᱞᱚᱜᱚᱱ ᱧᱚᱜ ᱟᱞᱚᱯᱮ ᱫᱮᱨᱤ ᱛᱟᱵᱚᱱᱟ᱾ ᱟᱪᱪᱷᱟ ᱜᱚᱝᱠᱮ, ᱚᱱᱟ ᱟᱹᱨᱤᱪᱟᱹᱞᱤ ᱨᱮᱭᱟᱜ ᱚᱫᱽᱫᱷᱟᱭᱚᱱ ᱫᱚ ᱪᱤᱠᱟᱹᱛᱮ ᱦᱩᱭᱩᱜᱼᱟ? ᱚᱱᱟ ᱪᱮᱛᱟᱱ ᱨᱮᱱᱟᱜ ᱯᱨᱚᱥᱱᱚ ᱜᱮᱛᱚ ᱡᱟᱹᱛᱤ ᱵᱤᱜᱽᱜᱟᱱ ᱯᱟᱲᱦᱟᱣ ᱨᱮᱱᱟᱜ, ᱢᱟᱱᱮ, ᱡᱟᱦᱟᱸ ᱞᱚᱠᱠᱷᱚ ᱵᱚᱱ ᱧᱮᱞ ᱠᱮᱫᱟ, ᱦᱮᱸ? ᱡᱟᱹᱛᱤ ᱵᱤᱜᱽᱜᱟᱱ ᱫᱚ ᱠᱷᱟᱹᱞᱤ ᱟᱹᱨᱤᱪᱟᱹᱞᱤ ᱥᱩᱢᱩᱝ ᱫᱚ ᱵᱟᱝ, ᱥᱟᱱᱟᱢ ᱠᱤᱪᱷᱩ ᱜᱮ᱾ ᱱᱚᱰᱮ ᱚᱯᱥᱮᱱ ᱪᱮᱫ ᱢᱮᱱᱟᱜᱼᱟ? ᱥᱟᱶᱦᱮᱫ ᱵᱷᱟᱜᱮ ᱛᱮ ᱵᱟᱲᱟᱭᱚᱜᱼᱟ᱾ ᱥᱟᱶᱦᱮᱫ ᱠᱤ ᱡᱟᱹᱛᱤ ᱵᱤᱜᱽᱜᱟᱱ ᱯᱟᱲᱦᱟᱣ ᱠᱟᱛᱮ ᱵᱟᱲᱟᱭᱚᱜᱼᱟ? ᱥᱟᱶᱦᱮᱫ ᱫᱚ ᱟᱞᱟᱫᱟ ᱡᱤᱱᱤᱥ ᱠᱟᱱᱟ᱾ ᱵᱩᱡᱷᱟᱹᱜ ᱠᱟᱱᱟ? ᱱᱚᱰᱮ ᱡᱟᱦᱟᱸ ᱵᱟᱨᱭᱟ ᱚᱯᱥᱮᱱ ᱢᱮᱱᱟᱜᱼᱟ, ᱚᱱᱟ ᱵᱟᱨᱭᱟ ᱚᱯᱥᱮᱱ ᱜᱮ ᱛᱩᱞᱟᱹ ᱡᱚᱠᱷᱟ ᱦᱩᱭᱩᱜᱼᱟ᱾ ᱚᱠᱟᱴᱟᱜ ᱚᱯᱥᱮᱱ ᱫᱚ ᱠᱚᱥᱪᱮᱱ ᱥᱟᱞᱟᱜ ᱨᱤᱞᱮᱴᱮᱰ ᱡᱩᱠᱛᱚᱜ ᱠᱟᱱᱟ᱾ ᱱᱮᱴ ᱨᱮᱱᱟᱜ ᱮᱱᱥᱟᱨ ᱠᱚᱫᱚ ᱱᱮᱛᱟᱨ ᱡᱟᱦᱟᱸ ᱦᱩᱭᱩᱜ ᱠᱟᱱᱟ, ᱚᱸᱰᱮ ᱧᱮᱞ ᱯᱮ, ᱚᱱᱟ ᱵᱩᱡᱷᱟᱹᱣ, ᱯᱳᱭᱞᱳ ᱴᱚᱯᱤᱠ, ᱚᱱᱟ ᱚᱯᱥᱮᱱ ᱯᱟᱲᱦᱟᱣ ᱦᱩᱭᱩᱜᱼᱟ᱾ ᱪᱮᱫ ᱪᱮᱫ ᱮ ᱞᱟᱹᱭ ᱦᱚᱪᱚᱭᱮᱫᱟ, ᱚᱱᱟ ᱴᱚᱯᱤᱠ ᱵᱷᱤᱛᱤᱨ ᱛᱮ ᱢᱤᱫᱴᱟᱝ ᱚᱠᱟᱴᱟᱜ ᱫᱚ ᱯᱳᱭᱞᱳ ᱨᱤᱡᱮᱠᱴ, ᱚᱱᱟ ᱫᱚ ᱨᱤᱡᱮᱠᱴ ᱦᱩᱭᱩᱜᱼᱟ᱾ ᱛᱟᱨᱯᱚᱨ ᱚᱠᱟᱴᱟᱜ ᱨᱤᱞᱮᱴᱮᱰ ᱚᱱᱠᱟ ᱚᱱᱠᱟᱛᱮ ᱨᱤᱡᱮᱠᱴ ᱠᱟᱛᱮ ᱢᱤᱫᱴᱮᱱ ᱯᱷᱟᱭᱱᱟᱞ ᱨᱮ ᱟᱹᱜᱩ ᱦᱩᱭᱩᱜᱼᱟ᱾ ᱵᱩᱡᱷᱟᱹᱜ ᱠᱟᱱᱟ ᱛᱚ? ᱦᱮᱸ ᱜᱚᱝᱠᱮ, ᱴᱷᱤᱠ᱾ ᱟᱵᱚ ᱡᱟᱹᱛᱤ ᱵᱤᱜᱽᱜᱟᱱ ᱨᱮᱫᱚ ᱥᱟᱶᱦᱮᱫ ᱫᱚ ᱵᱟᱵᱚᱱ ᱯᱟᱲᱦᱟᱣ ᱟᱠᱟᱫᱟ ᱱᱚᱰᱮ ᱫᱚ᱾ ᱴᱷᱤᱠ ᱜᱮᱭᱟ, ᱱᱚᱝᱠᱟ ᱠᱚᱥᱪᱮᱱ ᱫᱚᱦᱚ ᱤᱫᱤ ᱛᱟᱵᱚᱱ ᱯᱮ, ᱮᱸᱰᱮᱠᱷᱟᱱ ᱟᱨᱚ ᱰᱤᱥᱠᱟᱥ ᱛᱟᱵᱚᱱ, ᱵᱟᱲᱟᱭ ᱨᱮᱱᱟᱜ ᱢᱤᱫᱴᱮᱱ ᱟᱨᱚ ᱜᱟᱹᱦᱤᱨ ᱥᱮᱫ ᱵᱚᱱ ᱪᱟᱞᱟᱣ ᱤᱫᱤᱜᱼᱟ᱾ ᱛᱟᱨᱯᱚᱨᱮ 5 ᱱᱚᱢᱵᱚᱨ ᱨᱮ ᱯᱟᱲᱦᱟᱣ ᱛᱟᱵᱚᱱ ᱯᱮ᱾ 5 ᱱᱚᱢᱵᱚᱨ ᱨᱮ ᱫᱚ ᱛᱟᱞᱟᱨᱮ ᱢᱮᱱᱟᱜᱼᱟ᱾ ᱳᱨᱟᱣ᱾ ᱚᱠᱚᱭ ᱟᱹᱫᱤᱵᱟᱹᱥᱤ ᱠᱚ ᱛᱟᱞᱟᱨᱮ ᱢᱮᱱᱟᱜᱼᱟ? ᱱᱚᱣᱟ ᱮᱱᱥᱟᱨ ᱫᱚ ᱵᱟᱲᱟᱭ ᱜᱮ, ᱳᱨᱟᱣ᱾ ᱯᱳᱭᱞᱳ ᱨᱮᱱᱟᱜ ᱮᱱᱥᱟᱨ ᱦᱩᱭᱩᱜᱼᱟ᱾ ᱛᱟᱨᱯᱚᱨ ᱠᱚᱲᱟ ᱜᱤᱫᱽᱨᱟᱹ ᱯᱟᱲᱦᱟᱣ ᱛᱟᱵᱚᱱ ᱯᱮ 6 ᱱᱚᱢᱵᱚᱨ ᱨᱮᱱᱟᱜ᱾ 6 ᱱᱚᱢᱵᱚᱨ ᱨᱮ ᱢᱮᱱᱟᱜᱼᱟ, ᱜᱤᱛᱤᱡ ᱚᱲᱟᱜ ᱫᱚ ᱪᱮᱫ ᱠᱟᱱᱟ? ᱚᱞᱚᱜ ᱥᱤᱠᱷᱱᱟᱹᱛ ᱚᱲᱟᱜ ᱥᱮ ᱟᱹᱨᱤᱪᱟᱹᱞᱤ ᱥᱤᱠᱷᱱᱟᱹᱛ ᱚᱲᱟᱜ? ᱵᱟᱲᱟᱭ ᱚᱲᱟᱜ᱾ ᱟᱹᱨᱤᱪᱟᱹᱞᱤ ᱥᱤᱠᱷᱱᱟᱹᱛ ᱚᱲᱟᱜ᱾ ᱟᱹᱨᱤᱪᱟᱹᱞᱤ ᱥᱤᱠᱷᱱᱟᱹᱛ ᱚᱲᱟᱜ᱾ ᱟᱹᱨᱤᱪᱟᱹᱞᱤ᱾ 7 ᱱᱚᱢᱵᱚᱨ ᱨᱮ ᱯᱟᱲᱦᱟᱣ ᱛᱟᱵᱚᱱ ᱯᱮ ᱠᱩᱲᱤ ᱜᱤᱫᱽᱨᱟᱹ᱾ ᱴᱟᱭᱤᱢ ᱵᱟᱹᱱᱩᱜ ᱛᱟᱵᱚᱱᱟ, ᱞᱚᱜᱚᱱ ᱞᱚᱜᱚᱱ ᱯᱟᱲᱦᱟᱣ ᱯᱮ᱾ ᱜᱚᱝᱠᱮ? ᱱᱤᱭᱟᱹ ᱞᱟᱦᱟ ᱱᱚᱜᱼᱚᱭ ᱡᱟᱦᱟᱸ ᱚᱱᱟ 6 ᱱᱚᱢᱵᱚᱨ ᱨᱮᱱᱟᱜ, ᱚᱱᱟᱴᱟᱜ ᱠᱟᱹᱴᱤᱡ ᱵᱩᱡᱷᱟᱹᱣ, ᱢᱟᱱᱮ ᱪᱮᱫ ᱞᱮᱠᱟ ᱠᱟᱛᱮ ᱦᱩᱭᱱᱟ, ᱵᱟᱹᱧ ᱵᱩᱡᱷᱟᱹᱣ ᱫᱟᱲᱮᱭᱟᱫᱟ᱾ ᱟᱪᱪᱷᱟ, ᱴᱷᱤᱠ ᱜᱮᱭᱟ᱾ ᱱᱚᱰᱮ ᱟᱢ ᱮᱠᱫᱚᱢ ᱯᱮᱡᱽ 1, 1 ᱱᱚᱢᱵᱚᱨ ᱨᱮ ᱪᱟᱞᱟᱜ ᱢᱮ᱾ ᱯᱩᱥᱩᱨ ᱡᱟᱹᱛᱤ ᱡᱟᱦᱟᱸ ᱢᱮᱱᱟᱜ ᱠᱚᱣᱟ, ᱦᱮᱸ, ᱩᱱᱠᱩᱣᱟᱜ ᱢᱩᱪᱟᱹᱫ ᱨᱮ ᱡᱩᱵᱟ ᱜᱨᱤᱦᱚ ᱢᱮᱱᱛᱮ ᱢᱤᱫᱴᱮᱱ ᱤᱭᱟᱹ ᱢᱮᱱᱟᱜᱼᱟ, ᱠᱟᱛᱷᱟ ᱢᱮᱱᱟᱜᱼᱟ, ᱟᱨ ᱦᱟᱭᱯᱷᱮᱱ ᱠᱟᱛᱮ ᱜᱤᱛᱤᱡ ᱚᱲᱟᱜ ᱢᱮᱱᱟᱜᱼᱟ᱾ ᱟᱫᱚ ᱱᱚᱰᱮ ᱜᱤᱛᱤᱡ ᱚᱲᱟᱜ ᱨᱮᱱᱟᱜ ᱠᱟᱛᱷᱟ ᱩᱱ ᱥᱚᱢᱚᱭ ᱞᱟᱹᱭ ᱞᱮᱫ ᱛᱟᱦᱮᱸᱫ ᱡᱮ ᱜᱤᱛᱤᱡ ᱚᱲᱟᱜ ᱨᱮᱫᱚ ᱚᱱᱟ ᱟᱛᱳ ᱨᱮᱱ ᱱᱩᱠᱩ ᱚᱥᱩᱨ ᱡᱟᱹᱛᱤ ᱨᱮᱱ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱚᱸᱰᱮ ᱪᱟᱞᱟᱣ ᱠᱟᱛᱮ ᱟᱠᱚᱣᱟᱜ ᱥᱚᱢᱟᱡᱽ ᱨᱮᱱᱟᱜ ᱟᱹᱨᱤᱪᱟᱹᱞᱤ, ᱮᱱᱮᱡ ᱥᱮᱨᱮᱧ, ᱱᱚᱝᱠᱟᱱᱟᱜ ᱥᱟᱱᱟᱢ ᱚᱸᱰᱮ ᱠᱚ ᱥᱮᱬᱟᱭᱟ, ᱥᱮᱬᱟ ᱟᱠᱚᱣᱟ᱾ ᱚᱱᱟ ᱴᱷᱟᱶ ᱜᱮ ᱡᱩᱵᱟ ᱜᱨᱤᱦᱚ ᱥᱮ ᱜᱤᱛᱤᱡ ᱚᱲᱟᱜ ᱠᱚ ᱢᱮᱛᱟᱜ ᱠᱟᱱᱟ᱾ ᱱᱤᱛᱚᱜ ᱠᱞᱤᱭᱟᱨ ᱮᱱᱟ? ᱜᱚᱝᱠᱮ, ᱛᱟᱦᱞᱮ ᱚᱸᱰᱮ ᱡᱟᱦᱟᱸ ᱢᱤᱥᱴᱮᱠ ᱢᱮᱱᱟᱜᱼᱟ, ᱜᱤᱛᱤᱡ ᱚᱱᱟ ᱫᱚ ᱚᱱᱟ ᱵᱤᱨᱠᱤᱡ ᱫᱚ ᱵᱟᱝ ᱦᱩᱭ ᱠᱚᱜᱼᱟ, ᱛᱟᱦᱞᱮ ᱜᱚᱝᱠᱮ ᱵᱷᱟᱜᱮ ᱵᱩᱡᱷᱟᱹᱣ᱾ ᱵᱟᱝ, ᱚᱱᱟ ᱫᱚ ᱜᱤᱛᱤᱡ ᱚᱲᱟᱜ, ᱚᱸᱰᱮ ᱟᱯᱮ ᱯᱩᱛᱷᱤ ᱨᱮ ᱯᱟᱲᱦᱟᱣ ᱯᱮ, ᱛᱟᱦᱞᱮ ᱠᱞᱤᱭᱟᱨᱚᱜᱼᱟ᱾ ᱠᱮ.ᱥᱤ. ᱴᱩᱰᱩᱣᱟᱜ ᱢᱤᱫᱴᱮᱱ ᱚᱱᱟ ᱯᱩᱛᱷᱤ ᱢᱮᱱᱟᱜ ᱛᱟᱭᱟ, ᱧᱩᱛᱩᱢᱤᱧ ᱞᱟᱹᱭ ᱟᱯᱮ ᱠᱟᱱᱟ᱾ ᱡᱟᱹᱛ ᱥᱟᱬᱮᱥ᱾ ঝাড়খণ্ডী আদিবাসী জীবন ও সমাজ। ঝাড়খণ্ডী আদিবাসী জীবন ও সমাজ, ᱚᱱᱟᱨᱮ 32ᱴᱤ ᱡᱟᱹᱛᱤ ᱠᱚᱣᱟᱜ ᱜᱮ ᱯᱩᱨᱟᱹ ᱰᱤᱴᱮᱞᱥ ᱢᱮᱱᱟᱜᱼᱟ᱾ ᱦᱤᱱᱫᱤ ᱵᱳᱭ ᱠᱟᱱᱟ, ᱦᱤᱱᱫᱤ ᱛᱮ ᱢᱮᱱᱟᱜᱼᱟ᱾ ᱚᱸᱰᱮ ᱦᱟᱸᱜ ᱯᱟᱲᱦᱟᱣ ᱯᱮ, ᱮᱠᱫᱚᱢ ᱰᱤᱴᱮᱞᱥ ᱟᱹᱰᱤ ᱪᱮᱦᱨᱟ ᱯᱮ ᱵᱟᱲᱟᱭ ᱫᱟᱲᱮᱭᱟᱜᱼᱟ᱾ ᱜᱚᱝᱠᱮ, ᱟᱨ ᱢᱤᱫᱴᱟᱝ ᱯᱩᱛᱷᱤ ᱨᱮᱱᱟᱜ ᱧᱩᱛᱩᱢ ᱮᱢ ᱞᱟᱹᱭᱟ? ঝাড়খণ্ডী আদিবাসী জীবন ও সমাজ। ঝাড়খণ্ডী আদিবাসী জীবন ও সমাজ বাই কে.সি. টুডু। ᱠᱮᱜᱼᱟ, ᱤᱱᱟᱹ ᱛᱟᱭᱚᱢ ᱵᱚᱱ ᱧᱮᱞᱟ ᱚᱠᱟᱴᱟᱜ ᱵᱚᱱ ᱯᱟᱲᱦᱟᱣ ᱠᱮᱫᱟ? ᱜᱚᱢᱠᱮ, 7 ᱪᱟᱞᱟᱜᱼᱟ, 7᱾ ᱚ, 7 ᱪᱟᱞᱟᱜᱼᱟ ᱱᱤᱛᱚᱜ ᱫᱚ᱾ ᱟᱪᱪᱷᱟ, 7 ᱯᱟᱲᱦᱟᱣ ᱛᱟᱵᱚᱱ ᱯᱮ ᱢᱟ᱾ ᱢᱩᱱᱰᱟ ᱡᱟᱹᱛᱤ ᱥᱚᱢᱟᱡᱽ ᱨᱮ ᱥᱚᱥᱟᱱ ᱵᱤᱫᱷᱤ ᱫᱚ ᱪᱮᱫ ᱠᱟᱱᱟ? ᱦᱟᱯᱲᱟᱢ ᱠᱚ ᱧᱩᱛᱩᱢ ᱛᱮ ᱫᱷᱤᱨᱤ᱾ ᱦᱮᱸ, ᱱᱚᱰᱮ ᱢᱤᱫ ᱜᱷᱟᱹᱲᱤ ᱞᱟᱦᱟ ᱵᱚᱱ ᱯᱟᱲᱦᱟᱣ ᱞᱮᱫ ᱛᱟᱦᱮᱸᱜᱼᱟ᱾ ᱢᱩᱱᱰᱟ ᱡᱟᱹᱛᱤ ᱥᱚᱢᱟᱡᱽ ᱨᱮ ᱥᱚᱥᱟᱱ ᱵᱤᱫᱷᱤ ᱫᱚ ᱦᱟᱯᱲᱟᱢ ᱠᱚ ᱧᱩᱛᱩᱢ ᱛᱮ ᱫᱷᱤᱨᱤ ᱠᱚ ᱵᱤᱫᱟ, ᱚᱱᱟᱜᱮ ᱥᱚᱥᱟᱱ ᱫᱷᱤᱨᱤ ᱠᱚ ᱢᱮᱛᱟᱜᱼᱟ᱾ ᱤᱱᱟᱹ ᱛᱟᱭᱚᱢ 8 ᱱᱚᱢᱵᱚᱨ ᱨᱮᱱᱟᱜ ᱯᱟᱲᱦᱟᱣ ᱛᱟᱵᱚᱱ ᱯᱮ, 8 ᱱᱚᱢᱵᱚᱨ ᱨᱮᱱᱟᱜ᱾ ᱱᱤᱛᱚᱜ ᱫᱚ ᱚᱠᱚᱭᱟᱜ ᱯᱟᱲᱦᱟᱣ ᱛᱟᱦᱮᱸ ᱠᱟᱱᱟ? ᱠᱚᱲᱟ ᱜᱤᱫᱽᱨᱟᱹ᱾ ᱦᱮᱸ, ᱠᱤᱫᱩ ᱡᱟᱹᱛᱤ ᱠᱚᱣᱟᱜ ᱯᱟᱨᱚᱢᱯᱚᱨᱤᱠ ᱡᱤᱵᱤᱠᱟ ᱫᱚ ᱪᱮᱫ? ᱢᱟᱫ ᱨᱮᱭᱟᱜ ᱥᱟᱢᱟᱱ ᱵᱮᱱᱟᱣ ᱥᱮ ᱨᱩᱯᱟᱹ ᱨᱮᱱᱟᱜ ᱥᱟᱢᱟᱱ ᱠᱚ ᱵᱮᱱᱟᱣ? ᱜᱚᱢᱠᱮ, ᱚᱱᱟ ᱫᱚᱥᱟᱨ ᱨᱮᱱᱟᱜ ᱦᱩᱭᱩᱜᱼᱟ᱾ ᱦᱮᱸ, ᱫᱚᱥᱟᱨ ᱨᱮᱱᱟᱜ ᱮᱱᱥᱟᱨ ᱦᱩᱭᱩᱜᱼᱟ᱾ ᱨᱚᱯᱚᱞ ᱨᱮᱱᱟᱜ ᱥᱟᱢᱟᱱ ᱠᱚ ᱵᱮᱱᱟᱣᱟ᱾ Very good. Next. 9 number. ᱜᱚᱢᱠᱮ, ᱨᱚᱯᱚᱞ ᱫᱚ? ᱨᱚᱯᱚᱞ ᱫᱚ ᱚᱱᱟ ᱫᱚ ᱢᱤᱫᱴᱮᱱ ᱫᱷᱤᱨᱤ ᱠᱚᱨᱮᱱᱟᱜ ᱤᱭᱟᱹ ᱠᱚ ᱵᱮᱱᱟᱣᱟ᱾ ᱴᱷᱤᱠ ᱜᱮᱭᱟ, ᱥᱟᱢᱟᱱ ᱟᱹᱰᱤ ᱠᱤᱪᱷᱩ ᱠᱚ ᱵᱮᱱᱟᱣᱟ᱾ ᱟᱫᱚ ᱱᱩᱠᱩ ᱫᱚ ᱱᱚᱣᱟᱴᱟᱜ ᱵᱳᱭ ᱨᱮᱫᱚ ᱵᱟᱹᱱᱩᱜ ᱠᱚᱣᱟ, ᱱᱩᱠᱩ ᱫᱚ ᱚᱠᱟ ᱠᱷᱚᱱ ᱪᱚ ᱠᱚᱥᱪᱮᱱ ᱠᱚ ᱮᱢ ᱞᱮᱫᱟ᱾ ᱡᱟᱭᱦᱳᱠ, ᱱᱚᱣᱟ ᱫᱚ ᱱᱮᱴ ᱠᱷᱚᱱᱟᱜ ᱛᱩᱢᱟᱹᱞ ᱦᱩᱭ ᱠᱟᱱᱟ ᱱᱚᱣᱟ ᱠᱚᱥᱪᱮᱱ᱾ ᱟᱪᱪᱷᱟ ᱜᱚᱢᱠᱮ, ᱱᱚᱣᱟ ᱠᱚᱜᱮ ᱯᱨᱤᱵᱷᱤᱭᱟᱥ ᱡᱟᱦᱟᱸ ᱤᱭᱟᱨ ᱠᱚᱨᱮᱱᱟᱜ ᱯᱨᱚᱥᱱᱚ ᱠᱟᱱᱟ ᱥᱮ ᱚᱠᱟ ᱠᱚ? ᱚᱱᱟ ᱠᱚ ᱟᱹᱰᱤ ᱟᱢᱫᱟ ᱢᱮᱱᱟᱜᱼᱟ, ᱥᱟᱶᱛᱮ ᱤᱢᱯᱚᱨᱴᱮᱱᱴ ᱠᱚᱥᱪᱮᱱ ᱠᱚ ᱢᱮᱱᱟᱜᱼᱟ᱾ ᱚ, ᱢᱮᱥᱟᱢᱤᱥᱤ ᱠᱟᱛᱮ ᱟᱨᱠᱤ? ᱦᱮᱸ, ᱢᱮᱥᱟᱢᱤᱥᱤ ᱠᱟᱛᱮ᱾ ᱟᱪᱪᱷᱟ, ᱱᱤᱭᱟᱹ ᱯᱚᱨ 9 ᱱᱟᱢᱵᱟᱨ ᱚᱱᱟ ᱠᱩᱲᱤ ᱜᱤᱫᱽᱨᱟᱹ ᱠᱚ᱾ ᱦᱮᱸ, ᱦᱮᱸ᱾ ᱜᱚᱢᱠᱮ, 8 ᱱᱚᱢᱵᱚᱨ ᱨᱮᱱᱟᱜ ᱪᱮᱫ ᱦᱩᱭᱱᱟ? ᱚᱱᱟ ᱫᱚ ᱯᱚᱨᱮ ᱨᱮᱱᱟᱜ, ᱨᱚᱯᱚᱞ ᱨᱮᱱᱟᱜ ᱥᱟᱢᱟᱱ ᱵᱮᱱᱟᱣ᱾ 9 ᱱᱚᱢᱵᱚᱨ ᱯᱟᱲᱦᱟᱣ ᱛᱟᱵᱚᱱ ᱯᱮ᱾ ᱠᱳᱞ ᱥᱚᱢᱟᱡᱽ ᱨᱮ ᱯᱚᱴᱮ ᱴᱟᱠᱟ ᱫᱚ ᱪᱮᱫ ᱠᱚ ᱢᱮᱛᱟᱜ ᱠᱟᱱᱟ? ᱜᱚᱱᱚᱝ ᱴᱟᱠᱟ᱾ ᱜᱚᱱᱚᱝ ᱴᱟᱠᱟ, ᱜᱚᱱᱚᱝ ᱱᱤᱭᱟᱹ ᱵᱟᱨᱭᱟ ᱛᱟᱦᱮᱸ ᱠᱟᱱᱟ, ᱱᱚᱰᱮ ᱫᱚ ᱜᱚᱱᱚᱝ ᱴᱟᱠᱟ ᱦᱩᱭᱩᱜᱼᱟ᱾ ᱟᱵᱟᱨ 10 ᱱᱚᱢᱵᱚᱨ᱾ ᱠᱷᱮᱨᱣᱟᱲ ᱟᱹᱫᱤᱵᱟᱹᱥᱤ ᱨᱮᱱ ᱢᱟᱨᱟᱝ ᱥᱚᱛᱚᱱᱛᱨᱚ ᱥᱮᱱᱟᱱᱤ ᱫᱚ ᱡᱚᱭᱨᱟᱢ ᱠᱷᱮᱲᱤᱭᱟ ᱥᱮ ᱱᱤᱞᱟᱢᱵᱚᱨ ᱯᱤᱛᱟᱢᱵᱚᱨ? ᱚᱠᱟᱴᱟᱜ ᱟᱱᱥᱟᱨ ᱦᱩᱭᱩᱜᱼᱟ? ᱥᱮᱠᱮᱱᱰ ᱨᱮᱱᱟᱜ ᱦᱩᱭᱩᱜᱼᱟ᱾ ᱦᱳᱭ, ᱱᱤᱞᱟᱢᱵᱚᱨ ᱯᱤᱛᱟᱢᱵᱚᱨ᱾ ᱜᱚᱢᱠᱮ? ᱦᱮᱸ᱾ ᱱᱚᱣᱟᱧ ᱞᱟᱹᱭᱫᱟ ᱡᱮ ᱱᱚᱣᱟ 10 ᱨᱮᱱᱟᱜ ᱵᱚᱱ ᱞᱟᱹᱭ ᱠᱮᱫᱟ, ᱱᱚᱣᱟ ᱱᱤᱞᱟᱢᱵᱚᱨ ᱯᱤᱛᱟᱢᱵᱚᱨ ᱦᱩᱭᱩᱜᱼᱟ, ᱮᱱᱠᱷᱟᱱ ᱱᱚᱣᱟ ᱡᱚᱭᱨᱟᱢ ᱠᱷᱮᱲᱤᱭᱟ ᱫᱚ ᱚᱠᱚᱭ ᱦᱩᱭᱩᱜᱼᱟ? ᱱᱚᱣᱟ ᱠᱟᱹᱴᱤᱡ ᱵᱚᱱ ᱵᱟᱲᱟᱭ ᱞᱮᱠᱷᱟᱡ᱾ ᱡᱚᱭᱨᱟᱢ ᱠᱷᱮᱲᱤᱭᱟ ᱫᱚ, ᱚᱱᱟ ᱫᱚ ᱮᱢᱱᱤ ᱜᱮ ᱚᱯᱥᱮᱱ ᱤᱧ ᱮᱢ ᱠᱟᱫᱟ, ᱴᱷᱤᱠ ᱜᱮᱭᱟ᱾ ᱚᱸᱰᱮ ᱫᱚ ᱡᱟᱦᱟᱸ ᱠᱚᱥᱪᱮᱱ ᱠᱚ ᱛᱩᱢᱟᱹᱞ ᱞᱮᱫ, ᱠᱷᱟᱹᱞᱤ ᱮᱱᱥᱟᱨ ᱠᱚᱧ ᱵᱮᱱᱟᱣ ᱞᱮᱫ ᱛᱟᱦᱮᱸᱫ, ᱚᱱᱞᱤ ᱮᱱᱥᱟᱨ ᱠᱷᱟᱹᱞᱤ᱾ ᱟᱫᱚ ᱡᱟᱦᱟᱸ ᱚᱯᱥᱮᱱ ᱠᱚ ᱮᱢ ᱦᱩᱭᱩᱜᱼᱟ, ᱚᱱᱟ ᱫᱚ ᱢᱤᱫᱴᱮᱱ ᱩᱭᱦᱟᱹᱨ ᱨᱮᱭᱟᱜ ᱢᱮᱱᱟᱜᱼᱟ᱾ ᱦᱳᱭ, ᱮᱢᱱᱤ ᱟᱱᱠᱷᱟ ᱛᱮᱜᱮ᱾ ᱦᱳᱭ, ᱦᱳᱭ, ᱱᱚᱣᱟ ᱫᱚ ᱟᱱᱠᱷᱟ ᱛᱮᱜᱮ᱾ ᱟᱪᱪᱷᱟ, ᱴᱷᱤᱠ᱾ ᱚᱱᱟᱜᱮ ᱛᱷᱚᱲᱟ ᱡᱮ ᱵᱟᱝᱢᱟ ᱱᱚᱣᱟ ᱦᱚᱸ ᱡᱩᱫᱤ ᱟᱨᱚ ᱮᱴᱟᱜ ᱡᱟᱹᱛᱤ ᱠᱚᱣᱟᱜ ᱡᱩᱫᱤ ᱦᱩᱭ ᱫᱟᱲᱮᱭᱟᱜᱼᱟ ᱥᱮ ᱪᱮᱫ᱾ ᱴᱷᱤᱠ, ᱴᱷᱤᱠ᱾ ᱴᱷᱤᱠ ᱜᱮᱭᱟ, ᱛᱟᱨᱯᱚᱨᱮ 11 ᱱᱚᱢᱵᱚᱨ ᱨᱮ ᱧᱮᱞ ᱯᱮ᱾ ᱯᱚᱨᱥᱟᱯᱮᱱ ᱵᱚᱸᱜᱟ ᱫᱚ ᱚᱠᱚᱭ ᱟᱹᱫᱤᱵᱟᱹᱥᱤ ᱠᱚ ᱢᱟᱱᱟᱣᱮᱭᱟ? ᱱᱚᱣᱟ ᱫᱚ ᱜᱚᱢᱠᱮ ᱜᱚᱱᱰᱚ, ᱮᱱᱟᱝ ᱵᱚᱱ ᱯᱟᱲᱦᱟᱣ ᱠᱮᱫᱟ᱾ ᱮᱱᱟᱝ ᱵᱚᱱ ᱯᱟᱲᱦᱟᱣ ᱠᱮᱫᱟ ᱜᱚᱱᱰᱚ᱾ ᱛᱟᱨᱯᱚᱨᱮ ᱧᱮᱞ ᱛᱟᱵᱚᱱ ᱯᱮ, 12 ᱱᱚᱢᱵᱚᱨ᱾ ᱩᱱᱠᱩ ᱠᱩᱲᱤ ᱜᱤᱫᱽᱨᱟᱹ ᱠᱚ ᱵᱟᱠᱚ ᱞᱟᱹᱭ ᱮᱫᱟ ᱪᱮ, ᱠᱩᱲᱤ ᱜᱤᱫᱽᱨᱟᱹ ᱠᱚ? ᱦᱮᱸ, ᱢᱟᱹᱭ, ᱞᱟᱹᱭ ᱯᱮ, ᱞᱟᱹᱭ ᱯᱮ᱾ ᱢᱟᱞᱛᱳ ᱟᱨ ᱳᱨᱟᱸᱣ ᱯᱨᱚᱡᱟᱛᱤ ᱫᱚ ᱡᱷᱟᱲᱠᱷᱚᱸᱰ ᱨᱮᱱ ᱪᱤᱞᱤ ᱯᱨᱚᱡᱟᱛᱤ? ᱯᱨᱳᱴᱳ ᱚᱥᱴᱨᱟᱞᱚᱭᱮᱰ ᱥᱮ ᱫᱨᱟᱵᱤᱲ ᱯᱨᱚᱡᱟᱛᱤ? ᱚᱠᱟᱴᱟᱜ ᱦᱩᱭᱩᱜᱼᱟ? ᱫᱨᱟᱵᱤᱲ, ᱫᱨᱟᱵᱤᱲ, ᱫᱨᱟᱵᱤᱲ᱾ ᱫᱨᱟᱵᱤᱲ᱾ ᱫᱨᱟᱵᱤᱲ ᱯᱨᱚᱡᱟᱛᱤ᱾ 13 ᱱᱚᱢᱵᱚᱨ᱾ ᱜᱚᱢᱠᱮ, 11 ᱱᱚᱢᱵᱚᱨ ᱨᱮᱱᱟᱜ ᱫᱚ ᱚᱠᱟᱴᱟᱜ? ᱯᱳᱭᱞᱳ ᱨᱮᱱᱟᱜ, ᱯᱳᱭᱞᱳ ᱨᱮᱱᱟᱜ᱾ ᱥᱩᱨᱤᱭᱟ ᱯᱟᱦᱟᱲᱤᱭᱟ ᱠᱚ ᱛᱟᱞᱟᱨᱮ ᱟᱥᱚᱞ ᱛᱤᱱᱟᱹᱜ ᱵᱚᱸᱜᱟ ᱢᱮᱱᱟᱜ ᱠᱚᱣᱟ? ᱯᱮᱭᱟ ᱥᱮ ᱯᱩᱱᱭᱟ? ᱛᱤᱱᱟᱹᱜ ᱢᱮᱱᱟᱜ ᱠᱚᱣᱟ? ᱯᱮᱭᱟ ᱢᱮᱱᱟᱜ ᱠᱚᱣᱟ, ᱯᱮᱭᱟ, ᱦᱮᱸ? ᱛᱟᱨᱯᱚᱨᱮ 14 ᱱᱚᱢᱵᱚᱨ ᱯᱟᱲᱦᱟᱣ ᱯᱮ᱾ ᱢᱟᱹᱭ ᱛᱟᱠᱚ ᱯᱟᱲᱦᱟᱣ ᱯᱮ᱾ ᱠᱚᱨᱢᱟᱞᱤ ᱠᱚᱣᱟᱜ ᱡᱟᱹᱛᱤᱭᱟᱹᱨᱤ ᱵᱤᱨᱤᱫ ᱫᱚ ᱪᱮᱫ ᱠᱟᱱᱟ? ᱢᱟᱫ ᱠᱟᱹᱨᱤᱜᱚᱞ᱾ ᱢᱟᱫ ᱠᱟᱹᱨᱤᱜᱚᱞ ᱫᱚ ᱵᱟᱝ ᱦᱩᱭᱩᱜᱼᱟ, ᱢᱮᱲᱦᱮᱫ ᱠᱟᱹᱨᱤᱜᱚᱞ ᱦᱩᱭᱩᱜᱼᱟ᱾ ᱢᱮᱲᱦᱮᱫ ᱦᱩᱭᱩᱜᱼᱟ, ᱢᱟᱫ ᱫᱚ ᱦᱩᱭᱩᱜ ᱠᱟᱱᱟ ᱢᱟᱦᱞᱮ᱾ ᱢᱮᱲᱦᱮᱫ ᱠᱟᱹᱨᱤᱜᱚᱞ᱾ ᱠᱚᱲᱟ ᱜᱤᱫᱽᱨᱟᱹ ᱯᱟᱲᱦᱟᱣ ᱯᱮ 15 ᱱᱚᱢᱵᱚᱨ ᱨᱮᱱᱟᱜ᱾ ᱥᱟᱱᱛᱟᱲ ᱯᱚᱨᱜᱚᱱᱟ ᱨᱤᱱᱤᱡ ᱯᱟᱹᱦᱤᱞ ᱠᱚᱢᱤᱥᱚᱱᱟᱨ ᱚᱠᱚᱭ? ᱵᱟᱨᱭᱟ ᱚᱯᱥᱮᱱ ᱢᱮᱱᱟᱜᱼᱟ᱾ ᱮᱥᱞᱮ ᱮᱰᱮᱞ, ᱥᱩᱵᱷᱟᱥ ᱠᱟᱯᱛᱤᱭᱟᱨ᱾ ᱱᱚᱣᱟ ᱫᱚ ᱯᱳᱭᱞᱳ ᱨᱮᱱᱟᱜ ᱦᱩᱭᱩᱜᱼᱟ᱾ ᱮᱥᱞᱮ ᱮᱰᱮᱞ ᱫᱚ ᱦᱩᱭᱩᱜᱼᱟ, ᱦᱳᱭ, ᱨᱚᱵᱟᱨᱴ ᱠᱟᱨᱡᱮ ᱫᱚ ᱦᱩᱭᱩᱜ ᱠᱟᱱᱟ, ᱢᱟᱱᱮ, ᱪᱮᱫ ᱠᱚ ᱞᱟᱹᱭᱟ, ᱦᱟᱨᱢᱟᱥ ᱵᱞᱮᱥ᱾ ᱦᱟᱨᱢᱟᱥ ᱵᱞᱮᱥ᱾ ᱢᱤᱥᱚᱱᱟᱨᱤ ᱛᱟᱦᱮᱸ ᱠᱟᱱᱟᱭ, ᱢᱤᱥᱚᱱᱟᱨᱤ᱾ ᱩᱯᱚᱱᱱᱟᱥ ᱚᱞ ᱞᱮᱫ ᱛᱟᱦᱮᱸ, ᱦᱟᱨᱢᱟᱥ ᱵᱞᱮᱥ ᱩᱯᱚᱱᱱᱟᱥ᱾ ᱛᱤᱱᱟᱹᱜ ᱥᱟᱞ ᱨᱮ ᱵᱟᱲᱟᱭ ᱟᱯᱮ? 1936, ᱜᱚᱢᱠᱮ, 1936᱾ 1936᱾ ᱚᱱᱟ ᱥᱟᱱᱛᱟᱲᱤ ᱛᱮ ᱚᱠᱚᱭ ᱛᱚᱨᱡᱚᱢᱟ ᱞᱮᱫᱟ, ᱢᱟᱥᱮ ᱞᱟᱹᱭ ᱯᱮ? ᱟᱨ.ᱟᱨ. ᱠᱤᱥᱠᱩ ᱨᱟᱯᱟᱡᱽ᱾ ᱠᱤᱥᱠᱩ ᱨᱟᱯᱟᱡᱽ, ᱟᱨ.ᱟᱨ. ᱠᱤᱥᱠᱩ ᱨᱟᱯᱟᱡᱽ, 1946᱾ ᱦᱮᱸ, 1946᱾ ᱴᱷᱤᱠ᱾ 16 ᱱᱚᱢᱵᱚᱨ ᱨᱮ ᱱᱤᱛᱚᱝ ᱯᱮ᱾ ᱴᱷᱤᱠ, ᱴᱷᱤᱠ᱾ ᱥᱟᱱᱛᱟᱲ ᱦᱩᱞ ᱵᱷᱟᱨᱚᱛ ᱫᱤᱥᱚᱢ ᱨᱮᱭᱟᱜ ᱯᱟᱹᱦᱤᱞ ᱡᱚᱱᱚᱠᱨᱟᱱᱛᱤ ᱢᱮᱱ ᱟᱠᱟᱫᱟᱭ ᱟᱞᱮᱠᱡᱟᱱᱰᱟᱨ ᱥᱮ ᱠᱟᱨᱞ ᱢᱟᱨᱠᱥ? Karl Marx. Karl Marx. ᱦᱳᱭ᱾ 17 ᱨᱮᱱᱟᱜ ᱯᱟᱲᱦᱟᱣ ᱛᱟᱵᱚᱱ ᱯᱮ᱾ ᱥᱟᱱᱛᱟᱲ ᱵᱤᱫᱽᱫᱨᱳᱦᱚ ᱞᱟᱦᱟ ᱥᱟᱱᱛᱟᱲ ᱯᱚᱨᱜᱚᱱᱟ ᱴᱚᱴᱷᱟ ᱨᱮᱭᱟᱜ ᱜᱚᱢᱠᱮ, 16 ᱨᱮᱱᱟᱜ ᱫᱚ ᱪᱮᱫ ᱞᱮᱠᱟ? 16 ᱨᱮᱱᱟᱜ ᱫᱚ ᱠᱟᱨᱞ ᱢᱟᱨᱠᱥ, ᱯᱚᱨᱮ ᱨᱮᱱᱟᱜ᱾ ᱩᱱᱤ ᱯᱟᱲᱦᱟᱣ ᱫᱟᱲᱮᱭᱟᱜᱼᱟ᱾ ᱯᱟᱲᱦᱟᱣ᱾ ᱥᱟᱱᱛᱟᱲ ᱵᱤᱫᱽᱫᱨᱳᱦᱚ ᱞᱟᱦᱟ ᱥᱟᱱᱛᱟᱲ ᱯᱚᱨᱜᱚᱱᱟ ᱴᱚᱴᱷᱟ ᱨᱮᱭᱟᱜ ᱧᱩᱛᱩᱢ ᱫᱚ ᱚᱠᱟ ᱵᱟᱝ ᱛᱟᱦᱮᱸ ᱠᱟᱱᱟ? ᱵᱤᱨ ᱫᱤᱥᱚᱢ ᱥᱮ ᱵᱚᱸᱜᱟ ᱫᱤᱥᱚᱢ? ᱱᱚᱣᱟ ᱫᱚ ᱵᱚᱸᱜᱟ ᱫᱤᱥᱚᱢ ᱦᱩᱭᱩᱜᱼᱟ ᱥᱮ? ᱢᱟᱱᱮ ᱧᱩᱛᱩᱢ ᱚᱠᱟᱴᱟᱜ ᱵᱟᱝ ᱛᱟᱦᱮᱸ ᱠᱟᱱᱟ? ᱵᱟᱝ ᱛᱟᱦᱮᱸ ᱠᱟᱱᱟ, ᱦᱮᱸ᱾ ᱛᱟᱯᱚᱨᱮ ᱠᱩᱲᱤ ᱜᱤᱫᱽᱨᱟᱹ ᱯᱟᱲᱦᱟᱣ ᱛᱟᱵᱚᱱᱟ᱾ ᱡᱚᱛᱚ ᱜᱮ ᱪᱟᱱᱥ ᱦᱟᱛᱟᱣ ᱯᱮ ᱯᱟᱲᱦᱟᱣ ᱨᱮᱱᱟᱜ᱾ ᱵᱟᱠᱚ ᱞᱟᱹᱭ ᱠᱟᱱᱟ ᱜᱚᱢᱠᱮ, ᱞᱚᱜᱚᱱ ᱞᱚᱜᱚᱱ ᱴᱟᱭᱤᱢ᱾ ᱯᱟᱹᱨᱥᱤ ᱫᱚ ᱚᱠᱟ ᱚᱠᱟ ᱯᱨᱚᱡᱟᱛᱤ ᱨᱮᱱ ᱠᱟᱱᱟ ᱠᱚ? ᱢᱩᱝᱜᱮᱨ ᱯᱨᱚᱡᱟᱛᱤ᱾ ᱯᱟᱹᱨᱥᱤ ᱫᱚ ᱚᱠᱟ ᱚᱠᱟ ᱯᱨᱚᱡᱟᱛᱤ ᱨᱮᱱ ᱠᱟᱱᱟ ᱠᱚ? ᱢᱟᱱᱮ ᱠᱷᱟᱹᱥᱤ ᱫᱚ ᱚᱠᱟ ᱯᱨᱚᱡᱟᱛᱤ ᱨᱮᱱ ᱠᱟᱱᱟ ᱠᱚ? ᱚᱠᱟ ᱫᱚ ᱵᱟᱨ ᱫᱷᱟᱣ ᱱᱚᱰᱮ ᱴᱟᱭᱤᱯ ᱟᱠᱟᱱᱟ᱾ ᱛᱟᱦᱞᱮ ᱱᱩᱠᱩ ᱫᱚ ᱢᱩᱝᱜᱮᱨ ᱯᱨᱚᱡᱟᱛᱤ ᱨᱮᱱ ᱠᱟᱱᱟ ᱠᱚ, ᱦᱮᱸ? ᱡᱟᱦᱟᱸ ᱠᱷᱟᱹᱥᱤ ᱫᱚ ᱢᱟᱱᱮ ᱪᱮᱫ ᱡᱟᱹᱛᱤᱭᱟᱜ? ᱦᱳᱭ, ᱠᱷᱟᱹᱥᱤ ᱫᱚ ᱢᱤᱫᱴᱮᱱ ᱡᱟᱹᱛᱤ ᱠᱟᱱᱟ ᱠᱚ᱾ ᱛᱟᱯᱚᱨᱮ ᱛᱟᱯᱚᱨᱮ ᱚᱠᱚᱭ ᱠᱚ ᱯᱟᱲᱦᱟᱣ ᱛᱟᱵᱚᱱᱟ ᱚᱱᱟ ᱫᱚ? ᱵᱟᱠᱚ ᱯᱟᱲᱦᱟᱣ ᱠᱟᱱᱟ᱾ Ethnology is frequently called for the geography of culture. ᱢᱮᱱ ᱟᱠᱟᱫᱟᱭ ᱠᱟᱨᱞ ᱢᱟᱨᱠᱥ᱾ ᱠᱟᱨᱞ ᱢᱟᱨᱠᱥ ᱫᱚ ᱵᱟᱝ ᱦᱩᱭᱩᱜᱼᱟ, ᱴᱚᱢᱤ ᱦᱟᱭ᱾ ᱛᱟᱨᱯᱚᱨ ᱟᱨ 10 ᱢᱤᱱᱤᱴ ᱢᱮᱱᱟᱜ ᱛᱟᱵᱚᱱᱟ, ᱞᱚᱜᱚᱱ ᱛᱟᱵᱚᱱ ᱯᱮ, ᱞᱚᱜᱚᱱ ᱛᱟᱵᱚᱱ ᱯᱮ᱾ 20, 2 ᱱᱚᱢᱵᱚᱨ᱾ ᱠᱩᱲᱤ ᱜᱤᱫᱽᱨᱟᱹ ᱠᱚ ᱫᱮᱨᱤᱭᱮᱫ ᱛᱟᱵᱚᱱᱟ᱾ ᱪᱚᱧᱪᱩᱣᱟᱜ ᱜᱚ ᱯᱟᱹᱨᱥᱤ ᱫᱚ ᱪᱮᱫ ᱠᱟᱱᱟ? ᱢᱩᱱᱰᱟᱨᱤ ᱥᱮ ᱛᱮᱞᱚᱢ? ᱛᱮᱞᱚᱢ᱾ ᱛᱮᱞᱚᱢ ᱦᱩᱭᱩᱜᱼᱟ᱾ ᱛᱟᱯᱚᱨᱮ ᱠᱚᱲᱟ ᱜᱤᱫᱽᱨᱟᱹ᱾ ᱢᱟᱨᱰᱤ ᱠᱚᱣᱟᱜ ᱫᱷᱚᱨᱚᱢ ᱪᱤᱱᱦᱟᱹ ᱫᱚ ᱦᱩᱭᱩᱜ ᱠᱟᱱᱟ ᱵᱤᱢᱵᱤᱥᱟᱨ ᱥᱮ ᱱᱟᱭ? ᱱᱟᱦᱮᱞ, ᱱᱟᱦᱮᱞ᱾ 20ᱟᱜ ᱮᱱᱥᱟᱨ ᱚᱠᱟᱴᱟᱜ ᱦᱩᱭᱱᱟ? 20ᱟᱜ ᱫᱚ ᱦᱩᱭᱩᱜ ᱠᱟᱱᱟ ᱛᱮᱞᱚᱢ᱾ ᱜᱚᱢᱠᱮ, ᱢᱟᱱᱰᱤ ᱠᱚᱣᱟᱜ ᱫᱚ ᱚᱠᱟᱴᱟᱜ ᱦᱩᱭᱩᱜᱼᱟ? ᱱᱟᱦᱮᱞ? ᱢᱟᱱᱰᱤ ᱠᱚᱣᱟᱜ ᱫᱚ ᱜᱚᱢᱠᱮ, ᱩᱜᱽᱞᱤ ᱥᱟᱨ ᱦᱩᱭᱩᱜᱼᱟ ᱛᱚ? ᱩᱜᱽᱞᱤ ᱥᱟᱨ, ᱩᱜᱽᱞᱤ ᱥᱟᱨ᱾ ᱢᱟᱱᱰᱤ ᱠᱚ ᱜᱟᱲ ᱯᱮ ᱵᱟᱲᱟᱭᱟ? ᱪᱮᱫ ᱜᱟᱲ ᱛᱟᱠᱚ? ᱵᱟᱫᱚᱞᱤ ᱜᱟᱲ᱾ ᱥᱟᱱᱟᱢ ᱯᱟᱹᱨᱤᱥ ᱨᱮᱱᱟᱜ ᱜᱟᱲ ᱯᱮ ᱵᱟᱲᱟᱭ ᱛᱟᱯᱮᱭᱟ ᱛᱚ, ᱱᱤᱡᱮ ᱱᱤᱡᱮ? ᱦᱮᱸ ᱜᱚᱢᱠᱮ᱾ ᱱᱚᱣᱟ ᱫᱚ ᱜᱟᱲ ᱠᱷᱚᱱᱟᱜ ᱢᱤᱫᱴᱟᱝ ᱦᱤᱡᱩᱜᱼᱟ ᱯᱚᱨᱤᱠᱠᱷᱟ ᱨᱮ᱾ ᱛᱟᱨᱯᱚᱨᱮ ᱧᱮᱞ ᱛᱟᱵᱚᱱ ᱯᱮ, 22 ᱱᱚᱢᱵᱚᱨ ᱪᱮᱫ ᱢᱮᱱᱟᱜᱼᱟ? ᱚᱠᱟ ᱫᱚ ᱫᱨᱟᱵᱤᱲ ᱜᱷᱟᱨᱚᱸᱡᱽ ᱨᱮᱭᱟᱜ ᱯᱟᱹᱨᱥᱤ ᱠᱟᱱᱟ? ᱠᱳᱞ ᱥᱮ ᱠᱩᱨᱩᱠᱷ? ᱠᱩᱨᱠᱩ᱾ ᱠᱩᱨᱠᱩ ᱮᱱᱥᱟᱨ ᱦᱩᱭᱩᱜᱼᱟ, ᱠᱩᱨᱠᱩ᱾ ᱛᱟᱨᱯᱚᱨᱮ 23 ᱱᱚᱢᱵᱚᱨ ᱯᱟᱲᱦᱟᱣ ᱛᱟᱵᱚᱱ ᱯᱮ᱾ ᱴᱚᱰᱟ ᱟᱹᱫᱤᱢ ᱡᱟᱹᱛᱤ ᱫᱚ ᱛᱤᱱᱟᱹᱜ ᱦᱟᱹᱴᱤᱧ ᱨᱮ ᱢᱮᱱᱟᱜ ᱠᱚᱣᱟ? 6, 7᱾ ᱴᱚᱰᱟ ᱟᱹᱫᱤᱢ ᱡᱟᱹᱛᱤ ᱫᱚ ᱪᱷᱚ ᱦᱟᱹᱴᱤᱧ ᱨᱮ ᱢᱮᱱᱟᱜ ᱠᱚᱣᱟ᱾ ᱛᱟᱨᱯᱚᱨᱮ 24 ᱱᱚᱢᱵᱚᱨ᱾ ᱠᱚᱲᱟ ᱜᱤᱫᱽᱨᱟᱹ ᱯᱟᱲᱦᱟᱣ ᱛᱟᱵᱚᱱ ᱯᱮ᱾ ᱩᱲᱤᱭᱟ ᱯᱚᱱᱚᱛ ᱨᱮ ᱛᱟᱦᱮᱱ ᱠᱚ ᱟᱹᱫᱤᱢ ᱡᱟᱹᱛᱤ ᱫᱚ ᱚᱠᱚᱭ? ᱪᱚᱧᱪᱩ ᱥᱮ ᱜᱚᱫᱮᱭᱟ? ᱜᱚᱫᱚᱣᱟ ᱦᱩᱭᱩᱜᱼᱟ, ᱜᱚᱫᱚᱣᱟ᱾ ᱜᱚᱢᱠᱮ᱾ ᱪᱮᱫ? ᱩᱲᱤᱭᱟ ᱯᱚᱱᱚᱛ ᱥᱮ ᱩᱲᱤᱥᱥᱟ ᱯᱚᱱᱚᱛ ᱨᱮᱱᱟᱜ ᱴᱷᱤᱠ ᱵᱟᱹᱧ ᱵᱩᱡᱷᱟᱹᱣ ᱞᱮᱫᱟ᱾ ᱱᱚᱰᱮ ᱫᱚ ᱩᱲᱤᱥᱥᱟ ᱯᱚᱱᱚᱛ ᱦᱩᱭᱩᱜᱼᱟ, ᱥᱯᱮᱞᱤᱝ ᱢᱤᱥᱴᱮᱠ ᱠᱟᱱᱟ᱾ ᱩᱲᱤᱥᱥᱟ ᱯᱚᱱᱚᱛ ᱨᱮ ᱛᱟᱦᱮᱱ ᱠᱚ ᱟᱹᱫᱤᱢ ᱡᱟᱹᱛᱤ ᱫᱚ ᱦᱩᱭᱩᱜ ᱠᱟᱱᱟ ᱠᱚ ᱜᱳᱫᱚᱣᱟ᱾ 4 ᱱᱚᱢᱵᱚᱨ ᱨᱮᱱᱟᱜ ᱯᱟᱲᱦᱟᱣ ᱯᱮ, ᱤᱱᱟᱹ ᱯᱚᱨᱮᱱᱟᱜ᱾ ᱜᱤᱛᱤᱡ ᱚᱲᱟᱜ ᱥᱮ ᱡᱩᱜᱚᱵᱟᱦᱚ ᱫᱚ ᱥᱟᱶᱛᱟᱠᱤᱭᱟᱹ ᱢᱚᱱᱫᱤᱨ ᱟᱨ ᱟᱛᱳ ᱡᱤᱭᱚᱱ ᱨᱮᱭᱟᱜ ᱞᱟᱣᱮᱨ ᱨᱮᱱᱟᱜ ᱛᱟᱞᱢᱟ ᱠᱟᱱᱟ᱾ ᱚᱠᱚᱭᱮ ᱢᱮᱱ ᱞᱮᱫᱟ? ᱦᱮᱸ, ᱦᱮᱸ᱾ ᱦᱮᱸ, ᱯᱳᱭᱞᱳ ᱨᱮᱱᱟᱜ ᱦᱩᱭᱩᱜᱼᱟ, ᱦᱮᱸ? ᱵᱮᱨᱤᱭᱚᱨ ᱮᱞᱤᱭᱚᱱ᱾ ᱵᱷᱤᱞ ᱟᱛᱳ ᱨᱮᱱ ᱱᱟᱭᱠᱮ ᱫᱚᱠᱚ ᱢᱮᱛᱟᱭᱟ, ᱪᱤᱞᱤ ᱠᱚ ᱢᱮᱛᱟᱭᱟ? ᱵᱚᱭᱜᱟ ᱠᱚ ᱢᱮᱛᱟᱭᱟ ᱥᱮ ᱵᱚᱲᱚᱣᱟ? ᱵᱚᱲᱚᱣᱟ᱾ ᱯᱚᱨᱮ ᱨᱮᱱᱟᱜ ᱮᱱᱥᱟᱨ ᱦᱩᱭᱩᱜᱼᱟ᱾ ᱛᱟᱨᱯᱚᱨᱮ ᱧᱮᱞ ᱯᱮ, 27 ᱱᱚᱢᱵᱚᱨ ᱨᱮ, ᱵᱷᱟᱨᱚᱛ ᱨᱮᱱ ᱟᱹᱫᱤᱢ ᱡᱟᱹᱛᱤ ᱠᱚ ᱛᱤᱱᱟᱹᱜ ᱯᱟᱹᱨᱤᱥ ᱜᱷᱟᱨᱚᱸᱡᱽ ᱨᱮ ᱦᱟᱹᱴᱤᱧ ᱢᱮᱱᱟᱜ ᱠᱚᱣᱟ? ᱵᱷᱟᱨᱚᱛ ᱨᱮᱱ ᱟᱹᱫᱤᱢ ᱡᱟᱹᱛᱤ ᱠᱚ ᱛᱤᱱᱟᱹᱜ ᱯᱟᱹᱨᱤᱥ ᱜᱷᱟᱨᱚᱸᱡᱽ ᱨᱮ ᱦᱟᱹᱴᱤᱧ ᱢᱮᱱᱟᱜ ᱠᱚᱣᱟ? ᱛᱚ ᱯᱮ ᱦᱟᱹᱴᱤᱧ ᱨᱮ ᱢᱮᱱᱟᱜ ᱠᱚᱣᱟ, ᱦᱮᱸ? ᱛᱟᱯᱚᱨᱮ ᱟᱡᱽᱢᱚᱦᱚᱞ ᱧᱩᱛᱩᱢ ᱨᱟᱡᱽᱢᱚᱦᱚᱞ ᱨᱮ ᱚᱠᱚᱭ ᱨᱟᱡᱟᱭ ᱵᱚᱫᱚᱞ ᱟᱠᱟᱫᱟ? ᱟᱡᱽᱢᱚᱦᱚᱞ ᱧᱩᱛᱩᱢ ᱛᱟᱦᱮᱸ ᱠᱟᱱᱟ, ᱚᱱᱟ ᱨᱟᱡᱽᱢᱚᱦᱚᱞ ᱨᱮ ᱚᱠᱚᱭ ᱵᱚᱫᱚᱞ ᱟᱠᱟᱫᱟ? ᱵᱟᱨ ᱦᱚᱲ ᱢᱮᱱᱟᱜ ᱠᱤᱱᱟ, ᱟᱞᱮᱠᱡᱟᱱᱰᱟᱨ ᱥᱮ ᱨᱟᱡᱟ ᱢᱟᱱᱥᱤᱝ᱾ ᱚᱠᱚᱭ ᱦᱩᱭᱩᱜᱼᱟ? ᱨᱟᱡᱟ ᱢᱟᱱᱥᱤᱝ᱾ ᱴᱷᱤᱠ ᱜᱮᱭᱟ, ᱢᱩᱪᱟᱹᱫ ᱨᱮ ᱠᱚᱲᱟ ᱜᱤᱫᱽᱨᱟᱹ ᱯᱟᱲᱦᱟᱣ ᱛᱟᱵᱚᱱ ᱯᱮ, ᱢᱩᱪᱟᱹᱫ ᱨᱮ, ᱛᱟᱨᱯᱚᱨ ᱠᱩᱲᱤ ᱜᱤᱫᱽᱨᱟᱹ ᱠᱚ ᱯᱟᱲᱦᱟᱣ ᱛᱟᱵᱚᱱᱟ᱾ 29 ᱨᱮᱱᱟᱜ ᱠᱚᱲᱟ ᱜᱤᱫᱽᱨᱟᱹ ᱯᱟᱲᱦᱟᱣ ᱛᱟᱵᱚᱱ ᱯᱮ᱾ ᱯᱟᱦᱟᱲᱤ ᱠᱷᱩᱲᱤᱭᱟᱹ ᱨᱮᱱ ᱫᱷᱚᱨᱚᱢ ᱜᱟᱹᱠᱷᱩᱲᱤᱭᱟᱹ ᱫᱚᱠᱚ ᱢᱮᱛᱟᱭᱟ ᱫᱤᱣᱨᱤ ᱥᱮ ᱢᱩᱱᱰᱟ? ᱫᱤᱣᱨᱤ ᱦᱩᱭᱩᱜᱼᱟ, ᱦᱮᱸ? ᱦᱳᱭ, ᱫᱤᱣᱨᱤ᱾ ᱠᱩᱲᱤ ᱜᱤᱫᱽᱨᱟᱹ ᱯᱟᱲᱦᱟᱣ ᱛᱟᱵᱚᱱ ᱯᱮ᱾ ᱢᱩᱱᱰᱟ ᱡᱟᱹᱛᱤ ᱠᱚᱫᱚ ᱨᱟᱡᱽᱵᱟᱲᱤ ᱫᱚ ᱪᱮᱞᱮ ᱠᱚ ᱢᱮᱛᱟᱭᱟ? ᱞᱩᱴᱠᱩᱢ ᱥᱮ ᱨᱩᱴᱚ? ᱢᱩᱱᱰᱟ ᱡᱟᱹᱛᱤ ᱠᱚᱫᱚ ᱨᱟᱭᱵᱟᱨᱤ ᱪᱤᱞᱤ ᱠᱚ ᱢᱮᱛᱟᱭᱟ? ᱨᱟᱭᱵᱟᱨᱟᱜ ᱠᱟᱹᱢᱤ ᱯᱮ ᱵᱟᱲᱟᱭᱟ ᱛᱚ ᱪᱮᱫ? ᱢᱟᱱᱮ ᱠᱚᱲᱟ ᱚᱲᱟᱜ ᱠᱷᱚᱱᱟᱜ ᱠᱩᱲᱤ ᱚᱲᱟᱜ ᱨᱮᱱᱟᱜ ᱠᱟᱛᱷᱟ ᱮᱯᱮᱢ ᱪᱟᱯᱟᱞ ᱟᱨᱠᱤ᱾ ᱵᱟᱯᱞᱟ ᱡᱚᱲᱟ᱾ ᱵᱟᱯᱞᱟ ᱡᱚᱲᱟ, ᱦᱳᱭ᱾ ᱟᱨᱚ ᱢᱤᱫᱴᱮᱱ ᱠᱟᱛᱷᱟ ᱢᱮᱱᱟᱜᱼᱟ ᱡᱮ ᱨᱟᱭᱵᱟᱨ ᱠᱚᱫᱚ ᱦᱚᱨ ᱰᱟᱦᱟᱨ ᱨᱮ ᱥᱮ ᱛᱟᱞᱟ ᱦᱚᱨ ᱠᱚᱨᱮ ᱪᱤᱞᱤ ᱦᱚᱸ ᱵᱟᱠᱚ ᱪᱤᱠᱟᱹ ᱠᱚᱣᱟ᱾ ᱛᱟᱹᱨᱩᱵ ᱵᱟᱝᱠᱚ ᱧᱟᱢ ᱠᱚᱣᱟ᱾ ᱢᱟᱱᱮ ᱪᱤᱞᱤ ᱦᱚᱸ ᱵᱟᱠᱚ ᱪᱤᱠᱟᱹ, ᱛᱟᱹᱨᱩᱵ ᱦᱚᱸ ᱵᱟᱠᱚ ᱡᱚᱢ ᱠᱚᱣᱟ, ᱪᱤᱞᱤ ᱦᱚᱸ ᱵᱟᱠᱚ ᱡᱚᱢ ᱠᱚᱣᱟ, ᱵᱚᱛᱚᱨ ᱦᱚᱸ ᱵᱟᱠᱚ ᱵᱚᱛᱚᱨᱚᱜᱼᱟ᱾ ᱚᱱᱟ ᱢᱤᱫᱴᱮᱱ ᱠᱟᱹᱦᱱᱤ ᱢᱮᱱᱟᱜ ᱛᱟᱵᱚᱱᱟ, ᱚᱱᱟ ᱠᱟᱹᱦᱱᱤ ᱯᱮ ᱯᱟᱲᱦᱟᱣ ᱵᱟᱲᱟ ᱟᱠᱟᱫᱟ? ᱦᱮᱸ ᱜᱚᱢᱠᱮ, ᱯᱟᱲᱦᱟᱣ ᱦᱩᱭ᱾ ᱦᱮᱸ, ᱚᱱᱟ ᱪᱟᱞᱟᱣᱮᱱ ᱥᱟᱱᱛᱟᱲᱤ ᱢᱤᱰᱤᱭᱟᱢ SSC ᱦᱩᱭ ᱞᱮᱱ ᱛᱟᱦᱮᱸᱫ, ᱩᱱ ᱥᱚᱢᱚᱭ ᱚᱱᱟ ᱠᱟᱹᱦᱱᱤ ᱦᱮᱡ ᱞᱮᱱ ᱛᱟᱦᱮᱸᱫ, ᱢᱟᱱᱮ ᱚᱱᱟ ᱠᱚᱥᱪᱮᱱ ᱦᱮᱡ ᱞᱮᱱᱟ ᱡᱮ ᱨᱟᱭᱵᱟᱨ ᱠᱚᱫᱚ ᱪᱮᱫᱟᱜ ᱢᱟᱱᱮ ᱚᱱᱠᱟ ᱵᱟᱠᱚ ᱪᱮᱦᱨᱟ ᱠᱚᱣᱟ ᱥᱮ ᱵᱟᱠᱚ ᱡᱚᱢ ᱠᱚᱣᱟ ᱛᱟᱹᱨᱩᱵ᱾ ᱚᱱᱟ ᱠᱟᱹᱦᱱᱤ ᱴᱟᱜ ᱥᱟᱹᱜᱩᱱ ᱠᱟᱹᱢᱤ ᱠᱷᱟᱹᱛᱤᱨ ᱛᱮ ᱥᱮ? ᱦᱮᱸ, ᱢᱟᱱᱮ ᱵᱟᱨ ᱦᱚᱲᱟᱜ ᱡᱤᱭᱚᱱ ᱠᱚ ᱢᱤᱫ ᱴᱷᱮᱱᱟ, ᱵᱟᱨᱭᱟ ᱜᱷᱟᱨᱚᱸᱡᱽ ᱠᱚ ᱢᱤᱫ ᱴᱷᱮᱱᱟ, ᱵᱟᱨᱭᱟ ᱢᱟᱹᱡᱷᱤ ᱠᱚ ᱛᱚᱞ ᱠᱚᱣᱟ᱾ ᱚᱱᱟ ᱢᱟ ᱥᱟᱹᱨᱤ ᱠᱟᱱᱟ, ᱠᱤᱱᱛᱩ ᱠᱟᱹᱦᱱᱤ ᱨᱮᱦᱚᱸ ᱚᱱᱠᱟ ᱜᱮ ᱥᱤᱥᱴᱮᱢ ᱜᱮ ᱢᱮᱱᱟᱜᱼᱟ ᱡᱮ ᱢᱤᱫᱴᱮᱱ ᱦᱟᱲᱟᱢ ᱥᱮ ᱵᱩᱰᱷᱤ ᱛᱟᱹᱨᱩᱵ, ᱩᱱᱤ ᱡᱚᱜᱟᱲ ᱟᱫᱮ ᱛᱟᱦᱮᱸᱜ ᱟᱭ ᱡᱩᱨᱤ, ᱢᱟᱱᱮ ᱚᱸᱰᱮ ᱩᱱᱤ ᱨᱟᱭᱵᱟᱨᱮ ᱡᱚᱜᱟᱲ ᱟᱫ ᱠᱤᱱ ᱛᱟᱦᱮᱸᱫ᱾ ᱚᱱᱟ ᱚᱠᱟ ᱞᱮᱠᱟᱛᱮ, ᱢᱟᱱᱮ ᱵᱷᱩᱞ ᱠᱟᱛᱮ ᱚᱱᱟ ᱚᱱᱠᱟ ᱦᱩᱭ ᱞᱮᱱ ᱛᱟᱦᱮᱸᱫ᱾ ᱚᱱᱟ ᱠᱟᱹᱦᱱᱤ ᱡᱩᱫᱤᱢ ᱯᱟᱲᱦᱟᱣᱟ, ᱚᱸᱰᱮ ᱵᱟᱲᱟᱭ ᱧᱟᱢᱚᱜᱼᱟ᱾ ᱟᱹᱰᱤ ᱟᱹᱰᱤ ᱪᱮᱦᱨᱟ ᱠᱟᱹᱦᱱᱤ ᱠᱟᱱᱟ᱾ ᱛᱟᱦᱞᱮ ᱢᱩᱱᱰᱟᱹ ᱡᱟᱹᱛᱤ ᱠᱚᱫᱚ ᱨᱟᱭᱵᱟᱨ ᱫᱚᱠᱚ ᱢᱮᱛᱟᱭᱟ ᱫᱩᱛᱚᱢ᱾ ᱪᱤᱞᱤ ᱠᱚ ᱢᱮᱛᱟᱭᱟ? ᱫᱩᱛᱚᱢ᱾ ᱟᱨ ᱵᱟᱝᱞᱟ ᱛᱮ ᱪᱮᱫ ᱠᱚ ᱢᱮᱛᱟ ᱠᱚᱣᱟ? ᱵᱟᱝᱞᱟ ᱛᱮ, ᱢᱟᱱᱮ ᱫᱤᱠᱩ ᱠᱚ? ᱜᱷᱚᱴᱚᱠ, ᱜᱷᱚᱴᱚᱠ᱾ ᱦᱮᱸ, ᱜᱷᱚᱴᱚᱠ᱾ ᱜᱚᱝᱠᱮ, 18᱾ ᱪᱮᱫ ᱮᱢ ᱞᱟᱹᱭᱫᱟ? 18 ᱨᱮᱱᱟᱜ ᱟᱨ 22 23 ᱚᱠᱟᱴᱟᱜ ᱦᱩᱭᱩᱜᱼᱟ? ᱵᱟᱝ ᱟᱸᱡᱚᱢ ᱴᱷᱤᱠᱟᱹ ᱠᱟᱹᱫᱟᱹᱧ ᱤᱧ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱞᱟᱹᱭᱫᱟᱹᱧ᱾ ᱠᱷᱟᱹᱥᱤ ᱫᱚ ᱚᱠᱟ ᱯᱨᱚᱡᱟᱛᱤ ᱨᱮᱱ ᱠᱟᱱᱟ ᱠᱚ? ᱢᱚᱝᱜᱮᱞ ᱯᱨᱚᱡᱟᱛᱤ ᱨᱮᱱ ᱠᱟᱱᱟ ᱠᱚ, ᱦᱮᱸ? ᱛᱟᱯᱚᱨᱮ ᱚᱠᱟᱴᱟᱜ ᱮᱢ ᱞᱟᱹᱭ ᱠᱮᱫᱟ? 22 23᱾ ᱟᱪᱪᱷᱟ, 22 23᱾ ᱚᱠᱟ ᱫᱚ ᱫᱨᱟᱵᱤᱲ ᱯᱟᱹᱨᱥᱤ ᱜᱷᱟᱨᱚᱸᱡᱽ ᱨᱮᱭᱟᱜ ᱠᱟᱱᱟ? ᱠᱚᱲᱠᱩ᱾ 22 ᱨᱮᱱᱟᱜ ᱫᱚ ᱚᱠᱟᱴᱟᱜ? 22 ᱨᱮᱱᱟᱜ ᱫᱚ ᱠᱚᱲᱠᱩ, ᱠᱚᱲᱠᱩ᱾ Second option. ᱟᱨ 23 ᱨᱮᱱᱟᱜ? ᱴᱚᱰᱟ ᱟᱹᱫᱤᱢ ᱡᱟᱹᱛᱤ ᱫᱚ ᱛᱤᱱᱟᱹᱜ ᱦᱟᱹᱴᱤᱧ ᱨᱮ ᱢᱮᱱᱟᱜ ᱠᱚᱣᱟ? ᱱᱚᱣᱟ ᱫᱚ 6 ᱮᱱᱥᱟᱨ ᱦᱩᱭᱩᱜᱼᱟ᱾ ᱱᱚᱣᱟ 18 ᱨᱮᱱᱟᱜ ᱪᱮᱫ ᱮᱢ ᱞᱟᱹᱭ ᱠᱮᱫᱟ? ᱚᱠᱟ ᱨᱮᱱᱟᱜ? 18 ᱨᱮᱱᱟᱜ᱾ ᱢᱚᱝᱜᱮᱞ ᱯᱨᱚᱡᱟᱛᱤ, ᱢᱚᱝᱜᱮᱞ ᱯᱨᱚᱡᱟᱛᱤ᱾ ᱴᱷᱤᱠ ᱜᱮᱭᱟ ᱜᱚᱝᱠᱮ᱾ ᱜᱚᱝᱠᱮ, 24 ᱟᱨ 25 ᱨᱮᱭᱟᱜ ᱢᱤᱫ ᱫᱷᱟᱣ ᱞᱟᱹᱭ ᱢᱮᱥᱮ᱾ ᱟᱪᱪᱷᱟ, 24 ᱨᱮᱱᱟᱜ ᱢᱮᱱᱟᱜᱼᱟ, ᱳᱲᱤᱭᱟᱹ ᱯᱚᱱᱚᱛ ᱨᱮ ᱛᱟᱦᱮᱱ ᱠᱚ ᱟᱹᱫᱤᱢ ᱡᱟᱹᱛᱤ ᱫᱚ ᱚᱠᱚᱭ? ᱟᱪᱪᱷᱟ, ᱜᱳᱫᱚᱣᱟ ᱦᱩᱭᱩᱜᱼᱟ, ᱜᱳᱫᱚᱣᱟ᱾ ᱯᱚᱨᱮ ᱨᱮᱱᱟᱜ ᱥᱮᱠᱮᱱᱰ ᱚᱯᱥᱮᱱ᱾ ᱟᱨ ᱢᱤᱫᱴᱟᱝ ᱚᱠᱟᱴᱟᱜ ᱮᱢ ᱞᱟᱹᱭ ᱠᱮᱫᱟ? 25᱾ 25᱾ ᱯᱳᱭᱞᱳ ᱨᱮᱱᱟᱜ ᱦᱩᱭᱩᱜᱼᱟ, ᱵᱮᱨᱤᱭᱚᱨ ᱮᱞᱤᱭᱚᱱ᱾ ᱜᱚᱝᱠᱮ, 21 ᱨᱮᱱᱟᱜ ᱛᱤᱱᱟᱹᱜ ᱦᱩᱭᱩᱜᱼᱟ? 21 ᱨᱮᱱᱟᱜ ᱫᱚ ᱯᱳᱭᱞᱳ ᱨᱮᱱᱟᱜ, ᱦᱩᱜᱽᱞᱤ ᱥᱟᱨ᱾ ᱢᱟᱹᱱᱢᱤ ᱠᱚᱣᱟᱜ ᱫᱷᱚᱨᱚᱢ ᱛᱤᱱᱟᱹᱜ? 27 ᱱᱚᱢᱵᱚᱨ ᱨᱮᱱᱟᱜ ᱚᱱᱟ ᱯᱮᱭᱟ ᱦᱟᱹᱴᱤᱧ ᱫᱚ ᱪᱤᱞᱤ ᱪᱤᱞᱤ ᱠᱟᱱᱟ ᱠᱚ? ᱵᱷᱟᱨᱚᱛ ᱨᱮᱱ ᱟᱹᱫᱤᱢ ᱡᱟᱹᱛᱤ ᱠᱚᱣᱟᱜ ᱛᱤᱱᱟᱹᱜ ᱯᱟᱹᱨᱤᱥ, 13 ᱡᱚᱱ ᱦᱟᱹᱴᱤᱧ ᱢᱮᱱᱟᱜ ᱠᱚᱣᱟ᱾ 27 ᱱᱚᱢᱵᱚᱨ᱾ ᱟᱪᱪᱷᱟ, ᱚᱱᱟ ᱯᱮᱭᱟ ᱦᱟᱹᱴᱤᱧ ᱫᱚ ᱦᱟᱸᱜ ᱤᱧ ᱵᱳᱭ ᱧᱮᱞ ᱞᱮᱜᱮ᱾ ᱛᱤᱱᱟᱹᱜ ᱱᱚᱢᱵᱚᱨ ᱮᱢ ᱞᱟᱹᱭ ᱠᱮᱫᱟ? 27᱾ 27 ᱵᱟᱝ? ᱦᱮᱸ, ᱚᱱᱟ ᱯᱮᱭᱟ ᱦᱟᱹᱴᱤᱧ᱾ ᱴᱷᱤᱠ ᱜᱮᱭᱟ, just wait 1 second. ᱟᱪᱪᱷᱟ, ᱱᱚᱣᱟ ᱠᱚᱥᱪᱮᱱ ᱫᱚ ᱡᱟᱹᱱᱤᱡ ᱠᱷᱟᱱ ᱳᱞᱰ ᱠᱚᱥᱪᱮᱱ ᱥᱮᱴ ᱠᱷᱚᱱᱟᱜ ᱠᱮᱨᱤ ᱦᱩᱭ ᱞᱮᱱ ᱛᱟᱦᱮᱸᱜᱼᱟ᱾ ᱱᱚᱣᱟ ᱵᱳᱭ ᱨᱮᱫᱚ ᱚᱱᱠᱟ ᱫᱚ ᱦᱟᱸᱜ ᱵᱟᱝ ᱧᱮᱞ ᱧᱟᱢᱚᱜ ᱠᱟᱱᱟ᱾ ᱱᱚᱣᱟ ᱫᱚ ᱳᱞᱰ ᱠᱚᱥᱪᱮᱱ ᱠᱷᱚᱱᱟᱜ ᱦᱟᱛᱟᱣ ᱦᱩᱭ ᱠᱟᱱᱟ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱱᱤᱭᱟᱹ ᱢᱩᱦᱩᱨᱛᱮ ᱫᱚ᱾ ᱜᱚᱝᱠᱮ, ᱤᱧ ᱫᱚ ᱱᱚᱣᱟ ᱨᱮᱱᱟᱜ ᱟᱱᱥᱟᱨ ᱦᱩᱭᱩᱜᱼᱟ ᱡᱮ ᱤᱧ ᱫᱚ Aryan family, Dravidian family and Austronesian family. ᱟᱪᱪᱷᱟ, ᱟᱪᱪᱷᱟ, ᱵᱷᱮᱨᱤ ᱜᱩᱰ, ᱵᱷᱮᱨᱤ ᱜᱩᱰ᱾ ᱜᱚᱝᱠᱮ, 17 ᱨᱮᱱᱟᱜ ᱠᱚᱥᱪᱮᱱ ᱪᱮᱫ? ᱟᱨ ᱢᱤᱫ ᱫᱷᱟᱣ ᱞᱟᱹᱭ ᱢᱮᱥᱮ᱾ ᱜᱚᱝᱠᱮ, ᱟᱨ ᱢᱤᱫ ᱫᱷᱟᱣ ᱞᱟᱹᱭ ᱢᱮ᱾ ᱢᱟ, ᱚᱠᱚᱭ ᱞᱟᱹᱭ ᱠᱮᱫ ᱛᱟᱵᱚᱱᱟ ᱛᱟᱦᱞᱮ ᱫᱚ? ᱤᱧ ᱫᱚ ᱟᱨᱤᱭᱟᱱ ᱯᱷᱮᱢᱮᱞᱤ᱾ ᱤᱧ ᱢᱮᱱ ᱮᱫᱟ, ᱤᱧ ᱫᱚ ᱟᱨᱤᱭᱟᱱ ᱯᱷᱮᱢᱮᱞᱤ, ᱰᱨᱟᱵᱤᱰᱤᱭᱟᱱ ᱯᱷᱮᱢᱮᱞᱤ ᱟᱨ ᱚᱥᱴᱨᱳᱱᱮᱥᱤᱭᱟᱱ ᱯᱷᱮᱢᱮᱞᱤ᱾ ᱜᱚᱢᱠᱮ᱾ ᱥᱟᱹᱨᱤ ᱜᱮ᱾ ᱟᱨ ᱚᱠᱚᱭ ᱪᱮᱫ ᱯᱮ ᱞᱟᱹᱭᱮᱫ ᱛᱟᱦᱮᱸᱫ? 17 ᱱᱚᱢᱵᱚᱨ ᱟᱱᱥᱟᱨ᱾ 17 ᱱᱚᱢᱵᱚᱨ᱾ ᱦᱳᱭ ᱜᱚᱢᱠᱮ᱾ ᱥᱟᱱᱛᱟᱞ ᱵᱤᱫᱽᱨᱳᱦᱚ ᱞᱟᱦᱟ ᱥᱟᱱᱛᱟᱞ ᱯᱟᱨᱜᱟᱱᱟ ᱴᱚᱴᱷᱟ ᱨᱮᱭᱟᱜ ᱧᱩᱛᱩᱢ ᱫᱚ ᱚᱠᱟ ᱵᱟᱝ ᱛᱟᱦᱮᱸ ᱠᱟᱱᱟ? ᱵᱚᱸᱜᱟ ᱫᱤᱥᱚᱢ᱾ ᱜᱚᱢᱠᱮ, 16 ᱱᱚᱢᱵᱚᱨ ᱨᱮ ᱪᱮᱫ? ᱚᱠᱟᱴᱟᱜ, ᱚᱠᱟᱴᱟᱜ? 16 ᱱᱚᱢᱵᱚᱨ᱾ 19 ᱱᱚᱢᱵᱚᱨ᱾ 16 ᱱᱚᱢᱵᱚᱨ ᱫᱚ ᱠᱟᱨᱞ ᱢᱟᱨᱠᱥ ᱦᱩᱭᱩᱜᱼᱟ, ᱠᱟᱨᱞ ᱢᱟᱨᱠᱥ᱾ ᱴᱷᱤᱠ ᱜᱮᱭᱟ ᱜᱚᱢᱠᱮ᱾ ᱚᱠᱟᱴᱟᱜ ᱯᱮ ᱞᱟᱹᱭᱮᱫ ᱛᱟᱦᱮᱸᱱᱟ? ᱜᱚᱢᱠᱮ, 19 ᱱᱟᱢᱵᱟᱨ ᱨᱮᱱᱟᱜ ᱮᱱᱥᱟᱨ ᱪᱮᱫ ᱦᱩᱭᱩᱜᱼᱟ? ᱚ, ᱯᱳᱭᱞᱳ ᱨᱮᱱᱟᱜ ᱜᱮ, ᱴᱚᱱᱤ ᱦᱟᱭ᱾ ᱜᱚᱢᱠᱮ, 15 ᱨᱮᱱᱟᱜ ᱫᱚ? 15 ᱨᱮᱱᱟᱜ ᱫᱚ ᱦᱩᱭᱩᱜ ᱠᱟᱱᱟ ᱯᱳᱭᱞᱳ ᱨᱮᱱᱟᱜ ᱮᱞᱥᱮ ᱤᱰᱮᱱ᱾ ᱴᱷᱤᱠ ᱜᱮᱭᱟ᱾ ᱱᱚᱣᱟ PDF answer ᱠᱚ ᱫᱟᱜᱟᱜ ᱯᱮ, ᱮᱸᱰᱮᱠᱷᱟᱱ ᱯᱟᱲᱦᱟᱣ ᱥᱩᱵᱤᱫᱷᱟᱜ ᱛᱟᱯᱮᱭᱟ᱾ ᱜᱚᱢᱠᱮ, ᱤᱧᱟᱹᱜ ᱢᱤᱫᱴᱟᱝ ᱠᱩᱠᱞᱤ ᱢᱮᱱᱟᱜᱼᱟ᱾ ᱞᱟᱹᱭ ᱛᱟᱢ᱾ ᱠᱩᱠᱞᱤ ᱵᱚᱞᱛᱮ ᱜᱚᱢᱠᱮ, ᱡᱟᱦᱟᱸ ᱦᱤᱞ ᱮᱥᱮᱢᱵᱞᱤ ᱞᱮᱱᱟ, ᱛᱚ 1778 ᱥᱟᱞ ᱨᱮ, ᱚᱱᱟ ᱫᱚ ᱚᱠᱚᱭ ᱡᱟᱹᱛᱤ ᱠᱚ ᱞᱟᱹᱜᱤᱫ ᱵᱮᱱᱟᱣ ᱞᱮᱱᱟ? ᱟᱪᱪᱷᱟ, ᱟᱪᱪᱷᱟ᱾ ᱚᱱᱟ ᱫᱚ, ᱚᱱᱟ ᱤᱫᱤ ᱠᱟᱛᱮ ᱫᱚ ᱤᱧ ᱦᱚᱸ ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱰᱤᱴᱮᱞᱥ ᱚᱱᱟ ᱤᱫᱤ ᱠᱟᱛᱮ ᱵᱟᱹᱧ ᱵᱟᱲᱟᱭᱟ, ᱩᱞᱴᱟᱹ ᱯᱟᱞᱴᱟ ᱵᱟᱹᱧ ᱞᱟᱹᱭᱟ ᱯᱮᱭᱟ᱾ ᱟᱪᱪᱷᱟ᱾ ᱳᱠᱮ᱾ ᱱᱚᱣᱟ ᱫᱚ ᱳᱞᱰ ᱠᱚᱥᱪᱮᱱ ᱛᱟᱦᱮᱸ ᱠᱟᱱᱟ, ᱚᱸᱰᱮ ᱠᱷᱚᱱᱟᱜ ᱚᱱᱟ ᱫᱚ ᱛᱩᱢᱟᱹᱞ ᱦᱩᱭ ᱠᱟᱱᱟ᱾ ᱩᱱᱟᱹᱜ ᱤᱧ ᱦᱚᱸ ᱵᱟᱹᱧ ᱥᱴᱟᱰᱤ ᱠᱟᱫᱟ ᱚᱱᱟ ᱪᱮᱛᱟᱱ ᱨᱮᱫᱚ᱾ ᱱᱚᱰᱮ ᱥᱮᱨ ᱡᱩᱫᱤ ᱢᱮᱱᱟᱭᱟ, ᱱᱚᱣᱟ ᱡᱟᱦᱟᱸ ᱠᱚᱥᱪᱮᱱ ᱠᱟᱱᱟ, ᱱᱚᱣᱟ ᱡᱩᱫᱤ ᱛᱩᱢᱟᱹᱞ ᱠᱟᱛᱮ ᱵᱤᱱ ᱮᱱᱥᱟᱨ ᱮᱢ ᱫᱟᱲᱮᱭᱟᱜᱼᱟ, ᱟᱹᱰᱤ ᱱᱟᱯᱟᱭᱚᱜᱼᱟ ᱟᱨᱠᱤ᱾ ᱟᱪᱪᱷᱟ, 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 ᱴᱷᱤᱠ, ᱴᱷᱤᱠ, ᱴᱷᱤᱠ᱾ 8 ᱱᱚᱢᱵᱚᱨ ᱤᱧ ᱤᱱᱥᱴᱨᱟᱠᱥᱚᱱ ᱤᱧ ᱮᱢᱟᱜ ᱠᱟᱱᱟ, ᱱᱮᱠᱥᱴ ᱠᱞᱟᱥ ᱨᱮ ᱱᱚᱣᱟ ᱦᱟᱸᱜ ᱵᱟᱲᱟᱭ ᱠᱟᱛᱮ ᱞᱟᱹᱭ ᱛᱟᱵᱚᱱᱟ, ᱦᱮᱸ ᱥᱮ? ᱟᱪᱪᱷᱟ, ᱴᱟᱭᱤᱢ ᱦᱚᱸ ᱚᱵᱷᱟᱨ ᱮᱱ ᱛᱟᱵᱚᱱᱟ᱾ ᱥᱮᱨ, ᱡᱟᱦᱟᱱᱟᱜ ᱮᱢ ᱞᱟᱹᱭ ᱛᱟᱵᱚᱱᱟ, ᱥᱮᱨ? ᱟᱪᱪᱷᱟ, ᱟᱹᱰᱤ ᱢᱚᱡᱽ ᱠᱞᱟᱥ ᱠᱚ ᱦᱩᱭᱱᱟ᱾ ᱟᱨ ᱡᱟᱦᱟᱸ ᱠᱚ ᱠᱚᱥᱪᱟᱱ ᱱᱚᱝᱠᱟᱱᱟᱜ ᱦᱤᱡᱩᱜ ᱠᱟᱱᱟ ᱱᱚᱣᱟ ᱨᱤᱞᱮᱴᱮᱰ, ᱥᱮ ᱟᱨᱚ ᱮᱴᱟᱜ ᱮᱴᱟᱜ ᱠᱚᱥᱪᱟᱱ ᱠᱚ ᱡᱩᱫᱤ ᱯᱮ ᱥᱴᱟᱰᱤᱭᱟ, ᱡᱟᱦᱟᱸ ᱱᱮᱴ ᱥᱮᱴ ᱨᱮᱱᱟᱜ ᱠᱚᱥᱪᱟᱱ ᱠᱚ ᱢᱮᱱᱟᱜᱼᱟ, ᱚᱱᱟᱨᱮ ᱟᱨᱦᱚᱸ ᱱᱚᱣᱟ ᱨᱤᱞᱮᱴᱮᱰ ᱠᱚᱥᱪᱟᱱ ᱠᱚ ᱧᱟᱢᱚᱜᱼᱟ᱾ ᱛᱚ ᱚᱱᱟ ᱠᱚᱥᱪᱟᱱ ᱠᱚ ᱡᱚᱜᱟᱲ ᱠᱟᱛᱮ ᱟᱯᱮ ᱥᱴᱟᱰᱤ ᱯᱮ᱾ ᱡᱟᱦᱟᱸ ᱯᱩᱛᱷᱤ ᱠᱚ ᱟᱯᱮ ᱴᱷᱮᱱ ᱢᱮᱱᱟᱜᱼᱟ, ᱚᱱᱟ ᱠᱚ ᱟᱨᱦᱚᱸ ᱡᱟᱹᱥᱛᱤ ᱚᱱᱟ ᱠᱚ ᱯᱟᱲᱦᱟᱣ ᱯᱮ᱾ ᱛᱚᱵᱮ ᱟᱹᱱᱤᱡ ᱜᱮ ᱟᱯᱮ ᱱᱮᱴ ᱨᱮ ᱥᱮ ᱥᱮᱴ ᱨᱮ ᱵᱷᱟᱜᱮ ᱞᱮᱠᱟ ᱛᱮᱯᱮ ᱯᱟᱥ ᱫᱟᱲᱮᱭᱟᱜᱼᱟ᱾ ᱛᱮᱦᱮᱧ ᱡᱟᱦᱟᱸ ᱠᱚᱥᱪᱟᱱ ᱠᱚ ᱞᱟᱹᱭ ᱦᱩᱭᱱᱟ, ᱡᱟᱦᱟᱸ ᱠᱚ ᱟᱞᱳᱪᱚᱱᱟ ᱦᱩᱭᱱᱟ, ᱱᱚᱣᱟ ᱠᱚ ᱢᱚᱫᱽᱫᱷᱮ ᱨᱮᱜᱮ ᱡᱮ ᱠᱚ, ᱢᱟᱱᱮ, ᱠᱚᱥᱪᱟᱱ ᱛᱟᱦᱮᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱚᱱᱟᱛᱮ ᱡᱟᱦᱟᱸᱭ ᱴᱷᱮᱱ ᱡᱟᱦᱟᱸ ᱨᱮᱯᱷᱟᱨᱮᱱᱥ ᱜᱮ ᱢᱮᱱᱟᱜ, ᱚᱱᱟ ᱠᱚᱦᱚᱸ ᱟᱨᱦᱚᱸ ᱡᱟᱹᱥᱛᱤ ᱛᱮ ᱯᱟᱲᱦᱟᱣ ᱯᱮ᱾ ᱟᱨ ᱯᱚᱨᱮ ᱨᱮᱱᱟᱜ ᱠᱞᱟᱥ ᱠᱚᱦᱚᱸ ᱮᱴᱮᱱᱰ ᱤᱫᱤ ᱯᱮ, ᱱᱚᱝᱠᱟ ᱜᱮ ᱟᱨᱦᱚᱸ ᱵᱤᱵᱷᱤᱱᱱᱚ ᱵᱤᱥᱚᱭ ᱤᱫᱤ ᱠᱟᱛᱮ ᱟᱞᱳᱪᱚᱱᱟ ᱦᱩᱭᱩᱜᱼᱟ᱾ ᱴᱷᱤᱠ ᱟᱪᱷᱮ, ᱟᱹᱰᱤ ᱢᱚᱡᱽ ᱠᱞᱟᱥ ᱦᱩᱭᱱᱟ᱾ ᱟᱹᱰᱤ ᱟᱹᱰᱤ ᱥᱟᱨᱦᱟᱣ ᱱᱚᱫᱩᱱᱟᱛᱷ ᱢᱩᱨᱢᱩ ᱵᱟᱹᱵᱩ᱾